ᱡᱚᱦᱟᱨ, ᱤᱧ ᱞᱟᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱴᱟᱭᱤᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱮᱱᱛᱮᱠᱷᱟᱱ ᱩᱱᱟᱹᱜ ᱫᱤᱱ ᱟᱭᱢᱟ ᱞᱮᱠᱟᱱ ᱥᱟᱛᱟᱢ ᱟᱛᱮ ᱵᱚᱱ ᱜᱟᱞᱢᱟᱨᱟᱣ ᱟᱠᱟᱫᱟ, ᱚᱱᱟ ᱛᱟᱞᱟᱨᱮ ᱥᱮᱸᱫᱽᱨᱟ ᱵᱟᱵᱚᱫ ᱛᱮᱦᱚᱸ ᱜᱟᱞᱢᱟᱨᱟᱣ ᱦᱩᱭ ᱟᱠᱟᱱᱟ᱾ ᱥᱮᱸᱫᱽᱨᱟ ᱴᱟᱺᱰᱤ ᱨᱮ ᱛᱤᱱᱟᱹᱜ ᱟᱱᱟᱴ ᱮᱴᱠᱮᱴᱚᱬᱮ ᱥᱤᱨᱡᱟᱹᱣ ᱟᱠᱟᱱᱟ, ᱚᱱᱟ ᱵᱟᱵᱚᱫ ᱛᱮᱦᱚᱸ, ᱥᱮᱸᱫᱽᱨᱟ ᱨᱮᱱᱟᱜ ᱥᱟᱹᱨᱤ ᱢᱮᱱᱮᱛ ᱥᱟᱵ ᱨᱟᱠᱟᱵ ᱨᱮᱱᱟᱜ ᱦᱚᱸ ᱢᱤᱫ ᱠᱩᱨᱩᱢᱩᱴᱩ ᱦᱩᱭ ᱟᱠᱟᱱᱟ᱾ ᱢᱮᱱᱠᱷᱟᱱ ᱱᱚᱣᱟ ᱥᱮᱸᱫᱽᱨᱟ ᱵᱟᱵᱚᱫ ᱛᱮᱜᱮ ᱩᱱ ᱚᱠᱛᱚ ᱨᱮ ᱯᱩᱨᱩᱞᱤᱭᱟᱹ ᱡᱮᱞᱟ ᱠᱚᱢᱤᱴᱤ, ᱢᱮᱱᱫᱚ ᱵᱟᱨ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱯᱩᱨᱩᱞᱤᱭᱟᱹ ᱡᱮᱞᱟ ᱠᱚᱢᱤᱴᱤ ᱥᱟᱶ ᱥᱟᱶᱛᱮ ᱡᱟᱦᱟᱸᱭ ᱟᱡᱚᱫᱤᱭᱟᱹ ᱵᱩᱨᱩ ᱫᱤᱦᱨᱤ ᱵᱟᱵᱟ ᱠᱚ ᱥᱟᱱᱟᱢ ᱠᱚ ᱢᱤᱫ ᱠᱟᱛᱮ ᱩᱱ ᱚᱠᱛᱚ ᱡᱟᱦᱟᱸ ᱟᱱᱟᱴ ᱮᱴᱠᱮᱴᱚᱬᱮ ᱥᱤᱨᱡᱟᱹᱜ ᱠᱟᱱ ᱛᱟᱦᱮᱸᱫ, ᱯᱨᱚᱥᱟᱥᱚᱱ ᱟᱨ ᱦᱚᱲ ᱦᱚᱯᱚᱱ ᱛᱟᱞᱟᱨᱮ ᱮᱯᱮᱨ ᱦᱮᱸᱰᱮᱡ ᱥᱤᱨᱡᱟᱹᱣ ᱟᱠᱟᱱ ᱛᱟᱦᱮᱸᱫ᱾ ᱡᱟᱦᱟᱸ ᱦᱚᱲ ᱦᱚᱯᱚᱱᱟᱜ ᱥᱮᱸᱫᱽᱨᱟ ᱠᱟᱨᱠᱟ, ᱚᱱᱟ ᱩᱱᱠᱩ ᱴᱷᱮᱱ ᱥᱤᱠᱟᱨ ᱩᱛᱥᱚᱵ ᱢᱮᱱᱛᱮ ᱧᱩᱢᱚᱜ ᱠᱟᱱ ᱛᱟᱦᱮᱸᱫ᱾ ᱟᱫᱚ ᱦᱚᱸᱜᱼᱚᱭ ᱱᱚᱣᱟ ᱮᱯᱮᱨ ᱦᱮᱸᱰᱮᱡ ᱞᱮᱛᱟᱲ ᱛᱟᱦᱮᱸ ᱠᱟᱱᱟ᱾ ᱟᱨ ᱚᱱᱟ ᱨᱮᱱᱟᱜ ᱟᱱᱟᱴ ᱮᱴᱠᱮᱴᱚᱬᱮ ᱧᱮᱞ ᱧᱟᱢ ᱟᱠᱟᱱ ᱛᱟᱦᱮᱸᱫ ᱡᱮ ᱡᱟᱦᱟᱸ ᱛᱤᱱᱟᱹᱜ ᱜᱮ ᱫᱤᱥᱩᱣᱟᱹ ᱠᱚᱠᱚ ᱦᱤᱡᱩᱜ ᱠᱟᱱ ᱛᱟᱦᱮᱸᱫ, ᱥᱤᱠᱟᱹᱨᱤᱭᱟᱹ ᱵᱚᱭᱦᱟ ᱠᱚ ᱦᱤᱡᱩᱜ ᱠᱟᱱ ᱛᱟᱦᱮᱸᱫ, ᱩᱱᱠᱩ ᱠᱚ ᱦᱚᱨ ᱰᱟᱦᱟᱨ ᱨᱮᱠᱚ ᱟᱴᱚᱠᱮᱫ ᱠᱚ ᱛᱟᱦᱮᱸᱫ᱾ ᱩᱱᱠᱩ ᱥᱟᱞᱟᱜ ᱟᱹᱰᱤ ᱞᱮᱠᱟᱱᱟᱜ ᱦᱮᱱᱚᱥᱛᱟᱣᱟᱱᱟᱜ ᱠᱟᱹᱢᱤ ᱦᱚᱨᱟ ᱦᱩᱭᱩᱜᱚᱜ ᱠᱟᱱ ᱛᱟᱦᱮᱸᱫ᱾ ᱮᱱᱛᱮᱠᱷᱟᱱ ᱚᱱᱟ ᱠᱚ ᱡᱟᱛᱮ ᱟᱞᱚ ᱦᱩᱭᱩᱜᱚᱜ ᱢᱟ, ᱥᱮᱸᱫᱽᱨᱟ ᱨᱮᱱᱟᱜ, ᱥᱮᱸᱫᱽᱨᱟ ᱠᱟᱨᱠᱟ ᱨᱮᱱᱟᱜ, ᱥᱩᱛᱟᱹᱱ ᱴᱟᱺᱰᱤ ᱨᱮᱱᱟᱜ ᱥᱟᱹᱨᱤ ᱢᱮᱱᱮᱛ ᱥᱟᱵ ᱨᱟᱠᱟᱵ ᱨᱮ ᱢᱤᱫ ᱯᱟᱢᱯᱞᱮᱴ ᱦᱚᱸᱭ ᱩᱪᱷᱟᱹᱱ ᱟᱠᱟᱫ ᱛᱟᱦᱮᱸᱫ ᱯᱩᱨᱩᱞᱤᱭᱟᱹ ᱡᱮᱞᱟ ᱠᱚᱢᱤᱴᱤ ᱯᱟᱦᱴᱟ ᱥᱮᱫ ᱠᱷᱚᱱ᱾ ᱟᱨ ᱚᱱᱟ ᱯᱟᱢᱯᱞᱮᱴ ᱨᱮ ᱡᱟᱦᱟᱸ ᱥᱮᱸᱫᱽᱨᱟ ᱨᱮᱱᱟᱜ ᱢᱮᱱᱮᱛ ᱚᱞ ᱢᱮᱱᱟᱜ ᱟᱠᱟᱫᱟ, ᱡᱮ ᱥᱮᱸᱫᱽᱨᱟ ᱪᱮᱫ ᱠᱟᱱᱟ ᱟᱨ ᱥᱮᱸᱫᱽᱨᱟ ᱠᱟᱨᱠᱟ ᱨᱮ ᱪᱮᱫ ᱪᱮᱫ ᱠᱟᱹᱢᱤ ᱦᱚᱨᱟ ᱠᱚ ᱦᱩᱭᱩᱜᱚᱜᱼᱟ, ᱢᱮᱱᱫᱚ ᱚᱱᱟ ᱥᱮᱸᱫᱽᱨᱟ ᱠᱟᱨᱠᱟ ᱥᱟᱶ ᱥᱟᱶᱛᱮ ᱚᱸᱰᱮ ᱡᱮ ᱥᱩᱛᱟᱹᱱ ᱴᱟᱺᱰᱤ ᱢᱮᱱᱟᱜ ᱟᱠᱟᱫᱟ, ᱱᱚᱣᱟ ᱥᱩᱛᱟᱹᱱ ᱴᱟᱺᱰᱤ ᱥᱟᱱᱛᱟᱲ ᱦᱚᱯᱚᱱᱟᱜ ᱥᱩᱯᱨᱤᱢ ᱠᱳᱨᱴ ᱧᱩᱢᱩᱜ ᱠᱟᱱ ᱫᱚ, ᱚᱸᱰᱮ ᱪᱮᱫ ᱞᱮᱠᱟᱱᱟᱜ ᱠᱟᱹᱢᱤ ᱦᱚᱨᱟ ᱠᱚ ᱦᱩᱭᱩᱜᱚᱜᱼᱟ, ᱚᱱᱟ ᱠᱚ ᱵᱟᱵᱚᱫ ᱛᱮᱦᱚᱸ ᱴᱷᱟᱢ ᱴᱷᱟᱢ ᱚᱞ ᱢᱮᱱᱟᱜ ᱟᱠᱟᱫᱟ᱾ ᱟᱨ ᱛᱚᱵᱮ ᱡᱟᱹᱱᱤᱡ ᱯᱨᱚᱥᱟᱥᱚᱱ ᱴᱷᱮᱱ ᱢᱤᱫᱴᱟᱝ ᱵᱟᱨᱛᱟ ᱥᱮᱴᱮᱨ ᱟᱠᱟᱱ ᱛᱟᱦᱮᱸᱫ᱾ ᱢᱮᱱᱠᱷᱟᱱ ᱟᱵᱚ ᱵᱚᱱ ᱜᱟᱞᱢᱟᱨᱟᱣᱟ ᱛᱮᱦᱮᱧ ᱚᱱᱮ ᱚᱱᱟ ᱥᱩᱛᱟᱹᱱ ᱴᱟᱺᱰᱤ, ᱡᱟᱦᱟᱸ ᱥᱩᱛᱟᱹᱱ ᱴᱟᱺᱰᱤ ᱨᱮᱱᱟᱜ ᱵᱤᱪᱟᱹᱨ ᱟᱪᱟᱨ ᱵᱚᱱ ᱢᱮᱱᱮᱫ, ᱚᱸᱰᱮ ᱚᱱᱮ ᱚᱱᱟ ᱵᱤᱪᱟᱹᱨ ᱵᱟᱵᱚᱫ ᱛᱮᱜᱮ, ᱥᱮ ᱦᱚᱲ ᱦᱚᱯᱚᱱᱟᱜ ᱵᱤᱪᱟᱹᱨ ᱟᱪᱟᱨ ᱵᱟᱵᱚᱫ ᱛᱮ, ᱟᱨ ᱡᱟᱦᱟᱸ ᱵᱤᱪᱟᱹᱨ ᱟᱪᱟᱨ ᱫᱚ ᱟᱥᱚᱠᱟᱭᱛᱮ ᱥᱩᱛᱟᱹᱱ ᱴᱟᱺᱰᱤ ᱨᱮ ᱥᱮᱱᱚᱜᱼᱟ, ᱚᱱᱟ ᱠᱚ ᱵᱟᱵᱚᱫ ᱛᱮᱵᱚᱱ ᱨᱚᱯᱚᱲᱟ᱾ ᱟᱨ ᱟᱵᱚ ᱥᱟᱞᱟᱜ ᱱᱤᱛ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱜ ᱟᱠᱟᱫ ᱠᱤᱱᱟᱹ, ᱢᱮᱱᱟᱭ ᱠᱟᱫᱮᱭᱟ ᱟᱡᱚᱫᱤᱭᱟᱹ ᱵᱩᱨᱩ ᱫᱤᱦᱨᱤ ᱵᱟᱵᱟ ᱥᱟᱢᱥᱩᱱᱫᱚᱨ ᱢᱟᱱᱰᱤ, ᱟᱨ ᱢᱮᱱᱟᱭ ᱠᱟᱫᱮᱭᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱯᱷᱟᱣᱩᱱᱰᱟᱨ ᱯᱨᱮᱥᱤᱰᱮᱱᱴ ᱥᱩᱥᱟᱱᱛᱚ ᱥᱚᱨᱮᱱ᱾ ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱡᱚᱦᱟᱨ ᱜᱮ᱾ ᱦᱮᱸ ᱢᱟ᱾ ᱮᱠᱟᱞ, ᱯᱩᱨᱩᱞᱤᱭᱟᱹ ᱡᱮᱞᱟ ᱠᱚᱢᱤᱴᱤ ᱯᱟᱦᱴᱟ ᱥᱮᱫ ᱠᱷᱚᱱ ᱡᱟᱦᱟᱸ ᱯᱟᱢᱯᱞᱮᱴ ᱢᱤᱫᱴᱟᱝ ᱩᱪᱷᱟᱹᱱ ᱟᱠᱟᱱ ᱛᱟᱦᱮᱸᱫ, ᱚᱱᱟᱨᱮ ᱟᱭᱢᱟ ᱠᱤᱪᱷᱩ ᱠᱟᱛᱷᱟ ᱠᱚ ᱚᱞ ᱢᱮᱱᱟᱜ ᱟᱠᱟᱫᱟ, ᱫᱤᱦᱨᱤ ᱵᱟᱵᱟ, ᱡᱟᱦᱟᱸ ᱨᱮ ᱟᱢᱟᱜ ᱧᱩᱛᱩᱢ ᱦᱚᱸ ᱢᱮᱱᱟᱜ ᱟᱠᱟᱫᱟ᱾ ᱢᱮᱱᱠᱷᱟᱱ ᱦᱚᱸᱜᱼᱚᱭ ᱡᱮ ᱛᱤᱦᱤᱧ ᱵᱤᱪᱟᱹᱨ ᱟᱪᱟᱨ ᱵᱟᱵᱚᱫ ᱛᱮᱵᱚᱱ ᱜᱟᱞᱢᱟᱨᱟᱣ ᱞᱟᱹᱜᱤᱫᱚᱜ ᱠᱟᱱᱟ, ᱟᱫᱚ ᱯᱳᱭᱞᱳ ᱨᱮᱜᱮᱧ ᱦᱤᱡᱩᱜᱚᱜᱼᱟ ᱡᱮ ᱦᱚᱲ ᱦᱚᱯᱚᱱᱟᱜ ᱥᱮ ᱥᱟᱱᱛᱟᱲ ᱦᱚᱯᱚᱱᱟᱜ ᱵᱤᱪᱟᱹᱨ ᱨᱮᱱᱟᱜ ᱨᱟᱫᱟ ᱫᱚ ᱛᱤᱱᱟᱹᱜ ᱞᱮᱠᱟᱱᱟ, ᱟᱨ ᱥᱮ ᱵᱤᱪᱟᱹᱨ ᱵᱟᱝ ᱪᱮᱫ ᱠᱟᱱᱟ? ᱨᱟᱫᱟ ᱫᱚ ᱠᱩᱞᱦᱤ ᱫᱩᱲᱩᱵ ᱠᱷᱚᱱᱟᱜ ᱮᱦᱚᱵᱚᱜᱼᱟ, ᱞᱚ ᱢᱚᱦᱚᱞ ᱵᱟᱭᱥᱤ ᱦᱟᱹᱵᱤᱡ ᱟᱹᱰᱤ ᱟᱢᱫᱟ ᱨᱚᱠᱚᱢ ᱜᱮ ᱵᱤᱪᱟᱹᱨ ᱢᱮᱱᱟᱜᱼᱟ᱾ ᱵᱤᱵᱷᱤᱱᱱᱚ ᱠᱚᱲᱟ ᱜᱤᱫᱽᱨᱟᱹ ᱠᱩᱲᱤ ᱜᱤᱫᱽᱨᱟᱹ ᱠᱷᱚᱱᱟᱜ, ᱫᱟᱞ ᱫᱟᱯᱟᱞ ᱠᱷᱚᱱᱟᱜ, ᱟᱨᱚ ᱱᱚᱝᱠᱟ ᱟᱹᱰᱤ ᱟᱢᱫᱟ ᱵᱤᱪᱟᱹᱨ ᱢᱮᱱᱟᱜᱼᱟ᱾ ᱠᱤᱱᱛᱩ ᱡᱟᱦᱟᱸ ᱱᱚᱰᱮᱱᱟᱜ ᱢᱩᱞ ᱵᱤᱪᱟᱹᱨ, ᱟᱵᱚ ᱡᱟᱦᱟᱸ ᱵᱤᱪᱟᱹᱨ ᱥᱮ ᱫᱚᱨᱵᱟᱨ ᱵᱚᱱ ᱞᱟᱹᱭᱫᱟ, ᱞᱚᱵᱤᱨ ᱵᱟᱹᱭᱥᱤ ᱥᱩᱛᱟᱱ ᱴᱟᱺᱰᱤ ᱨᱮ, ᱚᱱᱟ ᱫᱚ ᱡᱟᱦᱟᱸ ᱯᱚᱱᱚᱛ ᱠᱚᱨᱮ, ᱡᱟᱦᱟᱸ ᱡᱮᱞᱟ ᱠᱚᱨᱮ ᱵᱟᱠᱚ ᱪᱟᱵᱟ ᱫᱟᱲᱮ ᱟᱠᱟᱫᱟ, ᱟᱫᱚ ᱚᱱᱠᱟᱱᱟᱜ ᱵᱤᱪᱟᱹᱨ ᱜᱮ ᱟᱵᱚ ᱡᱟᱦᱟᱸ ᱞᱚᱵᱤᱨ ᱵᱟᱭᱥᱤ ᱵᱚᱱ ᱢᱮᱛᱟᱜ ᱠᱟᱱᱟ, ᱥᱮ ᱫᱤᱠᱩ ᱛᱮᱫᱚ ᱥᱩᱯᱨᱤᱢ ᱠᱳᱨᱴ᱾ ᱟᱵᱚᱣᱟᱜ ᱡᱮᱦᱮᱛᱩ ᱥᱚᱛᱚᱱᱛᱨᱚ ᱥᱚᱢᱟᱡᱽ ᱵᱮᱵᱚᱥᱛᱷᱟ ᱟᱞᱟᱫᱟ ᱜᱮ ᱢᱮᱱᱟᱜ ᱛᱟᱵᱚᱱᱟ ᱦᱟᱡᱟᱨ ᱦᱟᱡᱟᱨ ᱵᱚᱪᱷᱚᱨ ᱠᱷᱚᱱᱟᱜ, ᱥᱮᱭ ᱡᱚᱱᱱᱮ ᱚᱸᱰᱮ ᱚᱱᱟ ᱡᱟᱦᱟᱸ ᱡᱮᱞᱟ ᱨᱮ ᱥᱮ ᱡᱟᱦᱟᱸ ᱯᱚᱱᱚᱛ ᱨᱮ ᱵᱟᱠᱚ ᱪᱟᱵᱟᱣ ᱟᱠᱟᱫ ᱛᱟᱦᱮᱸ ᱠᱟᱱᱟ ᱩᱱ ᱥᱚᱢᱚᱭ ᱨᱮ, ᱟᱫᱚ ᱚᱱᱟ ᱞᱚᱵᱤᱨ ᱵᱟᱹᱭᱥᱤ ᱥᱩᱛᱟᱱ ᱴᱟᱺᱰᱤ ᱨᱮ ᱤᱫᱤ ᱠᱟᱛᱮ ᱩᱱᱠᱩ ᱯᱟᱨᱜᱟᱱᱟ ᱵᱟᱵᱟ, ᱫᱤᱥᱚᱢ ᱯᱟᱨᱜᱟᱱᱟ ᱵᱟᱵᱟ ᱛᱟᱠᱚ ᱚᱸᱰᱮ ᱱᱚᱣᱟ ᱠᱚ ᱯᱷᱚᱭᱥᱚᱞᱟᱭᱮᱫ ᱛᱟᱦᱮᱱᱟ᱾ ᱱᱚᱣᱟ ᱜᱮ ᱚᱸᱰᱮᱱᱟᱜ ᱢᱩᱞ ᱥᱚᱛᱛᱚ ᱫᱚ ᱛᱟᱦᱮᱸ ᱠᱟᱱ ᱛᱟᱵᱚᱱᱟ᱾ ᱥᱮ ᱱᱤᱛᱚᱜ ᱫᱚ ᱢᱟঝখানে ᱠᱤᱪᱷᱩ ᱚᱥᱩᱵᱤᱫᱷᱟ ᱧᱚᱜ ᱜᱮ ᱪᱟᱞᱟᱜ ᱠᱟᱱᱟ, ᱚᱱᱟᱜᱮ ᱟᱵᱟᱨ ᱥᱟᱵ ᱨᱟᱠᱟᱵ ᱪᱮᱥᱴᱟ ᱦᱩᱭᱩᱜ ᱠᱟᱱᱟ᱾ ᱮᱠᱟᱞ, ᱟᱫᱚ ᱱᱚᱜᱼᱚᱭ ᱱᱚᱣᱟ ᱡᱟᱦᱟᱸ ᱦᱚᱲ ᱦᱚᱯᱚᱱᱟᱜ ᱥᱩᱯᱨᱤᱢ ᱠᱳᱨᱴ ᱢᱮᱱᱚᱜᱚᱜ ᱠᱟᱱ, ᱡᱟᱦᱟᱸ ᱫᱚᱨᱵᱟᱨ ᱢᱮᱱᱚᱜᱚᱜ ᱠᱟᱱ, ᱵᱤᱪᱟᱹᱨ ᱢᱮᱱᱚᱜᱚᱜ ᱠᱟᱱ, ᱞᱚ ᱢᱚᱦᱚᱨ ᱵᱟᱹᱭᱥᱤ ᱢᱮᱱᱚᱜᱚᱜ ᱠᱟᱱ, ᱱᱚᱣᱟ ᱫᱚ ᱛᱤᱥ ᱠᱷᱚᱱ ᱚᱠᱟ ᱞᱮᱠᱟ ᱠᱟᱛᱮᱫ ᱮᱛᱚᱦᱚᱵ ᱟᱠᱟᱱ ᱛᱟᱦᱮᱸᱫ? ᱱᱚᱣᱟ ᱨᱮᱱᱟᱜ ᱱᱟᱜᱟᱢ ᱡᱩᱫᱤ ᱱᱟᱥᱮᱱᱟᱜ ᱮᱢ ᱯᱩᱥᱴᱟᱹᱣ ᱠᱮᱛᱟ ᱵᱚᱱᱟ, ᱱᱟᱯᱟᱭᱚᱜᱼᱟ᱾ ᱥᱚᱢᱵᱷᱚᱵᱚᱛᱚ ᱯᱚᱧᱪᱚᱫᱚᱥ ᱥᱚᱛᱟᱵᱫᱤ ᱨᱮ ᱡᱚᱠᱷᱚᱱ ᱵᱩᱫᱽᱫᱷᱚ ᱫᱷᱚᱨᱢᱚ ᱯᱨᱚᱪᱟᱨ ᱠᱚ ᱛᱟᱦᱮᱸ ᱠᱟᱱᱟ ᱱᱚᱣᱟ ᱮᱨᱤᱭᱟ ᱠᱚᱨᱮ, ᱟᱫᱚ ᱩᱱ ᱥᱚᱢᱚᱭ ᱫᱚ ᱟᱵᱚ ᱦᱚᱲ ᱡᱟᱦᱟᱸᱭ ᱵᱳᱫᱽᱫᱷᱚ ᱫᱷᱚᱨᱢᱚ ᱵᱟᱠᱚ ᱦᱟᱛᱟᱣᱟ, ᱩᱱᱠᱩ ᱫᱚ ᱠᱚ ᱵᱚᱸᱜᱟᱭᱮᱫ ᱠᱚ ᱛᱟᱦᱮᱱᱟ᱾ ᱥᱩᱫᱷᱩ ᱟᱵᱚ ᱢᱚᱛᱚᱡ ᱫᱚ ᱵᱟᱝ, ᱡᱮᱠᱳᱱᱳ ᱡᱟᱹᱛᱤ ᱜᱮ᱾ ᱟᱫᱚ ᱮᱴᱟᱜ ᱪᱷᱟᱹᱛᱤᱠ ᱡᱟᱹᱛᱤ ᱫᱚ ᱚᱱᱟ ᱠᱚ ᱢᱟᱱᱟᱣᱮᱫ ᱛᱟᱦᱮᱱᱟ, ᱵᱳᱫᱽᱫᱷᱚ ᱦᱚᱲ ᱦᱚᱸᱠᱚ ᱦᱩᱭ ᱠᱟᱱᱟ, ᱩᱱᱠᱩᱣᱟᱜ ᱫᱷᱚᱨᱢᱚ ᱠᱚ ᱢᱟᱱᱟᱣᱮᱫ ᱠᱟᱱᱟ᱾ ᱠᱤᱱᱛᱩ ᱟᱵᱚ ᱠᱷᱮᱨᱣᱟᱞ ᱫᱚ ᱥᱮ ᱟᱹᱫᱤᱵᱟᱹᱥᱤ ᱢᱩᱫᱽᱨᱮ ᱥᱟᱱᱛᱷᱟᱞ ᱦᱚᱲ ᱫᱚ ᱵᱤᱥᱮᱥ ᱠᱟᱛᱮ ᱱᱚᱣᱟ ᱫᱚ ᱟᱵᱚ ᱫᱚ ᱩᱱ ᱥᱚᱢᱚᱭ ᱨᱮ ᱵᱟᱠᱚ ᱢᱟᱱᱟᱣᱮᱫ ᱛᱟᱵᱚ ᱛᱟᱦᱮᱱᱟ᱾ ᱟᱫᱚ ᱪᱮᱫᱟᱜ ᱵᱟᱠᱚ ᱢᱟᱱᱟᱣᱮᱫ ᱛᱟᱵᱚᱱᱟ, ᱚᱱᱟ ᱫᱚ ᱟᱹᱰᱤ ᱢᱟᱨᱟᱝ ᱤᱛᱤᱦᱟᱥ ᱢᱮᱱᱟᱜᱼᱟ᱾ ᱛᱚ ᱱᱤᱭᱟᱹ ᱜᱮ ᱟᱵᱚᱣᱟᱜ ᱫᱚ ᱡᱮᱦᱮᱛᱩ ᱥᱚᱛᱚᱱᱛᱨᱚ ᱤᱧᱟᱹᱜ ᱫᱷᱚᱨᱚᱢ, ᱡᱟᱹᱛ, ᱵᱷᱟᱥᱟ ᱢᱮᱱᱟᱜ ᱛᱤᱧᱟᱹ, ᱤᱧ ᱫᱚ ᱚᱱᱟ ᱫᱚ ᱪᱮᱫᱟᱜ ᱮᱴᱟᱜ ᱫᱚᱧ ᱪᱟᱞᱟᱜᱼᱟ? ᱟᱨ ᱱᱚᱣᱟ ᱠᱷᱟᱹᱛᱤᱨᱟᱜ ᱜᱮ ᱩᱱ ᱥᱚᱢᱚᱭ ᱢᱤᱫᱴᱤᱡ ᱟᱵᱚ ᱪᱮᱛᱟᱱ ᱨᱮ ᱱᱟᱦᱟᱪᱟᱨ ᱪᱟᱞᱟᱜ ᱠᱟᱱ ᱛᱟᱦᱮᱱᱟ᱾ ᱟᱨ ᱚᱱᱟ ᱱᱟᱦᱟᱪᱟᱨ ᱠᱷᱚᱱᱟᱜ ᱵᱟᱧᱪᱟᱣ ᱞᱟᱹᱜᱤᱫ ᱜᱮ ᱫᱤᱥᱩᱣᱟ ᱠᱚ ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ ᱫᱤᱥᱚᱢ ᱨᱮᱠᱚ ᱦᱚᱦᱚᱣᱟᱫ ᱠᱚ ᱛᱟᱦᱮᱱᱟ, ᱫᱮᱞᱟ ᱟᱫᱚ ᱟᱵᱚ ᱞᱮᱠᱟᱱᱟᱜ ᱵᱤᱪᱟᱹᱨ ᱟᱪᱟᱨ ᱜᱚᱴᱟ ᱠᱟᱛᱮ ᱟᱵᱚ ᱪᱮᱫᱟᱜ ᱱᱚᱰᱮ ᱵᱚᱱ ᱛᱟᱦᱮᱱᱟ? ᱟᱫᱚ ᱱᱩᱠᱩ ᱥᱚᱸᱜᱮ ᱞᱟᱹᱲᱦᱟᱹᱭ ᱠᱟᱛᱮ, ᱚᱱᱟᱛᱮ ᱡᱟᱦᱟᱸ ᱫᱤᱱ ᱨᱮ ᱵᱩᱫᱽᱫᱷᱚ ᱯᱩᱨᱱᱤᱢᱟ ᱵᱚᱱ ᱢᱮᱛᱟᱜ ᱠᱟᱱᱟ, ᱥᱮ ᱡᱟᱦᱟᱸ ᱫᱤᱱ ᱨᱮ ᱵᱩᱫᱽᱫᱷᱚ ᱫᱮᱵᱮ ᱡᱚᱱᱢᱚ ᱞᱮᱱᱟ, ᱚᱱᱟ ᱫᱤᱱ ᱨᱮᱠᱚ ᱴᱷᱟᱲᱚ ᱜᱚᱴᱟ ᱞᱮᱫ ᱛᱟᱵᱚᱱᱟ᱾ ᱚᱱᱟᱛᱮ ᱟᱵᱚ ᱫᱚ ᱚᱱᱟ ᱵᱩᱫᱽᱫᱷᱚ ᱯᱩᱨᱱᱤᱢᱟ ᱦᱤᱞᱳᱜ ᱜᱮ ᱞᱚᱵᱤᱨ ᱵᱟᱭᱥᱤ ᱥᱮ ᱥᱮᱸᱫᱽᱨᱟ ᱵᱚᱱ ᱦᱤᱡᱩᱜᱼᱟ ᱟᱡᱚᱫᱤᱭᱟᱹ ᱨᱮ᱾ ᱮᱠᱟᱞ, ᱚᱱᱟ ᱥᱟᱶᱛᱮ ᱟᱨᱦᱚᱸ ᱢᱤᱫᱴᱟᱝ ᱠᱩᱠᱞᱤ ᱱᱚᱰᱮ ᱤᱧᱤᱧ ᱛᱚᱸᱜᱮ ᱛᱚᱨᱟᱣᱟ, ᱡᱟᱦᱟᱸ ᱞᱚᱵᱤᱨ ᱵᱟᱹᱭᱥᱤ ᱵᱚᱱ ᱢᱮᱱᱮᱫ, ᱥᱮ ᱚᱱᱟ ᱥᱩᱛᱟᱹᱱ ᱴᱟᱺᱰᱤ ᱨᱮᱱᱟᱜ ᱡᱟᱦᱟᱸ ᱜᱟᱯᱟᱞᱢᱟᱨᱟᱣ ᱵᱚᱱ ᱢᱮᱱᱮᱫ, ᱱᱚᱣᱟ ᱡᱟᱦᱟᱸ ᱟᱢᱮᱢ ᱢᱮᱱ ᱠᱮᱫᱟ ᱡᱮ ᱯᱚᱱᱚᱛ ᱠᱚᱨᱮ ᱚᱠᱟ ᱵᱟᱝ ᱠᱚ ᱪᱷᱤᱸᱰᱟᱹᱣ ᱫᱟᱲᱮ ᱠᱟᱱ, ᱚᱸᱰᱮ ᱠᱚ ᱪᱷᱤᱸᱰᱟᱹᱣᱟ᱾ ᱢᱮᱱᱠᱷᱟᱱ ᱱᱚᱰᱮ ᱢᱤᱫᱴᱟᱝ ᱠᱩᱠᱞᱤ ᱦᱤᱡᱩᱜᱼᱟ ᱡᱮ ᱟᱛᱳ ᱚᱲᱟᱜ ᱨᱮᱱᱟᱜ ᱢᱤᱫᱴᱟᱝ ᱡᱟᱦᱟᱸ ᱦᱚᱭᱛᱳ ᱵᱟᱝ ᱪᱷᱤᱸᱰᱟᱹᱣ ᱠᱟᱱᱟ, ᱥᱮ ᱟᱛᱳ ᱚᱲᱟᱜ ᱨᱮᱱᱟᱜ ᱡᱟᱦᱟᱱᱟᱜ ᱠᱟᱹᱭᱡᱟᱹ ᱠᱷᱟᱹᱯᱟᱹᱨᱤ ᱦᱚᱸ ᱠᱤ ᱚᱸᱰᱮ ᱞᱚ ᱢᱚᱦᱚᱞ ᱨᱮ ᱵᱤᱪᱟᱹᱨᱚᱜᱼᱟ? ᱟᱛᱳ ᱴᱚᱞᱟ ᱨᱮᱱᱟᱜ ᱫᱚ ᱢᱟᱹᱡᱷᱤ ᱵᱟᱵᱟ ᱠᱚ ᱢᱚᱬᱮ ᱦᱚᱲ ᱠᱚ ᱢᱮᱱᱟᱜ ᱠᱚᱣᱟ, ᱟᱛᱳ 16 ᱟᱱᱟ ᱛᱮᱠᱚ ᱵᱤᱪᱟᱹᱨᱟ᱾ ᱩᱱᱠᱩ ᱡᱩᱫᱤ ᱵᱟᱠᱚ ᱪᱟᱵᱟ ᱫᱟᱲᱮᱭᱟᱜᱼᱟ, ᱛᱟᱦᱚᱞᱮ ᱯᱩᱲᱥᱤ ᱵᱤᱪᱟᱹᱨ ᱦᱩᱭᱩᱜᱼᱟ᱾ ᱯᱩᱲᱥᱤ ᱵᱤᱪᱟᱹᱨ ᱡᱩᱫᱤ ᱵᱟᱠᱚ ᱪᱟᱵᱟ ᱫᱟᱲᱮᱭᱟᱜᱼᱟ, ᱛᱟᱦᱚᱞᱮ ᱚᱱᱟ ᱫᱚ ᱥᱟᱵ ᱰᱤᱵᱷᱤᱥᱚᱱᱟᱞ ᱞᱮᱵᱮᱞ ᱱᱤᱛᱚᱜ ᱡᱟᱦᱟᱸ ᱵᱚᱱ ᱢᱮᱛᱟᱜ ᱠᱟᱱᱟ, ᱥᱮ ᱯᱟᱨᱜᱟᱱᱟ ᱵᱤᱪᱟᱹᱨ ᱦᱩᱭᱩᱜᱼᱟ᱾ ᱯᱟᱨᱜᱟᱱᱟ ᱵᱤᱪᱟᱹᱨ ᱠᱚᱦᱚᱸ ᱡᱩᱫᱤ ᱵᱟᱠᱚ, ᱚᱱᱟ ᱵᱤᱵᱷᱤᱱᱱᱚ ᱯᱟᱨᱜᱟᱱᱟ ᱠᱚ ᱛᱟᱦᱮᱸ ᱠᱟᱱ ᱛᱟᱵᱚᱱᱟ, ᱵᱤᱵᱷᱤᱱᱱᱚ ᱴᱚᱞᱟ ᱯᱟᱲᱟ ᱯᱟᱨᱜᱟᱱᱟ, ᱢᱟᱱᱮ ᱵᱤᱵᱷᱤᱱᱱᱚ ᱮᱨᱤᱭᱟ ᱨᱮᱱ ᱯᱟᱨᱜᱟᱱᱟ ᱵᱟᱵᱟ, ᱩᱱᱠᱩ ᱦᱚᱸ ᱡᱩᱫᱤ ᱵᱟᱠᱚ ᱵᱤᱪᱟᱹᱨ ᱪᱟᱵᱟ ᱫᱟᱲᱮᱭᱟᱜ ᱠᱟᱱ ᱛᱟᱦᱮᱸ ᱠᱟᱱᱟ, ᱟᱫᱚ ᱚᱱᱟ ᱫᱚ ᱵᱟᱹᱭᱥᱟᱹᱠᱷ ᱠᱩᱱᱟᱹᱢᱤ ᱨᱮ ᱴᱷᱟᱲᱚ ᱜᱚᱴᱟ ᱠᱟᱛᱮ ᱚᱸᱰᱮ ᱠᱚ ᱥᱮᱴᱮᱨᱮᱫ ᱛᱟᱦᱮᱸ ᱠᱟᱱᱟ᱾ ᱱᱚᱝᱠᱟ ᱜᱮ ᱵᱟᱲᱟᱭ ᱧᱟᱢᱚᱜ ᱠᱟᱱ ᱛᱟᱦᱮᱸ ᱠᱟᱱᱟ᱾ ᱮᱠᱟᱞ᱾ ᱟᱹᱰᱤ ᱞᱟᱹᱠᱛᱤᱭᱟᱱᱟᱜ ᱠᱟᱛᱷᱟ ᱠᱟᱱᱟ ᱡᱮ, ᱦᱮᱸ, ᱟᱫᱚ ᱱᱚᱰᱮ ᱢᱤᱫᱴᱟᱝ ᱠᱩᱠᱞᱤ ᱟᱭᱢᱟ ᱡᱩᱣᱟᱹᱱ ᱠᱚᱣᱟᱜ ᱢᱚᱱᱮ ᱨᱮ ᱥᱤᱨᱡᱟᱹᱣ ᱟᱠᱟᱱ ᱛᱟᱦᱮᱸᱫ᱾ ᱤᱧᱟᱹᱜ ᱢᱚᱱᱮ ᱨᱮᱦᱚᱸ ᱱᱚᱝᱠᱟᱱᱟᱜ ᱢᱤᱫᱴᱟᱝ ᱠᱩᱠᱞᱤ ᱥᱤᱨᱡᱟᱹᱣ ᱟᱠᱟᱱᱟ ᱡᱮ, ᱡᱟᱦᱟᱸ ᱞᱮᱠᱟ ᱱᱤᱛᱚᱜᱟᱜ ᱯᱨᱚᱥᱟᱥᱚᱱ ᱵᱮᱵᱚᱥᱛᱷᱟ ᱢᱮᱱᱟᱜ ᱟᱠᱟᱫᱟ, ᱢᱟᱱᱮ ᱥᱚᱝᱵᱤᱫᱷᱟᱱ ᱨᱮᱱᱟᱜ ᱟᱹᱨᱤ ᱛᱮ ᱡᱟᱦᱟᱸ ᱞᱮᱠᱟ ᱪᱟᱞᱟᱜ ᱠᱟᱱᱟ, ᱡᱟᱦᱟᱸ ᱞᱮᱠᱟ ᱵᱤᱫᱷᱟᱱ ᱥᱚᱵᱷᱟ ᱢᱮᱱᱟᱜ ᱟᱠᱟᱫᱟ, ᱞᱳᱠ ᱥᱚᱵᱷᱟ ᱢᱮᱱᱟᱜ ᱟᱠᱟᱫᱟ, ᱟᱹᱭᱤᱱ ᱠᱚ ᱦᱤᱡᱩᱜᱼᱟ, ᱵᱤᱞ ᱦᱤᱡᱩᱜᱚᱜᱼᱟ, ᱚᱱᱟ ᱵᱤᱞ ᱠᱚ ᱟᱹᱭᱤᱱ ᱨᱮ ᱛᱮᱭᱟᱨᱚᱜᱼᱟ, ᱱᱚᱝᱠᱟ ᱢᱤᱫᱴᱟᱝ ᱥᱤᱥᱴᱮᱢ ᱢᱮᱱᱟᱜ ᱟᱠᱟᱫᱟ᱾ ᱟᱫᱚ ᱦᱚᱸᱜᱼᱚᱭ ᱱᱚᱣᱟ ᱠᱩᱠᱞᱤ ᱫᱚ ᱢᱟᱡᱷᱮ ᱢᱚᱫᱽᱫᱷᱮ ᱢᱚᱱᱮ ᱨᱮ ᱦᱤᱡᱩᱜ ᱛᱟᱦᱮᱸᱫ ᱡᱮ ᱦᱚᱲ ᱦᱚᱯᱚᱱᱟᱜ ᱫᱚ ᱱᱚᱝᱠᱟᱱᱟᱜ ᱪᱮᱫ ᱱᱚᱝᱠᱟᱱᱟᱜ ᱵᱤᱫᱷᱟᱱ ᱥᱚᱵᱷᱟ ᱢᱮᱱᱟᱜᱼᱟ, ᱪᱮᱫ ᱞᱳᱠ ᱥᱚᱵᱷᱟ ᱢᱮᱱᱟᱜ ᱟᱠᱟᱫᱟ ᱡᱮ ᱡᱟᱦᱟᱸ ᱨᱮ ᱵᱤᱞ ᱠᱚ ᱦᱤᱡᱩᱜᱼᱟ, ᱟᱹᱭᱤᱱ ᱞᱮᱠᱟᱛᱮ ᱯᱟᱨᱚᱢᱚᱜᱼᱟ, ᱱᱚᱝᱠᱟ ᱟᱭᱢᱟ ᱞᱮᱠᱟᱱᱟᱜ ᱢᱚᱱᱮ ᱦᱤᱡᱩᱜᱚᱜ ᱠᱟᱱ ᱛᱟᱦᱮᱸᱫ, ᱢᱚᱱᱮ ᱨᱮ ᱦᱤᱡᱩᱜᱚᱜ ᱠᱟᱱ ᱛᱟᱦᱮᱸᱫ ᱠᱩᱠᱞᱤ᱾ ᱟᱫᱚ ᱟᱯᱮ ᱡᱟᱦᱟᱸ ᱚᱱᱟ ᱯᱟᱢᱯᱞᱮᱴ ᱯᱮ ᱩᱪᱷᱟᱹᱱ ᱞᱮᱫᱟ, ᱚᱱᱟᱨᱮ ᱟᱹᱰᱤ ᱪᱮᱦᱨᱟ ᱯᱮ ᱚᱞ ᱟᱠᱟᱫᱟ ᱡᱮ, ᱵᱟᱝᱞᱟ ᱛᱮ ᱡᱩᱫᱤᱭᱳ ᱚᱞ ᱛᱟᱦᱮᱸ ᱠᱟᱱᱟ, ᱯᱨᱚᱥᱟᱥᱚᱱ ᱠᱚ ᱵᱟᱲᱟᱭ ᱦᱚᱪᱚ ᱠᱚ ᱞᱟᱹᱜᱤᱫ ᱡᱮ, ᱛᱟᱪᱷᱟᱲᱟ ᱞᱚᱵᱤᱨ ᱵᱟᱭᱥᱤᱛᱮ ᱥᱚᱢᱟᱡᱽ ᱥᱤᱥᱴᱮᱢ ᱱᱤᱭᱚᱢᱮᱨ ᱯᱚᱨᱤᱵᱚᱨᱛᱚᱱ, ᱥᱚᱝᱡᱳᱡᱚᱱ, ᱥᱚᱝᱥᱳᱫᱷᱚᱱ ᱮᱨ ᱯᱨᱚᱭᱳᱡᱚᱱᱤᱭᱚᱛᱟ ᱫᱮᱠᱷᱟ ᱫᱤᱞᱮ ᱛᱟ ᱞᱚᱵᱤᱨ ᱵᱟᱭᱥᱤ ᱚᱱᱩᱢᱳᱫᱚᱱᱮᱨ ᱯᱚᱨᱮই ᱥᱚᱢᱟᱡᱮ ᱞᱟᱜᱩ ᱦᱚᱭ᱾ ᱟᱫᱚ ᱦᱚᱸᱜᱼᱚᱭ ᱱᱚᱣᱟ ᱢᱤᱫᱴᱟᱝ ᱠᱟᱛᱷᱟ ᱢᱚᱱᱮᱨᱮ ᱱᱟᱥᱮᱱᱟᱜ ᱦᱤᱫᱤᱡᱚᱜ ᱠᱟᱱᱟ, ᱡᱟᱦᱟᱸ ᱞᱮᱠᱟ ᱵᱤᱫᱷᱟᱱ ᱥᱚᱵᱷᱟ ᱠᱚᱨᱮ ᱵᱤᱞ ᱠᱚᱠᱚ ᱟᱹᱜᱩᱭᱟ, MLA ᱠᱚᱠᱚ ᱟᱹᱜᱩᱭᱟ, ᱛᱟᱨᱯᱚᱨᱮ ᱚᱱᱟᱨᱮ ᱵᱷᱳᱴᱟᱵᱷᱩᱴᱤ ᱦᱩᱭ ᱠᱟᱛᱮ ᱚᱱᱟ ᱟᱭᱤᱱ ᱨᱮ ᱯᱚᱨᱤᱱᱚᱛᱚ, ᱚᱱᱟ ᱵᱤᱞ ᱯᱟᱥᱚᱜᱼᱟ, ᱛᱟᱨᱯᱚᱨᱮ ᱨᱟᱡᱽᱡᱚᱯᱟᱞᱮ ᱥᱳᱭᱟᱜ ᱠᱷᱟᱱ ᱚᱱᱟ ᱟᱭᱤᱱ ᱨᱮ ᱛᱮᱭᱟᱨᱚᱜᱼᱟ᱾ ᱟᱫᱚ ᱱᱚᱣᱟ ᱞᱚᱵᱤᱨ ᱵᱟᱹᱭᱥᱤ ᱨᱮᱫᱚ ᱦᱚᱸᱜᱼᱚᱭ ᱱᱚᱣᱟ ᱱᱚᱝᱠᱟᱱᱟᱜ ᱵᱤᱞ ᱚᱠᱚᱭᱮ ᱟᱹᱜᱩᱭᱟ ᱡᱮ ᱡᱟᱦᱟᱸ ᱠᱚ ᱟᱭᱤᱱ ᱞᱟᱹᱠᱛᱤ ᱠᱟᱱᱟ? ᱥᱟᱱᱛᱟᱲ ᱥᱚᱢᱟᱡᱽ ᱫᱚ ᱢᱤᱫᱴᱟᱝ ᱥᱚᱛᱚᱱᱛᱨᱚ ᱵᱮᱵᱚᱥᱛᱷᱟ ᱠᱟᱱᱟ ᱡᱮ ᱦᱚᱸᱜᱼᱚᱝᱠᱟᱱᱟᱜ ᱟᱭᱤᱱ ᱱᱤᱛ ᱞᱟᱹᱜᱩ ᱞᱟᱹᱠᱛᱤ ᱢᱮᱱᱟᱜ ᱟᱠᱟᱫᱟ, ᱱᱚᱣᱟ ᱟᱭᱤᱱ ᱥᱟᱦᱟ ᱞᱟᱹᱠᱛᱤ ᱢᱮᱱᱟᱜ ᱟᱠᱟᱫᱟ, ᱱᱚᱣᱟ ᱵᱚᱱᱚᱫᱚᱞ ᱞᱟᱹᱠᱛᱤ ᱢᱮᱱᱟᱜ ᱟᱠᱟᱫᱟ᱾ ᱟᱫᱚ ᱦᱚᱸᱜᱼᱚᱱᱟ ᱠᱚ ᱵᱤᱞ ᱫᱚ ᱚᱠᱚᱭᱮ ᱟᱹᱜᱩᱭᱟ ᱟᱨ ᱪᱮᱫ ᱞᱮᱠᱟ ᱠᱟᱛᱮᱫ ᱯᱟᱥᱚᱜᱼᱟ? ᱱᱚᱣᱟ ᱠᱚ ᱵᱤᱞ ᱫᱚ ᱟᱹᱜᱩ ᱨᱮᱱᱟᱜ ᱠᱟᱛᱷᱟ ᱫᱚ ᱩᱱ ᱥᱚᱢᱚᱭ ᱛᱟᱦᱮᱸ ᱠᱟᱱᱟ, ᱢᱟঝখানে ᱛᱚ ᱫᱤᱨᱜᱷᱚ ᱠᱚᱭᱮᱠ ᱵᱚᱪᱷᱚᱨ ᱫᱷᱚᱨᱮ ᱵᱟᱝ ᱦᱩᱭ ᱠᱟᱱᱟ᱾ ᱟᱫᱚ ᱱᱚᱣᱟ ᱠᱚᱫᱚ ᱟᱹᱜᱩ ᱨᱮᱱᱟᱜ ᱠᱟᱛᱷᱟ ᱫᱚ ᱩᱱᱠᱩᱣᱟᱜ ᱠᱟᱱᱟ, ᱡᱟᱦᱟᱸ ᱡᱟᱦᱟᱸ ᱮᱨᱤᱭᱟ ᱠᱚᱨᱮ ᱯᱟᱨᱜᱟᱱᱟ ᱵᱟᱵᱟ ᱠᱚ ᱛᱟᱦᱮᱸ ᱠᱟᱱᱟ, ᱯᱟᱨᱜᱟᱱᱟ ᱮᱨᱤᱭᱟ ᱨᱮ, ᱩᱱᱠᱩ ᱠᱚ ᱫᱤᱥᱚᱢ ᱯᱟᱨᱜᱟᱱᱟ ᱵᱟᱵᱟ ᱴᱷᱮᱱ ᱠᱚ ᱟᱹᱜᱩᱭᱟ᱾ ᱚᱸᱰᱮ ᱨᱮᱱ ᱜᱷᱟᱴ ᱯᱟᱨᱜᱟᱱᱟ ᱵᱟᱵᱟ ᱴᱷᱮᱱ ᱚᱸᱰᱮ ᱫᱩᱲᱩᱵ ᱠᱟᱛᱮ ᱩᱱᱠᱩ ᱚᱱᱟ ᱠᱚ ᱥᱟᱞᱟ ᱜᱚᱴᱟᱭᱮᱫ ᱛᱟᱦᱮᱱᱟ᱾ ᱟᱨ ᱚᱠᱟ ᱠᱚ ᱥᱟᱨᱟ ᱵᱚᱪᱷᱚᱨ ᱫᱷᱚᱨᱮ ᱢᱤᱫᱴᱮᱱ ᱯᱚᱨᱤᱠᱚᱞᱯᱚᱱᱟ ᱛᱟᱦᱮᱱ ᱠᱟᱱ ᱛᱟᱦᱮᱱᱟ᱾ ᱚᱨᱛᱷᱟᱛ ᱦᱤᱡᱩᱜ ᱥᱮᱨᱢᱟ ᱪᱮᱫ ᱫᱷᱚᱨᱚᱱ ᱨᱮᱱᱟᱜ ᱟᱵᱚᱣᱟᱜ ᱥᱚᱢᱟᱡᱽ ᱨᱮᱱᱟᱜ ᱯᱚᱱ, ᱫᱮᱱᱟ ᱯᱟᱣᱱᱟ, ᱵᱚᱸᱜᱟ ᱵᱩᱨᱩ, ᱵᱷᱟᱸᱰᱟᱱ ᱪᱷᱟᱹᱴᱭᱟᱹᱨ, ᱪᱮᱫ ᱟᱹᱨᱤ ᱠᱚᱵᱚᱱ ᱫᱚᱦᱚᱭᱟ, ᱪᱮᱫ ᱜᱚᱱ ᱯᱚᱱ ᱵᱚᱱ ᱫᱚᱦᱚᱭᱟ, ᱱᱚᱣᱟ ᱠᱚ ᱠᱷᱟᱹᱛᱤᱨ ᱜᱮ ᱚᱸᱰᱮ ᱫᱚ ᱞᱟᱹᱭᱚᱜ ᱠᱟᱱᱟ ᱜᱚᱱ ᱯᱚᱱ ᱥᱮ ᱮᱢᱟᱱ ᱛᱮᱱᱟᱜ ᱡᱟᱦᱟᱸ ᱠᱚ ᱟᱵᱚᱣᱟᱜ ᱥᱚᱢᱟᱡᱽ ᱨᱮ ᱟᱹᱨᱤ ᱢᱮᱱᱟᱜᱼᱟ, ᱱᱚᱣᱟ ᱥᱟᱨᱟ ᱵᱷᱟᱨᱚᱛ ᱫᱤᱥᱚᱢ ᱦᱚᱲ ᱠᱚ ᱵᱟᱲᱟᱭ ᱢᱟ, ᱡᱮᱢᱚᱱ ᱢᱤᱫ ᱜᱮ ᱟᱵᱚ ᱥᱟᱱᱛᱟᱞ ᱦᱚᱲᱟᱜ ᱫᱚ ᱛᱟᱦᱮᱱ ᱢᱟ ᱥᱮ ᱟᱹᱫᱤᱵᱟᱹᱥᱤ ᱥᱟᱱᱛᱟᱲ ᱠᱚᱢᱤᱩᱱᱤᱴᱤ ᱦᱚᱲᱟᱜ ᱛᱟᱦᱮᱱ ᱢᱟ᱾ ᱱᱚᱣᱟ ᱞᱟᱹᱜᱤᱫ ᱚᱸᱰᱮ ᱫᱚ ᱚᱱᱟ ᱵᱤᱞ ᱨᱮᱱᱟᱜ ᱠᱟᱛᱷᱟ ᱫᱚᱠᱚ ᱟᱹᱜᱩᱭᱮᱫ ᱛᱟᱦᱮᱸ ᱠᱟᱱᱟ᱾ ᱟᱫᱚ ᱚᱱᱟᱜᱮ ᱟᱯᱱᱟᱨ ᱦᱚᱸᱵᱚᱱ ᱠᱚᱭ ᱠᱟᱱᱟ ᱡᱮ ᱯᱟᱹᱦᱤᱞ ᱡᱟᱦᱟᱸ ᱞᱮᱠᱟ ᱥᱤᱥᱴᱮᱢ ᱛᱟᱦᱮᱸ ᱠᱟᱱᱟ, ᱠᱟᱨᱚᱱ ᱱᱩᱠᱩᱣᱟᱜ ᱥᱤᱥᱴᱮᱢ ᱛᱮᱫᱚ ᱵᱟᱵᱚᱱ ᱪᱟᱞᱟᱣ ᱫᱟᱲᱮᱭᱟᱜᱼᱟ᱾ ᱟᱵᱚᱣᱟᱜ ᱫᱚ ᱡᱚᱛᱚ ᱜᱮ ᱥᱚᱛᱚᱱᱛᱨᱚ ᱵᱮᱵᱚᱥᱛᱷᱟ ᱢᱮᱱᱟᱜᱼᱟ᱾ ᱩᱱᱠᱩᱣᱟᱜ ᱡᱟᱦᱟᱸ ᱵᱷᱟᱵᱽ ᱫᱷᱟᱨᱟ, ᱩᱱᱠᱩ ᱫᱚ ᱨᱤᱥᱮᱱᱴ ᱠᱚ ᱵᱮᱱᱟᱣ ᱟᱠᱟᱫᱟ᱾ ᱵᱷᱟᱨᱚᱛ ᱵᱚᱨᱥᱚ ᱨᱮᱱᱟᱜ ᱥᱚᱝᱵᱤᱫᱷᱟᱱ 1950 26 ᱡᱟᱱᱩᱣᱟᱨᱤ ᱛᱳᱭᱨᱤ ᱮᱱᱟ, ᱛᱟᱨᱯᱚᱨᱮ ᱱᱩᱠᱩ ᱫᱚᱠᱚ ᱞᱟᱹᱜᱩ ᱟᱠᱟᱫᱟ᱾ ᱠᱤᱱᱛᱩ ᱟᱵᱚ ᱫᱚ ᱦᱟᱡᱟᱨ ᱦᱟᱡᱟᱨ ᱵᱚᱪᱷᱚᱨ ᱨᱮᱱᱟᱜ ᱤᱛᱤᱦᱟᱥ, ᱡᱟᱦᱟᱸ ᱫᱚ ᱟᱵᱚᱨᱮᱱ ᱫᱟᱫᱟ ᱦᱟᱲᱟᱢ ᱛᱟᱠᱚ ᱴᱷᱮᱱ, ᱟᱵᱚᱨᱮᱱ ᱢᱟᱨᱟᱝ ᱯᱩᱨᱵᱚ ᱯᱩᱨᱩᱥ ᱡᱟᱦᱟᱸᱭ ᱵᱚᱱ ᱢᱮᱛᱟ ᱠᱚ ᱠᱟᱱᱟ, ᱥᱮ ᱟᱵᱚᱨᱮᱱ ᱡᱟᱦᱟᱸ ᱦᱟᱱᱟ ᱯᱩᱨᱤ ᱠᱟᱱᱟ ᱠᱚ, ᱱᱚᱝᱠᱟᱱ ᱫᱟᱫᱩ ᱫᱟᱫᱟ ᱦᱟᱲᱟᱢ ᱛᱟᱠᱚ ᱴᱷᱮᱱ ᱵᱚᱱ ᱟᱸᱡᱚᱢ ᱟᱠᱟᱫᱟ ᱡᱮ ᱚᱱᱟ ᱫᱚ ᱟᱵᱚ ᱡᱟᱦᱟᱸ ᱵᱚᱱ ᱠᱚᱨᱟᱣᱟ, ᱚᱱᱟ ᱫᱚ ᱦᱟᱡᱟᱨ ᱦᱟᱡᱟᱨ ᱵᱚᱪᱷᱚᱨ, ᱛᱤᱥ ᱟᱨᱟᱢᱵᱚ ᱞᱮᱱᱟ, ᱛᱤᱥ ᱪᱟᱞᱟᱜᱼᱟ, ᱛᱤᱱᱟᱹᱜ ᱫᱤᱱ ᱪᱟᱞᱟᱜᱼᱟ, ᱱᱚᱣᱟ ᱦᱚᱸ ᱵᱟᱵᱚᱱ ᱵᱟᱲᱟᱭᱟ᱾ ᱟᱫᱚ ᱡᱟᱨ ᱡᱚᱱᱱᱮ ᱚᱱᱟ ᱥᱤᱥᱴᱮᱢ ᱜᱮ ᱟᱨᱚ ᱟᱯᱱᱟᱨ ᱢᱚᱱᱮ ᱦᱩᱭᱩᱜ ᱠᱟᱱᱟ ᱡᱮ ᱟᱨᱚ ᱚᱱᱟ ᱯᱟᱹᱦᱤᱞ ᱞᱮᱠᱟ ᱥᱤᱥᱴᱮᱢ ᱵᱟᱝ ᱦᱩᱭᱩᱜᱼᱟ᱾ ᱠᱟᱨᱚᱱ ᱚᱱᱟ ᱫᱚ ᱛᱟᱦᱚᱞᱮ ᱠᱷᱟᱱ ᱛᱮᱦᱮᱧ ᱱᱚᱣᱟ ᱡᱮᱞᱟ ᱨᱮ ᱥᱮ ᱱᱚᱣᱟ ᱥᱴᱮᱴ ᱨᱮ ᱢᱤᱫᱴᱤᱡ ᱠᱩᱲᱤ ᱜᱤᱫᱽᱨᱟᱹ ᱟᱹᱜᱩ ᱠᱮᱫᱮᱭᱟ ᱠᱚ ᱮᱴᱟᱜ ᱰᱤᱥᱴᱨᱤᱠᱴ ᱠᱷᱚᱱᱟᱜ ᱥᱮ ᱮᱴᱟᱜ ᱥᱴᱮᱴ ᱠᱷᱚᱱᱟᱜ, ᱛᱟᱦᱞᱮ ᱚᱸᱰᱮᱱᱟᱜ ᱡᱟᱦᱟᱸ ᱵᱟᱯᱞᱟ ᱨᱮᱱᱟᱜ ᱟᱹᱨᱤᱪᱟᱹᱞᱤ ᱠᱚ ᱢᱮᱱᱟᱜᱼᱟ, ᱱᱚᱰᱮ ᱟᱫᱚ ᱚᱱᱠᱟᱱᱟᱜ ᱵᱚᱱ ᱢᱟᱱᱟᱣ ᱜᱩᱱᱟᱹᱣ ᱫᱟ ᱥᱮ ᱵᱟᱝ? ᱫᱮᱱᱟ ᱯᱟᱣᱱᱟ, ᱯᱚᱱ ᱯᱷᱚᱱ ᱡᱟᱦᱟᱸ ᱠᱤᱪᱷᱩ ᱜᱮ ᱢᱮᱱᱟᱜᱼᱟ᱾ ᱟᱫᱚ ᱛᱟᱦᱞᱮ ᱠᱷᱟᱱ ᱪᱤᱠᱟᱹᱜᱼᱟ, ᱱᱚᱣᱟ ᱫᱩᱯᱲᱩᱵ ᱠᱟᱛᱮ ᱥᱚᱝᱡᱳᱡᱚᱱ, ᱥᱚᱝᱥᱳᱫᱷᱚᱱ, ᱵᱤᱭᱳᱡᱚᱱ ᱨᱮᱱᱟᱜ ᱚᱸᱰᱮ ᱦᱚᱸ ᱚᱱᱟ ᱡᱟᱭᱜᱟ ᱟᱨᱚ ᱵᱮᱱᱟᱣ ᱦᱩᱭᱩᱜᱼᱟ᱾ ᱱᱚᱜᱼᱚ ᱱᱚᱝᱠᱟ ᱜᱮ ᱵᱷᱟᱵᱽᱱᱟ ᱠᱟᱛᱮ ᱱᱚᱣᱟ ᱟᱫᱚ ᱦᱚᱸᱜᱼᱚᱭ ᱡᱮ ᱥᱚᱝᱥᱳᱫᱷᱚᱱ, ᱥᱚᱝᱡᱳᱡᱚᱱ, ᱵᱤᱭᱳᱡᱚᱱ ᱨᱮᱱᱟᱜ ᱢᱤᱫᱴᱟᱝ ᱠᱟᱛᱷᱟ ᱦᱤᱡᱩᱜ ᱠᱟᱱᱟ᱾ ᱟᱫᱚ ᱱᱚᱝᱠᱟᱱᱟᱜ ᱠᱤ ᱱᱚᱡᱤᱨ ᱧᱮᱞ ᱟᱠᱟᱫᱟᱢ ᱥᱮ ᱦᱩᱭ ᱟᱠᱟᱱᱟ ᱠᱤ? ᱵᱟᱰᱟᱭ ᱥᱟᱱᱟ ᱠᱟᱱᱟ, ᱛᱮᱛᱟᱝ ᱛᱮᱫ ᱵᱟᱹᱲᱛᱤ ᱪᱟᱞᱟᱜ ᱠᱟᱱᱟ᱾ ᱦᱚᱭᱛᱚ ᱧᱮᱧᱮᱞᱤᱭᱟᱹ ᱠᱚᱣᱟᱜ ᱦᱚᱸ ᱦᱚᱸᱜᱼᱚᱭ ᱱᱚᱣᱟ ᱛᱮᱛᱟᱝ ᱫᱚ ᱵᱟᱹᱲᱛᱤᱜ ᱠᱟᱱᱟ᱾ ᱟᱯᱱᱟᱨᱟᱜ ᱵᱚᱭᱚᱥ ᱨᱮᱫᱚ ᱵᱟᱝ ᱧᱮᱞ ᱦᱩᱭ ᱟᱠᱟᱱᱟ᱾ ᱢᱟᱱᱮ ᱟᱯᱱᱟᱨ ᱡᱚᱠᱷᱚᱱ ᱠᱷᱩᱵ ᱠᱟᱹᱴᱤᱡ ᱜᱮᱞᱮ ᱛᱟᱦᱮᱸ ᱠᱟᱱᱟ, ᱢᱟᱱᱮ ᱚᱠᱚᱭ ᱠᱚᱫᱚᱞᱮ ᱪᱟᱞᱟᱣ ᱫᱟᱲᱮᱭᱟᱜ ᱠᱟᱱ ᱛᱟᱦᱮᱱᱟ ᱚᱱᱟ ᱞᱚᱼᱵᱤᱨ ᱵᱟᱭᱥᱤ ᱥᱩᱛᱟᱱ ᱴᱟᱺᱰᱤ ᱨᱮ, ᱚᱠᱚᱭ ᱠᱚᱫᱚ ᱵᱟᱝᱟ᱾ ᱱᱚᱝᱠᱟᱱ ᱥᱚᱢᱚᱭ ᱚᱸᱰᱮ ᱠᱤᱪᱷᱩ ᱚᱱᱟ ᱡᱤᱭᱟᱹᱞᱤ ᱜᱚᱡ ᱠᱟᱛᱮ ᱚᱸᱰᱮ ᱠᱚ ᱤᱫᱤ ᱞᱮᱫ ᱠᱚᱣᱟ᱾ ᱚᱱᱟ ᱩᱱᱤ ᱞᱟᱹᱭ ᱫᱟᱠᱚ ᱱᱩᱠᱩ ᱥᱤᱠᱟᱹᱨᱤᱭᱟᱹ ᱥᱮ ᱱᱩᱠᱩ ᱥᱮᱸᱫᱽᱨᱟ ᱦᱚᱲ ᱠᱚ ᱞᱟᱹᱭ ᱫᱟ ᱟᱞᱮ ᱞᱮ ᱜᱚᱡ ᱟᱠᱟᱫᱮᱭᱟ, ᱩᱱᱠᱩ ᱠᱚ ᱞᱟᱹᱭ ᱫᱟ ᱟᱞᱮ ᱞᱮ ᱜᱚᱡ ᱟᱠᱟᱫᱮᱭᱟ᱾ ᱟᱫᱚ ᱛᱟᱦᱞᱮ ᱚᱱᱟ ᱵᱤᱪᱟᱨ ᱨᱮ ᱢᱟᱹᱡᱷᱤ ᱵᱟᱵᱟ ᱠᱚ ᱢᱮᱱᱫᱟ, ᱛᱟᱦᱞᱮ ᱚᱠᱚᱭ ᱨᱮᱱ ᱡᱮᱱᱩᱭᱤᱱ ᱡᱤᱱᱤᱥ? ᱱᱚᱰᱮ ᱫᱚ ᱥᱮᱸᱫᱽᱨᱟ ᱫᱚ ᱵᱟᱞᱮ ᱧᱮᱞ ᱠᱟᱜ ᱯᱮᱭᱟ ᱵᱤᱨ ᱨᱮ ᱚᱰᱚᱠ ᱠᱟᱛᱮ ᱚᱠᱚᱭ ᱨᱮᱱ ᱠᱟᱱ ᱛᱟᱯᱮᱭᱟ ᱡᱮᱱᱩᱭᱤᱱ ᱡᱤᱱᱤᱥ᱾ ᱟᱫᱚ ᱚᱸᱰᱮ ᱫᱚ ᱪᱤᱠᱟᱹ ᱠᱮᱫᱟ ᱠᱚ ᱡᱮ ᱱᱚᱰᱮᱱᱟᱜ ᱜᱮᱫ ᱚᱰᱚᱠ ᱠᱮᱫᱟ ᱵᱮᱨᱮᱞ ᱡᱤᱞ ᱡᱟᱦᱟᱸᱭ ᱡᱚᱢᱟ, ᱥᱚᱛᱛᱤᱠᱟᱨᱮ ᱡᱩᱫᱤ ᱡᱚᱢᱟ ᱵᱮᱨᱮᱞ ᱛᱮ ᱚᱸᱰᱮ ᱛᱤᱸᱜᱩ ᱛᱤᱸᱜᱩ ᱛᱮ ᱫᱤᱥᱚᱢ ᱵᱟᱵᱟ ᱛᱟᱠᱚ ᱥᱟᱢᱟᱝ ᱨᱮ, ᱛᱟᱦᱞᱮ ᱢᱮᱱᱟ ᱦᱮᱸ ᱩᱱᱤ ᱫᱚ ᱥᱟᱹᱨᱤᱜᱮ ᱟᱭᱟᱜ ᱱᱚᱣᱟ ᱫᱷᱚᱨᱚᱢ ᱢᱮᱱᱟᱜ ᱛᱟᱭ ᱛᱮ ᱥᱮ ᱟᱡ ᱵᱟᱥᱛᱚᱵᱚᱛᱟᱭ ᱜᱚᱡ ᱟᱠᱟᱫ ᱛᱮ ᱩᱱᱤ ᱚᱱᱟ ᱦᱟᱛᱟᱣ ᱞᱟᱜᱟᱣ ᱠᱟᱱᱟ ᱥᱮ ᱩᱱᱤ ᱚᱱᱟ ᱚᱫᱷᱤᱠᱟᱨ ᱢᱮᱱᱟᱜ ᱛᱟᱭᱟ᱾ ᱟᱫᱚ ᱱᱚᱝᱠᱟ ᱠᱟᱛᱮ ᱚᱱᱟ ᱢᱟᱡᱷᱠᱷᱟᱱᱮ ᱠᱤᱪᱷᱩ ᱜᱚᱱᱰᱚᱜᱳᱞ ᱦᱩᱭ ᱞᱮᱱᱟ, ᱩᱱᱨᱮ ᱟᱸᱡᱚᱢ ᱦᱩᱭ ᱠᱟᱱᱟ, ᱚᱱᱟ ᱠᱚᱨᱮ ᱵᱤᱪᱟᱨ ᱟᱪᱟᱨ ᱫᱚ ᱵᱚᱱᱫᱚ᱾ ᱮᱠᱟᱞ, ᱟᱫᱚ ᱡᱟᱦᱟᱸ ᱢᱤᱫᱴᱟᱝ ᱥᱤᱥᱴᱮᱢ ᱮᱢ ᱞᱟᱹᱭ ᱠᱮᱫᱟ, ᱱᱚᱣᱟ ᱫᱚ ᱦᱟᱸᱜ ᱠᱟᱹᱞᱠᱟᱹ ᱩᱴᱷᱟᱹᱣ ᱠᱚ ᱢᱮᱛᱟᱣᱟᱜ ᱠᱟᱱᱟ᱾ ᱱᱚᱣᱟ ᱠᱟᱹᱞᱠᱟᱹ ᱩᱴᱷᱟᱹᱣ ᱛᱟᱞᱟ ᱛᱮᱜᱮ ᱚᱠᱚᱭ ᱟᱥᱚᱞ ᱥᱤᱠᱟᱹᱨᱤᱭᱟᱹ ᱠᱟᱱᱟᱭ, ᱚᱠᱚᱭᱮ ᱜᱚᱡ ᱟᱠᱟᱫᱮ, ᱩᱱᱤ ᱵᱟᱪᱷᱟᱣ ᱩᱰᱩᱠᱚᱜᱼᱟᱭ᱾ ᱟᱫᱚ ᱦᱚᱸᱜᱼᱚᱭ ᱡᱮ ᱵᱟᱰᱟᱭ ᱨᱮᱱᱟᱜ ᱛᱮᱛᱟᱝ ᱥᱟᱱᱟ ᱟᱨᱦᱚᱸ ᱡᱟᱹᱥᱛᱤ ᱪᱟᱞᱟᱜᱼᱟ ᱛᱤᱱᱨᱮ ᱡᱚᱠᱷᱚᱱ ᱜᱟᱞᱢᱟᱨᱟᱣ ᱠᱚ ᱟᱸᱡᱚᱢᱚᱜᱼᱟ᱾ ᱢᱮᱱᱠᱷᱟᱱ ᱦᱩᱰᱤᱧ ᱢᱟᱪᱷᱟ ᱢᱤᱫᱴᱟᱝ ᱠᱩᱠᱞᱤ ᱨᱮ ᱟᱢ ᱴᱷᱮᱱᱤᱧ ᱦᱤᱡᱩᱜᱼᱟ ᱦᱟᱸᱜ᱾ ᱢᱮᱱᱠᱷᱟᱱ ᱚᱱᱟ ᱠᱩᱠᱞᱤ ᱫᱚ ᱱᱚᱝᱠᱟ ᱡᱮ ᱥᱩᱯᱨᱤᱢ ᱠᱳᱨᱴ ᱡᱟᱦᱟᱸ ᱵᱚᱱ ᱢᱮᱱᱮᱫ ᱟᱵᱚᱣᱟᱜ ᱞᱚ ᱵᱤᱨ ᱵᱟᱹᱭᱥᱤ ᱥᱩᱯᱨᱤᱢ ᱠᱳᱨᱴ, ᱚᱱᱟ ᱥᱩᱯᱨᱤᱢ ᱠᱳᱨᱴ ᱞᱮᱠᱟᱱᱟᱜ ᱪᱮᱫ ᱠᱟᱹᱢᱤ ᱦᱚᱨᱟᱭ ᱠᱚᱨᱟᱣ ᱟᱠᱟᱫᱟ ᱱᱤᱛ ᱦᱟᱹᱵᱤᱡ? ᱡᱩᱫᱤ ᱚᱱᱠᱟᱱᱟᱜ ᱱᱚᱡᱤᱨ ᱥᱮ ᱫᱟᱹᱭᱠᱟᱹ ᱡᱩᱫᱤ ᱢᱮᱱᱟᱜᱼᱟ, ᱮᱸᱰᱮᱠᱷᱟᱱ ᱞᱟᱹᱭ ᱛᱟᱵᱚᱱ ᱢᱮ᱾ ᱱᱚᱣᱟ ᱨᱮᱱᱟᱜ ᱛᱮᱞᱟᱧ ᱦᱟᱛᱟᱣᱟ᱾ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱛᱤᱦᱤᱧ ᱚᱱᱟ ᱥᱮᱸᱫᱽᱨᱟ ᱨᱮ ᱡᱟᱦᱟᱸ ᱵᱤᱪᱟᱹᱨ ᱟᱪᱟᱨ ᱦᱩᱭᱩᱜᱚᱜᱼᱟ, ᱚᱱᱟ ᱠᱚ ᱵᱟᱵᱚᱫ ᱛᱮ, ᱟᱨ ᱥᱟᱶ ᱥᱟᱶᱛᱮ ᱥᱩᱛᱟᱹᱱ ᱴᱟᱺᱰᱤ ᱡᱟᱦᱟᱸ ᱵᱚᱱ ᱢᱮᱱᱮᱫ ᱥᱩᱯᱨᱤᱢ ᱠᱳᱨᱴ, ᱡᱟᱦᱟᱸ ᱨᱮ ᱟᱭᱢᱟ ᱞᱮᱠᱟᱱᱟᱜ ᱠᱟᱹᱢᱤ ᱦᱚᱨᱟ ᱠᱚ ᱦᱩᱭᱩᱜᱚᱜᱼᱟ, ᱥᱮ ᱚᱱᱟ ᱵᱤᱪᱟᱹᱨ ᱨᱮᱱᱟᱜ ᱨᱟᱫᱟ ᱠᱚ ᱵᱟᱵᱚᱫ ᱛᱮᱵᱚᱱ ᱪᱟᱨᱪᱟᱭᱮᱫᱟ᱾ ᱟᱨ ᱟᱵᱚ ᱥᱟᱞᱟᱜ ᱱᱤᱛ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱜ ᱟᱠᱟᱫ ᱠᱤᱱᱟᱹ, ᱢᱮᱱᱟᱭ ᱟᱠᱟᱫᱮᱭᱟ ᱟᱡᱚᱫᱤᱭᱟᱹ ᱵᱩᱨᱩ ᱫᱤᱦᱨᱤ ᱵᱟᱵᱟ ᱥᱮᱢ ᱥᱩᱱᱫᱚᱨ ᱢᱟᱱᱰᱤ ᱜᱚᱢᱠᱮ, ᱟᱨ ᱢᱮᱱᱟᱭ ᱟᱠᱟᱫᱮᱭᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱯᱷᱟᱣᱩᱱᱰᱟᱨ ᱯᱨᱮᱥᱤᱰᱮᱱᱴ ᱥᱩᱥᱟᱱᱛᱚ ᱥᱚᱨᱮᱱ ᱜᱚᱢᱠᱮ᱾ ᱵᱟᱱᱟᱨ ᱜᱚᱢᱠᱮ ᱜᱮ ᱢᱮᱱᱟᱜ ᱟᱠᱟᱫ ᱠᱤᱱᱟ᱾ ᱟᱨ ᱟᱵᱚ ᱱᱚᱰᱮ ᱵᱚᱱ ᱜᱟᱞᱢᱟᱨᱟᱣᱮᱫ ᱛᱟᱦᱮᱸᱫ ᱡᱟᱦᱟᱸ, ᱟᱨ ᱡᱤᱨᱟᱹᱣ ᱥᱮᱱᱚᱜ ᱢᱟᱲᱟᱝ ᱨᱮ ᱢᱤᱫᱴᱟᱝ ᱠᱩᱠᱞᱤ ᱦᱚᱸᱧ ᱫᱚᱦᱚ ᱞᱮᱫ ᱛᱟᱦᱮᱸᱫ ᱥᱟᱢ ᱥᱩᱱᱫᱚᱨ ᱜᱚᱢᱠᱮ ᱴᱷᱮᱱ, ᱡᱮ ᱡᱟᱦᱟᱸ ᱥᱩᱯᱨᱤᱢ ᱠᱳᱨᱴ ᱵᱚᱱ ᱢᱮᱱᱮᱫ ᱥᱮ ᱥᱩᱯᱨᱤᱢ ᱵᱤᱪᱟᱹᱨ ᱚᱸᱰᱮ ᱦᱩᱭᱩᱜᱚᱜᱼᱟ, ᱚᱱᱠᱟᱱᱟᱜ ᱡᱟᱦᱟᱱᱟᱜ ᱥᱩᱯᱨᱤᱢ ᱵᱤᱪᱟᱹᱨ ᱱᱚᱡᱤᱨ ᱢᱮᱱᱟᱜ ᱟᱠᱟᱫᱟ, ᱫᱟᱹᱭᱠᱟᱹ ᱢᱮᱱᱟᱜ ᱟᱠᱟᱫᱟ, ᱡᱟᱦᱟᱸ ᱫᱚ ᱟᱵᱚ ᱚᱸᱰᱮ ᱦᱩᱭ ᱟᱠᱟᱱᱟ, ᱱᱚᱝᱠᱟᱱᱟᱜ ᱵᱤᱪᱟᱹᱨ ᱡᱩᱫᱤ ᱢᱮᱱᱟᱜ ᱠᱷᱟᱱ ᱥᱟᱢ ᱥᱩᱱᱫᱚᱨ ᱜᱚᱢᱠᱮ? ᱟᱫᱚ ᱵᱟᱝ ᱧᱮᱞ ᱦᱩᱭ ᱠᱟᱱᱟ ᱛᱚ ᱫᱟᱫᱟ ᱦᱟᱲᱟᱢ ᱛᱟᱠᱚ ᱴᱷᱮᱱ, ᱡᱮ ᱱᱚᱝᱠᱟ ᱚᱠᱟᱨᱮ ᱠᱚᱲᱟ ᱜᱤᱫᱽᱨᱟᱹ ᱠᱩᱲᱤ ᱜᱤᱫᱽᱨᱟᱹ ᱵᱤᱪᱟᱹᱨ ᱛᱟᱦᱮᱸ ᱠᱟᱱᱟ, ᱟᱫᱚ ᱚᱸᱰᱮ ᱱᱟᱦᱟᱜ ᱠᱚ ᱵᱤᱪᱟᱹᱨᱟ᱾ ᱟᱫᱚ ᱩᱱᱠᱤᱱ ᱠᱩᱲᱤ ᱜᱤᱫᱽᱨᱟᱹ ᱢᱮᱱᱫᱟᱭ ᱮᱠᱞᱟ ᱛᱚ ᱵᱟᱭ ᱪᱟᱞᱟᱜᱼᱟ, ᱛᱟᱦᱞᱮ ᱢᱤᱫᱴᱤᱡ ᱜᱟᱛᱮ ᱡᱚᱜᱟᱲᱟᱱ ᱛᱟᱦᱮᱸ ᱠᱟᱱᱟ᱾ ᱢᱮᱱᱫᱟᱭ, "ᱪᱚᱞᱚ ᱟᱞᱟᱝ ᱦᱚᱸ ᱟᱡᱚᱫᱤᱭᱟᱹ ᱞᱚᱵᱤᱨ ᱵᱟᱭᱥᱤ ᱨᱮ ᱪᱮᱫ ᱠᱚ ᱵᱤᱪᱟᱹᱨᱟ, ᱤᱧ ᱛᱚᱧ ᱵᱟᱝ ᱠᱟᱱᱟ ᱥᱮ ᱠᱟᱱᱟ ᱠᱟᱱᱟᱧ, ᱮᱱᱠᱷᱟᱱ ᱪᱮᱫ ᱠᱚ ᱵᱤᱪᱟᱹᱨᱟ, ᱪᱚᱞᱚ ᱥᱮ ᱞᱟᱝ ᱧᱮᱞᱟ᱾" ᱟᱫᱚ ᱩᱱᱠᱤᱱ ᱫᱚ ᱯᱩᱨᱟᱹ ᱩᱵ ᱠᱤᱱ ᱡᱩᱞᱩᱯ ᱠᱮᱫᱟ᱾ ᱡᱟ ᱠᱚᱲᱟ ᱜᱤᱫᱽᱨᱟᱹ ᱡᱟᱦᱟᱸ ᱰᱨᱮᱥ ᱠᱟᱱᱟ, ᱚᱱᱟ ᱰᱨᱮᱥ ᱠᱟᱛᱮ ᱜᱮ ᱵᱤᱨ ᱠᱤᱱ ᱵᱚᱞᱚᱭᱮᱱᱟ ᱩᱱᱠᱩ ᱥᱟᱶ ᱛᱮᱜᱮ᱾ ᱟᱫᱚ ᱦᱟᱡᱟᱨ ᱦᱟᱡᱟᱨ ᱦᱚᱲ ᱠᱚ ᱛᱟᱦᱮᱱᱟ ᱛᱚ, ᱚᱠᱚᱭ ᱚᱠᱟ ᱠᱚᱨᱮ ᱠᱚ ᱥᱮᱸᱫᱽᱨᱟ ᱡᱚᱝ ᱠᱟᱱᱟ, ᱪᱮᱫ ᱠᱚᱠᱚ ᱥᱮᱸᱫᱽᱨᱟ ᱡᱚᱝ ᱠᱟᱱᱟ, ᱡᱚ ᱵᱤᱞᱤ ᱠᱚ ᱮᱢᱟᱱ ᱠᱚ, ᱡᱤᱵᱽ ᱡᱤᱭᱟᱹᱞᱤ ᱠᱚ ᱢᱤᱫ ᱵᱟᱨ ᱫᱚ᱾ ᱟᱫᱚ ᱛᱟᱦᱞᱮ ᱡᱚᱛᱚ ᱠᱚ ᱪᱟᱞᱟᱣ ᱟᱠᱟᱱᱟ, ᱵᱤᱪᱟᱹᱨ ᱠᱚ ᱫᱩᱲᱩᱵᱼᱟ᱾ ᱚᱱᱟ ᱢᱟᱲᱟᱝ ᱨᱮ ᱟᱫᱚ ᱚᱸᱰᱮ ᱡᱟᱦᱟᱸ ᱥᱩᱛᱟᱹᱱ ᱴᱟᱺᱰᱤ, ᱡᱟᱦᱟᱸ ᱥᱤᱛᱟᱹ ᱱᱟᱞᱟ ᱵᱚᱱ ᱢᱮᱛᱟᱜ ᱠᱟᱱᱟ, RTG ᱠᱚ ᱥᱤᱥᱴᱮᱢ ᱠᱟᱱᱟ᱾ ᱟᱫᱚ ᱚᱸᱰᱮ ᱦᱩᱛᱩᱢᱚᱜᱼᱟ ᱠᱚ ᱥᱮᱛᱟᱜ ᱵᱮᱲᱟ᱾ ᱚᱸᱰᱮ ᱪᱟᱞᱟᱣ ᱠᱟᱛᱮ ᱡᱚᱠᱷᱚᱱ ᱟᱹᱭᱩᱵ ᱵᱮᱲᱟ, ᱥᱮᱛᱟᱜ ᱵᱮᱲᱟ, ᱟᱹᱭᱩᱵ ᱵᱮᱲᱟ ᱚᱸᱰᱮ ᱪᱟᱞᱟᱣ ᱠᱟᱛᱮ ᱛᱩᱯᱩ ᱯᱷᱟᱨᱪᱟ ᱵᱟᱲᱟᱜ ᱟᱠᱚ, ᱟᱨ ᱚᱸᱰᱮ ᱤᱥᱤᱱ ᱵᱟᱥᱟᱝ ᱟᱠᱚ, ᱵᱤᱪᱟᱹᱨ ᱟᱪᱟᱨ ᱠᱚ ᱟᱸᱡᱚᱢᱟ᱾ ᱟᱫᱚ ᱡᱮᱦᱮᱛᱩ ᱠᱚ ᱫᱩᱲᱩᱵ ᱠᱟᱱᱟ, ᱚᱱᱟ ᱥᱚᱢᱚᱭ ᱨᱮ ᱩᱱᱠᱤᱱ ᱦᱚᱸ ᱜᱟᱰᱟ ᱥᱮᱫ ᱠᱤᱱ ᱯᱷᱮᱰ ᱟᱠᱟᱱ ᱛᱟᱦᱮᱸ ᱠᱟᱱᱟ, ᱟᱬᱜᱚ ᱟᱠᱟᱱ ᱛᱟᱦᱮᱸ ᱠᱟᱱᱟ᱾ ᱟᱫᱚ ᱩᱱᱠᱤᱱ ᱦᱚᱸᱠᱤᱱ ᱦᱩᱛᱩᱢᱚᱜ ᱠᱟᱱᱟ᱾ ᱟᱫᱚ ᱵᱟᱹᱠᱤ ᱡᱚᱛᱚ ᱵᱟᱵᱟ ᱦᱚᱲ ᱠᱚ ᱦᱩᱛᱩᱢ ᱠᱟᱱᱟ, ᱩᱱᱠᱩ ᱫᱚ ᱢᱤᱫᱴᱤᱡ ᱢᱮᱫ ᱛᱮ ᱫᱟᱜ ᱠᱚ ᱨᱟᱠᱟᱵ ᱮᱫᱟ, ᱢᱤᱫᱴᱤᱡ ᱛᱤ ᱛᱮ, ᱟᱨ ᱱᱚᱝᱠᱟ ᱦᱩᱛᱩᱢ ᱠᱟᱛᱮ ᱠᱚ ᱥᱟᱯᱷᱟ ᱥᱟᱹᱯᱷᱤᱜ ᱠᱟᱱᱟ᱾ ᱟᱫᱚ ᱩᱱᱠᱤᱱ ᱫᱚ ᱚᱱᱟ ᱠᱷᱮᱭᱟᱞ ᱵᱟᱹᱱᱩᱜ ᱛᱟᱹᱠᱤᱱᱟ, ᱟᱹᱞᱤᱧ ᱡᱮᱞᱤᱧ ᱟᱭᱳ ᱦᱚᱲ ᱠᱟᱱᱟ, ᱱᱚᱣᱟ ᱵᱤᱪᱟᱹᱨ ᱟᱸᱡᱚᱢ ᱞᱤᱧ ᱦᱮᱡ ᱠᱟᱱᱟ᱾ ᱟᱫᱚ ᱩᱱᱠᱤᱱ ᱫᱚᱠᱤᱱ ᱪᱤᱠᱟᱹ ᱟᱠᱟᱫᱟ, ᱵᱟᱱᱟᱨ ᱛᱤ ᱛᱮ ᱱᱚᱝᱠᱟ ᱟᱸᱡᱽᱞᱮ ᱠᱟᱛᱮ ᱠᱤᱱ ᱨᱟᱠᱟᱵ ᱮᱫᱟ᱾ ᱟᱫᱚ ᱠᱚᱭᱮᱠᱴᱟ ᱠᱚᱲᱟ ᱠᱚ ᱠᱷᱮᱭᱟᱞ ᱜᱚᱫ ᱟᱠᱟᱫᱟ ᱱᱟᱠᱤ, ᱡᱮ ᱵᱟᱝ, ᱟᱵᱚ ᱛᱚ ᱠᱚᱲᱟ ᱜᱤᱫᱽᱨᱟᱹ ᱱᱚᱝᱠᱟ ᱵᱚᱱ ᱦᱩᱛᱩᱢ ᱠᱟᱱᱟ, ᱱᱩᱠᱤᱱ ᱵᱟᱵᱟ ᱦᱚᱲ ᱫᱚ ᱪᱮᱫ ᱞᱮᱠᱟ ᱟᱭᱳ ᱦᱚᱲ ᱞᱮᱠᱟ ᱠᱤᱱ ᱦᱩᱛᱩᱢᱚᱜ ᱠᱟᱱᱟ? ᱛᱤᱸᱜᱩ ᱨᱮ, ᱥᱮ ᱦᱩᱛᱩᱢ ᱨᱮᱱᱟᱜ ᱡᱟᱦᱟᱸ ᱟᱵᱚᱣᱟᱜ ᱥᱤᱥᱴᱮᱢ ᱢᱮᱱᱟᱜ ᱛᱟᱵᱚᱱᱟ, ᱥᱮ ᱡᱟᱦᱟᱸ ᱞᱮᱠᱟ ᱵᱚᱱ ᱪᱟᱹᱞᱩᱭᱟ, ᱱᱤᱛ ᱦᱚᱸᱵᱚᱱ ᱦᱩᱛᱩᱢᱚᱜ ᱜᱮᱭᱟ᱾ ᱟᱫᱚ ᱚᱱᱟ ᱨᱮᱠᱚ ᱴᱷᱟᱹᱣᱠᱟᱹ ᱠᱮᱫ ᱠᱤᱱᱟ᱾ ᱟᱫᱚ ᱯᱚᱨᱚᱵᱚᱨᱛᱤ ᱠᱟᱞ ᱨᱮᱠᱚ ᱵᱩᱡᱷᱟᱹᱣ ᱧᱟᱢ ᱠᱮᱫᱟ, ᱵᱟᱝᱢᱟ ᱱᱩᱠᱤᱱ ᱫᱚ ᱵᱟᱵᱟ ᱦᱚᱲ ᱫᱚᱠᱤᱱ ᱵᱟᱝ ᱠᱟᱱᱟ, ᱟᱭᱳ ᱦᱚᱲ ᱠᱟᱱᱟ ᱠᱤᱱ᱾ ᱟᱫᱚ ᱠᱚ ᱠᱩᱞᱤ ᱵᱟᱲᱟ ᱠᱮᱫ ᱠᱤᱱᱟ, "ᱪᱮᱫᱟᱜ ᱵᱤᱱ ᱦᱮᱡ ᱟᱠᱟᱱᱟ? ᱵᱟᱵᱮᱱ ᱵᱟᱲᱟᱭᱟ ᱱᱚᱰᱮ ᱫᱚ ᱟᱵᱚ ᱟᱭᱳ ᱦᱚᱲ ᱫᱚ ᱵᱟᱠᱚ ᱦᱤᱡᱩᱜ ᱛᱟᱵᱚᱱᱟ?" ᱱᱚᱝᱠᱟᱱᱟᱜ ᱵᱤᱪᱟᱹᱨ ᱨᱮ ᱟᱫᱚ ᱢᱮᱱᱫᱟ, "ᱤᱧᱟᱹᱜ ᱜᱮ ᱛᱟᱦᱮᱸ ᱠᱟᱱᱟ ᱱᱚᱣᱟ ᱵᱤᱪᱟᱹᱨ, ᱟᱫᱚ ᱮᱠᱞᱟ ᱵᱟᱹᱧ ᱦᱮᱡ ᱟᱠᱟᱱ ᱛᱮ ᱱᱩᱭᱤᱧ ᱜᱚᱲᱚ ᱦᱚᱪᱚ ᱟᱠᱟᱫᱮᱭᱟ᱾" ᱟᱫᱚ ᱚᱸᱰᱮ ᱜᱮ ᱥᱚᱸᱜᱮ ᱥᱚᱸᱜᱮ ᱩᱱᱠᱤᱱ ᱫᱚ ᱚᱱᱟ ᱵᱤᱪᱟᱹᱨ ᱛᱚᱞ ᱨᱮᱜᱮ ᱯᱨᱚᱢᱟᱱ ᱠᱟᱛᱮ ᱡᱮ ᱱᱩᱠᱤᱱ ᱫᱚᱠᱤᱱ ᱵᱟᱵᱟ ᱦᱚᱲ ᱫᱚᱠᱤᱱ ᱵᱟᱝ ᱠᱟᱱᱟ, ᱟᱭᱳ ᱦᱚᱲ ᱠᱟᱱᱟ᱾ ᱟᱫᱚ ᱱᱚᱝᱠᱟ ᱠᱟᱛᱮ ᱱᱟᱠᱤ ᱚᱸᱰᱮ ᱠᱚ, ᱡᱟᱦᱟᱸ ᱵᱚᱱ ᱢᱮᱛᱟᱜ ᱠᱟᱱᱟ ᱥᱩᱯᱨᱤᱢ ᱠᱳᱨᱴ ᱨᱮᱱᱟᱜ ᱪᱩᱲᱟᱱᱛᱚ ᱯᱚᱨᱡᱟᱭ ᱵᱤᱪᱟᱹᱨ, ᱟᱫᱚ ᱚᱸᱰᱮ ᱜᱮ ᱩᱱᱠᱤᱱ ᱫᱚᱠᱚ ᱜᱚᱡ ᱠᱮᱫ ᱠᱤᱱ ᱛᱟᱦᱮᱸ ᱠᱟᱱᱟ᱾ ᱡᱟᱦᱟᱸ ᱫᱚᱵᱚᱱ ᱢᱮᱛᱟᱜ ᱠᱟᱱᱟ ᱯᱷᱟᱸᱥᱤ ᱥᱮ ᱥᱩᱞᱤ, ᱥᱮ ᱟᱵᱚ ᱫᱚ ᱚᱸᱰᱮ ᱛᱚ ᱚᱱᱠᱟᱱᱟᱜ ᱯᱷᱟᱸᱥᱤ ᱥᱩᱞᱤ ᱫᱚ ᱵᱟᱝ, ᱟᱫᱚ ᱡᱚᱛᱚ ᱠᱚᱣᱟᱜ ᱨᱟᱹᱜᱤ ᱢᱩᱰ ᱨᱮ, ᱚᱠᱚᱭ ᱫᱚ ᱠᱷᱮᱪᱟ ᱛᱮ, ᱚᱠᱚᱭ ᱫᱚ ᱟᱜ ᱥᱟᱨ ᱛᱮ, ᱚᱠᱚᱭ ᱫᱚ ᱮᱢᱟᱱ ᱛᱮ, ᱱᱤᱝᱠᱟ ᱠᱟᱛᱮ ᱠᱚ ᱜᱚᱡ ᱞᱮᱫ ᱠᱤᱱᱟ᱾ ᱱᱤᱭᱟᱹ ᱚᱱᱟ ᱫᱚ ᱟᱸᱡᱚᱢ ᱠᱟᱛᱷᱟ ᱠᱟᱱᱟ᱾ ᱟᱹᱰᱤ ᱢᱟᱲᱟᱝ ᱧᱚᱜ ᱨᱮ ᱦᱚᱭᱛᱳ ᱱᱚᱣᱟ ᱠᱚᱫᱚ ᱛᱟᱦᱮᱸ ᱠᱟᱱᱟ᱾ ᱮᱠᱟᱞ᱾ ᱮᱱᱛᱮ ᱠᱷᱟᱱ ᱟᱹᱰᱤ ᱱᱟᱯᱟᱭ ᱠᱟᱛᱷᱟ ᱠᱟᱱᱟ᱾ ᱟᱨ ᱟᱵᱚ ᱵᱚᱱ ᱟᱸᱡᱚᱢ ᱠᱮᱫᱟ ᱫᱤᱦᱨᱤ ᱵᱟᱵᱟ ᱴᱷᱮᱱ ᱠᱷᱚᱱ ᱟᱭᱢᱟ ᱞᱮᱠᱟᱱᱟᱜ ᱠᱟᱛᱷᱟ ᱠᱚ᱾ ᱟᱫᱚ ᱫᱤᱦᱨᱤ ᱵᱟᱵᱟ, ᱟᱨ ᱱᱟᱥᱮᱱᱟᱜ ᱟᱢ ᱴᱷᱮᱱ ᱠᱩᱠᱞᱤ ᱫᱚ ᱫᱚᱦᱚ ᱥᱟᱱᱟᱧ ᱠᱟᱱ ᱜᱮᱭᱟ ᱡᱮ ᱱᱚᱜᱼᱚᱭ ᱡᱟᱦᱟᱸ ᱚᱸᱰᱮ ᱵᱤᱪᱟᱹᱨ ᱠᱚ ᱦᱩᱭᱩᱜᱚᱜᱼᱟ, ᱚᱸᱰᱮᱱᱟᱜ ᱵᱤᱪᱟᱹᱨ ᱨᱮᱫᱚ ᱚᱠᱚᱭ ᱠᱚ ᱵᱤᱪᱟᱹᱨᱟ? ᱟᱨ ᱚᱱᱟ ᱵᱤᱪᱟᱹᱨ ᱨᱮᱠᱤ ᱫᱤᱦᱨᱤ ᱵᱟᱵᱟ ᱵᱤᱪᱟᱹᱨᱤᱭᱟᱹ ᱞᱮᱠᱟᱛᱮ ᱛᱟᱦᱮᱱᱟ ᱥᱮ ᱚᱠᱚᱭ ᱠᱚᱠᱚ ᱛᱟᱦᱮᱱᱟ? ᱫᱤᱦᱨᱤ ᱵᱟᱵᱟ ᱫᱚ ᱡᱚᱛᱚ ᱠᱤᱪᱷᱩ ᱵᱮᱵᱚᱥᱛᱷᱟᱯᱚᱱᱟ ᱨᱮ ᱛᱟᱦᱮᱱᱟᱭ᱾ ᱚᱸᱰᱮ ᱫᱚ ᱡᱟᱦᱟᱸᱭ ᱟᱵᱚᱨᱮᱱ ᱫᱤᱥᱚᱢ ᱯᱟᱨᱜᱟᱱᱟ ᱵᱟᱵᱟ ᱛᱟᱠᱚ ᱵᱚᱱ ᱢᱮᱛᱟ ᱠᱚ ᱠᱟᱱᱟ, ᱥᱮ ᱯᱚᱱᱚᱛ ᱯᱟᱨᱜᱟᱱᱟ ᱵᱟᱵᱟ ᱠᱚ, ᱩᱱᱠᱩ ᱜᱮ ᱡᱮᱨᱚᱠᱚᱢ ᱟᱛᱩ ᱨᱮ ᱢᱟᱹᱡᱷᱤ ᱦᱟᱲᱟᱢᱮ ᱛᱟᱦᱮᱱ ᱛᱟᱵᱚᱱᱟ, ᱢᱟᱹᱡᱷᱤ ᱦᱟᱲᱟᱢ ᱫᱚ ᱫᱩᱲᱩᱵ ᱠᱚᱣᱟᱭ ᱪᱮᱭᱟᱨ ᱨᱮ, ᱟᱨ ᱵᱟᱹᱠᱤ ᱱᱟᱹᱱᱤ ᱥᱟᱹᱱᱤ ᱡᱟᱦᱟᱸ ᱛᱤᱱᱟᱹᱜ ᱢᱮᱱᱟᱜ ᱠᱚ ᱛᱟᱠᱚᱣᱟ ᱟᱡᱨᱮᱱ ᱥᱟᱯᱟᱵ ᱛᱮᱠᱚ, ᱩᱱᱠᱩ ᱜᱮ ᱵᱤᱪᱟᱹᱨ ᱠᱟᱛᱮ ᱴᱷᱟᱲᱚ ᱜᱚᱴᱟ ᱠᱟᱛᱮ ᱠᱚ ᱞᱟᱹᱭᱟ, "ᱢᱟᱹᱡᱷᱤ ᱵᱟᱵᱟ, ᱱᱚᱣᱟ ᱫᱚᱵᱚᱱ ᱱᱚᱝᱠᱟ ᱠᱮᱫᱟ, ᱱᱚᱣᱟ ᱫᱚ ᱱᱚᱝᱠᱟᱭᱮᱱᱟ, ᱵᱤᱪᱟᱹᱨ ᱫᱚ ᱱᱚᱣᱟ ᱨᱮ ᱱᱚᱝᱠᱟᱭᱮᱱ ᱛᱟᱵᱚᱱᱟ᱾" ᱟᱫᱚ ᱚᱸᱰᱮ ᱦᱚᱸ ᱱᱟᱠᱤ ᱚᱱᱠᱟ ᱜᱮ ᱥᱤᱥᱴᱮᱢ ᱛᱟᱦᱮᱸ ᱠᱟᱱᱟ ᱡᱮ ᱡᱷᱚᱛᱚ ᱠᱚ ᱜᱟᱯᱟᱞᱢᱟᱨᱟᱣ ᱜᱚᱴᱟ ᱠᱟᱛᱮ ᱱᱚᱣᱟ ᱨᱮᱱᱟᱜ ᱪᱮᱫ ᱦᱩᱭᱩᱜᱼᱟ, ᱱᱚᱣᱟ ᱨᱮᱱᱟᱜ ᱥᱚᱢᱟᱫᱷᱟᱱ ᱪᱮᱫ ᱠᱟᱱᱟ, ᱟᱨ ᱱᱚᱝᱠᱟ ᱜᱚᱴᱟ ᱠᱟᱛᱮ ᱚᱸᱰᱮ ᱚᱞ ᱵᱤᱞ ᱠᱟᱛᱮ ᱱᱚᱣᱟ ᱠᱚ ᱯᱷᱚᱭᱥᱚᱞᱟᱭᱮᱫ ᱛᱟᱦᱮᱸ ᱠᱟᱱᱟ᱾ ᱱᱩᱠᱩᱣᱟᱜ ᱫᱚ ᱫᱤᱦᱨᱤ ᱵᱟᱵᱟᱣᱟᱜ ᱥᱮ ᱡᱟᱦᱟᱸᱭ ᱫᱤᱥᱚᱢ ᱯᱟᱨᱜᱟᱱᱟ ᱵᱟᱵᱟᱣᱟᱜ ᱠᱚᱫᱚ ᱱᱚᱝᱠᱟ ᱱᱟᱠᱤ ᱠᱟᱹᱢᱤ ᱛᱟᱦᱮᱸ ᱠᱟᱱᱟ᱾ ᱱᱚᱣᱟ ᱫᱚ ᱟᱸᱡᱚᱢ ᱠᱟᱛᱷᱟ, ᱟᱯᱱᱟᱨ ᱫᱚ ᱱᱤᱛ ᱦᱟᱹᱵᱤᱡ ᱫᱚ ᱚᱱᱟ ᱯᱚᱨᱡᱟᱭ ᱨᱮ ᱵᱟᱵᱚᱱ ᱥᱮᱴᱮᱨ ᱫᱟᱲᱮ ᱠᱟᱫᱟ᱾ ᱟᱨ ᱟᱯᱱᱟᱨᱟᱜ ᱪᱤᱱᱛᱟᱹ ᱵᱷᱟᱵᱽᱱᱟ ᱡᱟᱦᱟᱸ ᱫᱚ, ᱚᱱᱟ ᱫᱚ ᱦᱩᱭᱩᱜ ᱠᱟᱱᱟ ᱱᱤᱛᱚᱜ ᱫᱚ ᱢᱳᱵᱟᱭᱤᱞ ᱡᱩᱜᱽ ᱦᱩᱭᱱᱟ, ᱠᱷᱟᱛᱟ ᱠᱚᱞᱚᱢ ᱡᱩᱜᱽ ᱦᱩᱭᱱᱟ, ᱟᱫᱚ ᱱᱤᱛᱚᱜ ᱫᱚ ᱟᱞᱮ ᱟᱯᱱᱟᱨ ᱫᱚᱞᱮ ᱵᱷᱟᱵᱽᱱᱟ ᱟᱠᱟᱱᱟ ᱡᱮ ᱥᱮᱬᱟ ᱠᱷᱟᱛᱟ ᱵᱮᱱᱟᱣ ᱠᱟᱛᱮ ᱡᱟᱦᱟᱸ ᱡᱟᱦᱟᱸ ᱯᱚᱱᱚᱛ ᱨᱮᱱ ᱵᱟᱵᱟ ᱛᱟᱠᱚ ᱦᱤᱡᱩᱜ ᱠᱟᱱᱟ, ᱚᱱᱟ ᱯᱚᱱᱚᱛ ᱨᱮᱱ ᱯᱟᱨᱜᱟᱱᱟ ᱵᱟᱵᱟᱭ ᱦᱤᱡᱩᱜ ᱠᱟᱱᱟ ᱥᱮ ᱵᱟᱝ, ᱚᱱᱟ ᱡᱮᱞᱟ ᱨᱮᱱ ᱢᱟᱹᱡᱷᱤ ᱵᱟᱵᱟᱭ ᱦᱤᱡᱩᱜ ᱠᱟᱱᱟ ᱥᱮ ᱵᱟᱝ, ᱩᱱᱠᱩᱣᱟᱜ ᱴᱷᱤᱠᱟᱹᱱᱟ ᱫᱚᱦᱚ ᱠᱟᱛᱮ ᱟᱨ ᱩᱱᱠᱩ ᱫᱚ ᱚᱱᱟ ᱥᱴᱮᱡᱽ ᱨᱮᱵᱚᱱ ᱫᱚᱦᱚ ᱠᱚᱣᱟ᱾ ᱵᱤᱵᱷᱤᱱᱱᱚ ᱟᱵᱚᱣᱟᱜ ᱥᱟᱶᱛᱟ ᱨᱮᱱᱟᱜ ᱡᱟᱦᱟᱸ ᱠᱚ ᱢᱮᱱᱟᱜᱼᱟ, ᱚᱱᱟ ᱠᱚ ᱱᱤᱭᱮ ᱯᱨᱚᱛᱤ ᱵᱚᱪᱷᱚᱨ ᱥᱚᱝᱡᱳᱡᱚᱱ ᱵᱤᱭᱳᱡᱚᱱ ᱨᱮᱱᱟᱜ ᱡᱟᱭᱜᱟ ᱠᱚ ᱢᱮᱱᱟᱜᱼᱟ ᱥᱮ ᱵᱟᱝ? ᱛᱮᱦᱮᱧ ᱛᱚ ᱵᱷᱟᱨᱚᱛ ᱫᱤᱥᱚᱢ ᱨᱮᱱᱟᱜ ᱵᱤᱵᱷᱤᱱᱱᱚ ᱡᱟᱭᱜᱟ ᱨᱮ ᱵᱤᱵᱷᱤᱱᱱᱚ ᱥᱚᱢᱟᱡᱽ ᱵᱮᱵᱚᱥᱛᱷᱟ, ᱢᱟᱱᱮ ᱠᱤᱪᱷᱩ ᱜᱟᱱ ᱵᱚᱱ ᱤᱫᱤ ᱠᱚ ᱤᱫᱤ ᱠᱮᱫᱟ, ᱡᱮᱦᱮᱛᱩ ᱱᱚᱣᱟ ᱧᱟᱯᱟᱢ ᱠᱟᱛᱮ ᱥᱮ ᱟᱵᱚᱣᱟᱜ ᱡᱟᱦᱟᱸ ᱯᱟᱹᱦᱤᱞ ᱟᱹᱨᱤ ᱞᱮᱠᱟᱛᱮ ᱫᱮᱱᱟ ᱯᱟᱣᱱᱟ ᱠᱚ ᱵᱟᱵᱚᱱ ᱴᱷᱟᱲᱚ ᱜᱚᱴᱟ ᱤᱫᱤᱭᱮᱫ ᱛᱮ ᱢᱚᱱᱮ ᱦᱚᱭ ᱠᱚᱭᱮᱠ ᱥᱚ ᱵᱚᱪᱷᱚᱨ ᱨᱮᱱᱟᱜ ᱠᱤᱪᱷᱩ ᱜᱟᱱ ᱤᱜᱚᱞ ᱰᱤᱜᱚᱞᱚᱜ ᱠᱟᱱ ᱞᱮᱠᱟ ᱵᱩᱡᱷᱟᱹᱜ ᱠᱟᱱᱟ᱾ ᱟᱫᱚ ᱚᱱᱟ ᱜᱮ ᱢᱚᱱᱮ ᱦᱩᱭᱩᱜ ᱠᱟᱱᱟ ᱡᱮ ᱱᱚᱣᱟ ᱠᱚᱫᱚ ᱡᱩᱫᱤ ᱢᱤᱫ ᱜᱮ ᱥᱟᱨᱟ ᱵᱷᱟᱨᱚᱛ ᱨᱮ ᱦᱩᱭᱩᱜᱼᱟ, ᱛᱟᱦᱚᱞᱮ ᱠᱷᱟᱱ ᱟᱹᱰᱤ ᱱᱟᱯᱟᱭᱚᱜᱼᱟ᱾ ᱮᱠᱟᱞ᱾ ᱛᱚ ᱚᱱᱟ ᱠᱚᱜᱮ ᱩᱱᱠᱩ ᱠᱚᱫᱚ ᱠᱚ ᱜᱚᱴᱟᱭᱟ᱾ ᱮᱠᱟᱞ, ᱱᱟᱯᱟᱭ ᱠᱟᱹᱢᱤ ᱨᱮᱱᱟᱜ ᱠᱩᱨᱩᱢᱩᱴᱩ ᱢᱟ ᱡᱚᱛᱚ ᱦᱚᱲᱟᱜ ᱜᱮ ᱠᱟᱱᱟ, ᱟᱨ ᱱᱟᱯᱟᱭ ᱞᱮᱠᱟ ᱠᱟᱛᱮᱫ ᱜᱮ ᱩᱱᱟᱹᱜ ᱫᱤᱱ ᱠᱷᱚᱱ ᱠᱟᱹᱢᱤ ᱠᱚ ᱦᱩᱭ ᱦᱮᱡ ᱟᱠᱟᱱᱟ᱾ ᱟᱭᱢᱟ ᱠᱤᱪᱷᱩ ᱜᱮ ᱟᱸᱡᱚᱢ ᱠᱟᱛᱷᱟ ᱠᱚ, ᱟᱭᱢᱟ ᱠᱤᱪᱷᱩ ᱜᱮ ᱦᱚᱭᱛᱳ ᱧᱮᱞᱟᱜ ᱦᱚᱸ ᱢᱮᱱᱟᱜ ᱟᱠᱟᱫᱟ᱾ ᱡᱚᱛᱚ ᱠᱷᱚᱱ ᱢᱟᱨᱟᱝ ᱠᱟᱛᱷᱟ ᱵᱟᱰᱟᱭ ᱨᱮᱱᱟᱜ ᱢᱮᱱᱟᱜ ᱟᱠᱟᱫᱟ᱾ ᱱᱤᱛᱤᱧ ᱪᱟᱞᱟᱜᱼᱟ, ᱥᱩᱥᱟᱱᱛᱚ ᱫᱟ ᱴᱷᱮᱱᱤᱧ ᱪᱟᱞᱟᱜᱼᱟ᱾ ᱟᱹᱰᱤ ᱦᱚᱲ ᱜᱮ ᱦᱚᱭᱛᱳ ᱯᱮ ᱢᱚᱱᱮᱭᱟ ᱡᱮ ᱛᱤᱦᱤᱧ ᱞᱚ ᱵᱤᱨ ᱵᱟᱹᱭᱥᱤ ᱨᱮᱱᱟᱜ ᱜᱟᱞᱢᱟᱨᱟᱣ ᱦᱩᱭᱩᱜᱚᱜ ᱠᱟᱱᱟ, ᱥᱮᱸᱫᱽᱨᱟ ᱠᱚᱨᱮᱱᱟᱜ ᱜᱟᱞᱢᱟᱨᱟᱣ ᱦᱩᱭᱩᱜ ᱠᱟᱱᱟ, ᱱᱚᱰᱮ ᱯᱟᱹᱴᱷᱩᱣᱟᱹ ᱜᱟᱶᱛᱟᱣᱟᱜ ᱪᱮᱫ ᱠᱟᱹᱢᱤ ᱠᱟᱱ ᱛᱟᱭᱟ? ᱱᱚᱰᱮ ᱢᱤᱫᱴᱟᱝ ᱠᱟᱛᱷᱟ ᱞᱟᱦᱟ ᱨᱮᱜᱮ ᱯᱩᱥᱴᱟᱹᱣ ᱠᱟᱜ ᱞᱟᱹᱠᱛᱤ ᱠᱟᱱᱟ ᱡᱮ ᱯᱟᱹᱴᱷᱩᱣᱟᱹ ᱜᱟᱶᱛᱟᱣᱟᱜ ᱡᱟᱦᱟᱸ ᱢᱤᱫᱴᱟᱝ ᱯᱷᱤᱞᱚᱥᱚᱯᱷᱤ ᱢᱮᱱᱟᱜ ᱟᱠᱟᱫ ᱛᱟᱭᱟ, ᱠᱚᱢᱯᱞᱤᱴ ᱯᱷᱤᱞᱚᱥᱚᱯᱷᱤ, ᱮᱠᱫᱚᱢ ᱚᱞ ᱛᱚᱞ ᱛᱟᱞᱟᱛᱮ, ᱚᱱᱟ ᱫᱚ ᱢᱤᱫᱴᱮᱱ ᱡᱚᱥ ᱢᱮᱱᱟᱜ ᱟᱠᱟᱫ ᱛᱟᱭᱟ ᱡᱮ ᱡᱟᱹᱛ ᱞᱮᱠᱟᱛᱮ ᱵᱟᱧᱪᱟᱜ ᱨᱮᱱᱟᱜ ᱟᱹᱭᱫᱟᱹᱨ ᱧᱟᱢ, ᱱᱚᱣᱟ ᱡᱚᱥ ᱠᱟᱱ ᱛᱟᱭᱟ᱾ ᱠᱩᱠᱢᱩ ᱠᱟᱱ ᱛᱟᱭᱟ ᱢᱤᱫ ᱫᱤᱱ ᱦᱤᱞᱳᱜ ᱢᱟᱹᱡᱷᱤ ᱟᱹᱨᱤ ᱜᱮ ᱨᱟᱡᱽᱯᱟᱴᱮ ᱪᱟᱞᱟᱣᱟ᱾ ᱯᱷᱤᱞᱚᱥᱚᱯᱷᱤ ᱨᱮ ᱱᱚᱣᱟ ᱴᱷᱟᱢ ᱴᱷᱟᱢ ᱚᱞ ᱢᱮᱱᱟᱜ ᱟᱠᱟᱫ ᱛᱟᱠᱚᱣᱟ ᱯᱟᱹᱴᱷᱩᱣᱟᱹ ᱜᱟᱶᱛᱟᱣᱟᱜ᱾ ᱟᱨ ᱥᱟᱶ ᱥᱟᱶᱛᱮ ᱠᱟᱹᱢᱤ ᱡᱟᱦᱟᱸ ᱠᱟᱱ ᱛᱟᱭᱟ ᱯᱟᱹᱴᱷᱩᱣᱟᱹ ᱜᱟᱶᱛᱟᱣᱟᱜ, ᱥᱟᱱᱛᱟᱲ ᱥᱟᱶᱛᱟ ᱥᱟᱡᱟᱣ ᱥᱟᱢᱴᱟᱣ ᱠᱟᱜ ᱜᱮ ᱠᱟᱹᱢᱤ ᱠᱟᱱᱟ᱾ ᱚᱱᱟ ᱞᱮᱠᱟᱨᱮ ᱱᱚᱣᱟ ᱦᱚᱸ ᱡᱮᱦᱮᱛᱩ ᱥᱟᱱᱛᱟᱲ ᱥᱟᱶᱛᱟ ᱨᱮᱱᱟᱜ ᱢᱤᱫᱴᱟᱝ ᱦᱤᱸᱥ ᱠᱟᱱᱟ᱾ ᱢᱮᱱᱟᱭ ᱠᱟᱫᱮᱭᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱯᱷᱟᱣᱩᱱᱰᱟᱨ ᱯᱨᱮᱥᱤᱰᱮᱱᱴ ᱥᱩᱥᱟᱱᱛᱚ ᱫᱟ᱾ ᱥᱩᱥᱟᱱᱛᱚ ᱫᱟ, ᱦᱚᱸᱜᱼᱚᱭ ᱱᱚᱣᱟ ᱛᱤᱦᱤᱧ ᱡᱟᱦᱟᱸ ᱥᱟᱢ ᱥᱩᱱᱫᱚᱨ ᱜᱚᱢᱠᱮ ᱴᱷᱮᱱ ᱠᱷᱚᱱ ᱦᱚᱸ ᱟᱸᱡᱚᱢ ᱦᱩᱭᱱᱟ ᱵᱤᱪᱟᱹᱨ ᱵᱟᱵᱚᱫ ᱛᱮ, ᱞᱚᱵᱤᱨ ᱵᱟᱹᱭᱥᱤ ᱵᱟᱵᱚᱫ ᱛᱮ, ᱢᱮᱱᱠᱷᱟᱱ ᱱᱚᱰᱮ ᱡᱚᱛᱚ ᱦᱚᱲᱟᱜ ᱢᱚᱱᱮᱨᱮ ᱡᱟᱹᱥᱛᱤ ᱠᱷᱚᱱ ᱡᱟᱹᱥᱛᱤ ᱡᱟᱦᱟᱸ ᱠᱩᱠᱞᱤ ᱨᱟᱠᱟᱵᱚᱜ ᱠᱟᱱᱟ ᱡᱮ ᱦᱚᱸᱜᱼᱚᱭ ᱡᱮ ᱞᱚᱵᱤᱨ ᱵᱟᱹᱭᱥᱤ ᱵᱟᱵᱚᱫ ᱛᱮ ᱡᱟᱦᱟᱸ ᱥᱚᱝᱡᱳᱡᱚᱱ, ᱵᱤᱭᱳᱡᱚᱱ, ᱦᱚᱸᱜᱼᱚᱭ ᱱᱚᱣᱟ ᱠᱟᱛᱷᱟ ᱡᱚᱛᱚ ᱠᱷᱚᱱ ᱡᱟᱹᱥᱛᱤ ᱟᱨᱠᱤ ᱢᱚᱱᱮᱨᱮ ᱦᱤᱡᱩᱜᱚᱜ ᱠᱟᱱᱟ ᱡᱮ ᱚᱠᱟ ᱞᱮᱠᱟ ᱠᱟᱛᱮ ᱱᱚᱣᱟ ᱦᱩᱭᱩᱜᱚᱜᱼᱟ, ᱥᱮ ᱟᱢᱟᱜ ᱵᱟᱰᱟᱭ ᱛᱮ ᱚᱠᱟ ᱞᱮᱠᱟ ᱠᱟᱱᱟ? ᱟᱹᱰᱤ ᱢᱚᱡᱽ᱾ ᱱᱚᱜᱼᱚ ᱱᱚᱣᱟ ᱡᱚᱛᱚ ᱠᱷᱚᱱ ᱯᱟᱹᱭᱞᱟᱹ ᱢᱟᱱᱮ ᱥᱟᱨᱦᱟᱣ ᱤᱧ ᱮᱢᱟᱢᱟ ᱟᱢᱜᱮ, ᱴᱨᱟᱭᱤᱵᱽ ᱴᱤᱵᱷᱤ ᱟᱨ ᱚᱱᱟ ᱥᱟᱶᱛᱮ ᱠᱟᱛᱷᱟ, ᱢᱟᱱᱮ ᱱᱚᱜᱼᱚ ᱱᱚᱝᱠᱟᱱ ᱥᱟᱛᱟᱢ ᱠᱚ ᱪᱮᱛᱟᱱ ᱨᱮ ᱱᱚᱜᱼᱚᱭ ᱡᱮ ᱜᱟᱞᱚᱪ ᱟᱠᱷᱲᱟ ᱯᱮ ᱫᱚᱦᱚᱭᱮᱫ ᱛᱟᱵᱚᱱᱟ, ᱢᱟᱱᱮ ᱱᱚᱣᱟ ᱠᱚᱫᱚ ᱡᱟᱦᱟᱸ ᱛᱤᱱᱟᱹᱜ ᱥᱚᱜ ᱥᱮᱴᱮᱡᱚᱜᱼᱟ, ᱩᱱᱟᱹᱜ ᱜᱮ ᱚᱱᱟ ᱨᱮᱱᱟᱜ ᱯᱷᱮᱰᱟᱛ ᱠᱚ ᱯᱟᱸᱡᱟ ᱧᱟᱢᱚᱜᱼᱟ᱾ ᱟᱨ ᱵᱟᱝᱠᱷᱟᱱ ᱫᱚ ᱱᱚᱜᱼᱚᱭ ᱛᱮᱦᱮᱧ ᱦᱚᱸ ᱡᱮᱢᱚᱱ ᱟᱵᱚᱭᱤᱡ ᱫᱤᱨᱦᱤ ᱵᱟᱵᱟ, ᱢᱟᱱᱮ ᱡᱟᱦᱟᱸ ᱜᱮ ᱛᱷᱩᱛᱤ ᱠᱮᱫ ᱮ, ᱢᱤᱫᱴᱟᱝ ᱢᱳᱫᱽᱫᱟ ᱠᱟᱛᱷᱟ ᱫᱚ ᱦᱩᱭᱩᱜ ᱠᱟᱱᱟ, ᱤᱧ ᱫᱩᱧ ᱟᱸᱡᱚᱢ ᱟᱠᱟᱫᱟ᱾ ᱢᱟᱱᱮ ᱮᱠᱫᱚᱢ ᱯᱨᱮᱠᱴᱤᱠᱮᱞ ᱯᱷᱤᱞᱰ ᱨᱮ ᱪᱟᱞᱟᱣ ᱠᱟᱛᱮ ᱧᱮᱞ, ᱱᱚᱜᱼᱚ ᱱᱚᱣᱟ ᱫᱚ ᱴᱷᱤᱠ ᱵᱟᱝ ᱠᱟᱱᱟ ᱟᱨᱠᱤ᱾ ᱟᱫᱚ ᱛᱤᱥ ᱨᱮᱪᱚ ᱦᱩᱭ ᱠᱟᱱᱟ, ᱤᱧ ᱦᱚᱸ ᱚᱱᱠᱟ ᱜᱤᱧ ᱟᱸᱡᱚᱢ ᱟᱠᱟᱫᱟ᱾ ᱟᱫᱚ ᱱᱚᱜᱼᱚᱭ ᱡᱮ ᱟᱸᱡᱚᱢ ᱠᱟᱛᱷᱟ, ᱱᱚᱣᱟ ᱟᱹᱰᱤ ᱢᱚᱡᱽ ᱢᱮᱱ ᱠᱮᱫᱟᱭ ᱟᱨᱠᱤ, ᱡᱟᱦᱟᱸ ᱫᱚ ᱟᱹᱰᱤ ᱥᱟᱨᱦᱟᱣ᱾ ᱱᱚᱝᱠᱟᱱ ᱦᱚᱲ ᱠᱚᱣᱟᱜ ᱜᱮ ᱟᱨᱚ ᱫᱚᱨᱠᱟᱨ ᱢᱮᱱᱟᱜᱼᱟ ᱱᱚᱜᱼᱚ ᱱᱚᱝᱠᱟᱱ ᱯᱨᱳᱜᱨᱟᱢ ᱠᱚᱨᱟᱣ ᱨᱮ ᱟᱨᱠᱤ᱾ ᱟᱫᱚ ᱟᱸᱡᱚᱢ ᱠᱟᱛᱷᱟ ᱟᱸᱡᱚᱢ ᱯᱚᱨᱮ ᱟᱨᱠᱤ ᱡᱟᱦᱟᱸ ᱞᱟᱹᱠᱛᱤ ᱢᱮᱱᱟᱜᱼᱟ, ᱚᱱᱟ ᱫᱚ ᱦᱩᱭᱩᱜ ᱠᱟᱱᱟ, ᱵᱩᱡᱽ ᱦᱩᱭᱩᱜᱼᱟ ᱡᱮ ᱥᱟᱱᱛᱟᱲ ᱥᱟᱶᱛᱟ ᱢᱤᱫᱴᱟᱝ ᱥᱚᱥᱟᱥᱚᱱ ᱵᱮᱵᱚᱥᱛᱷᱟ ᱠᱟᱱᱟ, ᱯᱮᱨᱟᱞᱟᱞ ᱨᱮ ᱠᱤᱱᱛᱩ ᱜᱚᱵᱷᱢᱮᱱᱴ ᱮ ᱪᱟᱞᱟᱣᱟ᱾ ᱮᱠ᱾ 2 ᱱᱟᱢᱵᱟᱨ ᱠᱟᱛᱷᱟ ᱡᱟᱦᱟᱸ ᱦᱩᱭᱩᱜ ᱠᱟᱱᱟ, ᱚᱱᱟ ᱟᱸᱡᱚᱢ ᱠᱟᱛᱷᱟ ᱠᱚᱜᱮ ᱟᱹᱰᱤ ᱢᱚᱡᱽ ᱥᱟᱞᱟᱜ ᱩᱭᱦᱟᱹᱨ ᱵᱷᱟᱵᱽᱱᱟ ᱠᱟᱛᱮ ᱚᱠᱟᱴᱟᱜ ᱫᱚ ᱥᱟᱹᱨᱤ ᱥᱟᱹᱨᱤ ᱜᱮ ᱱᱚᱣᱟ ᱥᱟᱞᱟᱜ ᱡᱳᱲᱳᱱ ᱜᱟᱱᱚᱜᱼᱟ, ᱚᱠᱟᱴᱟᱜ ᱫᱚ ᱵᱟᱝ ᱜᱟᱱᱚᱜᱼᱟ, ᱚᱠᱟ ᱠᱚᱫᱚᱧ ᱵᱟᱨᱜᱤᱞ ᱜᱤᱰᱤ ᱠᱟᱜ ᱠᱟᱱᱟ, ᱱᱚᱜᱼᱚ ᱱᱚᱣᱟ ᱠᱚ ᱟᱹᱰᱤ ᱟᱹᱰᱤ ᱢᱚᱡᱽ ᱛᱮ ᱠᱟᱹᱴᱤᱡ ᱩᱭᱦᱟᱹᱨ ᱫᱚᱨᱠᱟᱨ ᱛᱟᱵᱚᱱ ᱟᱨᱠᱤ, ᱡᱟᱹᱱᱤ ᱠᱷᱟᱱ᱾ ᱟᱫᱚ ᱛᱚᱵᱮᱭᱮᱱᱟ ᱚᱱᱮ ᱚᱱᱟ ᱛᱟᱞᱟ ᱵᱟᱹᱫᱽ ᱨᱮ ᱢᱚᱱᱮ ᱠᱟᱜ ᱢᱮ ᱢᱤᱫᱴᱟᱝ ᱠᱮᱫᱟᱨ ᱢᱮᱱᱟᱜ ᱛᱤᱧᱟ, ᱵᱟᱹᱫᱽ ᱢᱮᱱᱟᱜ ᱛᱤᱧᱟ, ᱟᱫᱚ ᱡᱩᱨᱤ ᱯᱩᱸᱰᱩᱜ ᱞᱟᱜᱟᱜᱼᱟ ᱟᱨᱠᱤ᱾ ᱚᱸᱰᱮ ᱡᱩᱫᱤᱢ ᱡᱩᱨᱤ ᱯᱩᱸᱰᱩᱠᱟ, ᱚᱸᱰᱮ ᱜᱮ ᱡᱩᱫᱤ ᱢᱟᱱᱮ 10 ᱠᱟᱴᱷᱟ ᱦᱟᱥᱟ ᱦᱟᱱᱛᱮ ᱱᱟᱛᱮ ᱛᱮ ᱤᱧᱤᱧ ᱡᱩᱨᱤ, ᱢᱟᱱᱮ ᱚᱠᱟ ᱴᱷᱮᱱ ᱠᱷᱚᱱ ᱪᱚ ᱥᱩᱛᱟᱹᱢ ᱫᱚ ᱜᱚᱦᱚᱲ ᱟᱹᱜᱩᱭ ᱦᱩᱭᱩᱜᱼᱟ ᱟᱨᱠᱤ᱾ ᱱᱚᱜᱼᱚ ᱱᱚᱣᱟ ᱜᱚᱦᱚᱲ ᱛᱮᱦᱮᱧ ᱡᱩᱫᱤ ᱵᱟᱵᱚᱱ ᱜᱟᱱᱟ, ᱛᱟᱦᱞᱮ ᱪᱮᱫ ᱪᱤᱠᱟᱹᱜᱼᱟ? ᱢᱟᱱᱮ ᱢᱚᱱᱮ ᱦᱩᱭᱩᱜᱼᱟ ᱟᱞᱮ ᱫᱚ ᱱᱤᱛᱚᱜ ᱞᱮ ᱥᱟᱢᱴᱟᱣ ᱞᱟᱹᱜᱤᱫᱚᱜ ᱠᱟᱱᱟ, ᱠᱤᱱᱛᱩ ᱟᱨᱚᱢ ᱵᱤᱜᱚᱡ ᱵᱚᱜᱚᱡ ᱦᱚᱴᱚ ᱠᱟᱜ ᱠᱟᱱᱟ᱾ ᱱᱚᱜᱼᱚ ᱱᱚᱝᱠᱟ ᱦᱚᱸ ᱦᱩᱭ ᱫᱟᱲᱮᱭᱟᱜᱼᱟ᱾ ᱟᱫᱚ ᱚᱱᱟᱛᱮ ᱯᱟᱞᱮᱱ ᱟᱨᱦᱚᱸ ᱩᱭᱦᱟᱹᱨ ᱵᱷᱟᱵᱽᱱᱟ ᱨᱮᱱᱟᱜ ᱞᱟᱹᱠᱛᱤ ᱛᱟᱵᱚᱱ᱾ ᱟᱫᱚ ᱤᱧ ᱡᱟᱦᱟᱸ ᱩᱰᱟᱹᱝ ᱤᱧ ᱵᱩᱡᱟ, ᱡᱟᱦᱟᱸ ᱛᱤᱱᱟᱹᱜ ᱤᱧ ᱵᱟᱰᱟᱭᱟ, ᱤᱧᱟᱹᱜ ᱦᱚᱸ ᱟᱸᱡᱚᱢ ᱠᱟᱛᱷᱟ ᱠᱟᱱ ᱜᱮᱭᱟ᱾ ᱚᱱᱟ ᱥᱟᱶ ᱥᱟᱶᱛᱮ ᱛᱚᱵᱮ ᱢᱤᱫ ᱵᱟᱨ ᱫᱚ ᱤᱧ ᱫᱚ ᱧᱮᱞ ᱦᱚᱧ ᱧᱮᱞ ᱟᱠᱟᱫᱟ ᱟᱞᱮ ᱟᱛᱳ ᱥᱩᱨ ᱥᱩᱯᱩᱨ ᱨᱮᱱᱟᱜ ᱠᱟᱛᱷᱟ᱾ ᱟᱨ ᱢᱤᱫ ᱵᱟᱨ ᱵᱤᱪᱟᱹᱨ ᱠᱚ ᱥᱟᱞᱟᱜ ᱦᱚᱸ ᱡᱚᱲᱟᱣ ᱨᱤᱧ ᱛᱟᱦᱮᱸ ᱠᱟᱱᱟ ᱟᱨᱠᱤ᱾ ᱛᱤᱱᱟᱹᱜ ᱥᱮᱫᱟᱭ ᱨᱮᱱᱟᱜ ᱠᱟᱛᱷᱟ ᱚᱱᱟ ᱠᱚᱫᱚ ᱦᱟᱸᱜ ᱵᱟᱹᱧ ᱢᱮᱱ ᱫᱟᱲᱮᱭᱟᱜᱼᱟ, ᱛᱚᱵᱮ ᱟᱹᱰᱤ ᱩᱥᱛᱟᱹᱨ ᱢᱟᱱᱮ ᱤᱧᱟᱹᱜ ᱡᱟ ᱚᱵᱷᱤᱜᱽᱜᱚᱛᱟ ᱠᱟᱱ ᱛᱤᱧᱟᱹ ᱚᱱᱟ ᱡᱟᱭᱜᱟ ᱠᱷᱚᱱ ᱜᱮ ᱢᱤᱫ ᱵᱟᱨ ᱠᱟᱛᱷᱟ ᱤᱧ ᱞᱟᱹᱭᱫᱟ᱾ ᱡᱮᱢᱚᱱ ᱱᱚᱜᱼᱚᱭ ᱡᱮ ᱫᱚᱨᱵᱟᱨ, ᱫᱚᱨᱵᱟᱨ ᱫᱚ ᱪᱮᱦᱨᱟ ᱥᱟᱺᱦᱤᱡ ᱡᱩᱫᱤ ᱵᱚᱱ ᱢᱮᱱᱟ, ᱱᱚᱣᱟ ᱫᱚ ᱯᱮ ᱦᱟᱹᱴᱤᱧ ᱛᱮ ᱦᱟᱹᱴᱤᱧ ᱢᱮᱱᱟᱜᱼᱟ᱾ ᱱᱚᱰᱮ ᱠᱷᱚᱱ ᱜᱮ ᱠᱟᱹᱴᱤᱡ ᱨᱚᱲ ᱠᱟᱹᱴᱤᱡ ᱤᱧ ᱮᱦᱚᱵᱮᱫ ᱛᱟᱵᱚᱱᱟ ᱟᱨᱠᱤ᱾ ᱢᱤᱫᱴᱟᱝ ᱫᱚ ᱦᱩᱭᱩᱜ ᱠᱟᱱᱟ ᱟᱛᱳ ᱫᱚᱨᱵᱟᱨ, ᱢᱤᱫᱴᱟᱝ ᱫᱚ ᱦᱩᱭᱩᱜ ᱠᱟᱱᱟ ᱜᱷᱟᱴ ᱫᱚᱨᱵᱟᱨ, ᱟᱨ ᱢᱤᱫᱴᱟᱝ ᱫᱚ ᱦᱩᱭᱩᱜ ᱠᱟᱱᱟ ᱞᱚᱼᱵᱤᱨ ᱫᱚᱨᱵᱟᱨ ᱟᱨᱠᱤ᱾ ᱟᱛᱳ ᱫᱚᱨᱵᱟᱨ ᱫᱚ ᱟᱛᱳ ᱠᱷᱚᱱ ᱫᱤᱥᱚᱢ ᱵᱤᱪᱟᱹᱨ ᱫᱷᱟᱹᱨᱤᱡ ᱪᱟᱞᱟᱜᱼᱟ᱾ ᱚᱱᱟ ᱫᱚ ᱦᱩᱭᱩᱜ ᱠᱟᱱᱟ ᱢᱤᱢᱤᱫᱴᱟᱝ ᱨᱟᱫᱟ ᱢᱮᱱᱟᱜᱼᱟ, ᱟᱛᱳ ᱨᱮ, ᱯᱩᱲᱥᱤ ᱨᱮ, ᱯᱤᱲ ᱨᱮ, ᱢᱩᱞᱩᱠ ᱨᱮ, ᱫᱮᱥ ᱨᱮ, ᱫᱤᱥᱚᱢ ᱨᱮ, ᱱᱚᱜᱼᱚ ᱱᱚᱝᱠᱟ ᱟᱨᱠᱤ᱾ 2 ᱱᱟᱢᱵᱟᱨ ᱦᱩᱭᱩᱜ ᱠᱟᱱᱟ ᱜᱷᱟᱴ ᱯᱟᱨᱜᱟᱱᱟ, ᱜᱷᱟᱴ ᱵᱤᱪᱟᱹᱨ᱾ ᱜᱷᱟᱴ ᱨᱮᱫᱚ ᱜᱷᱟᱴ ᱯᱟᱨᱜᱟᱱᱟ ᱠᱚ ᱛᱟᱦᱮᱱᱟ᱾ ᱜᱷᱟᱴ ᱢᱟᱱᱮ ᱥᱮᱫᱟᱭ ᱫᱚ ᱡᱚᱠᱷᱚᱱ ᱱᱟᱹᱭ ᱛᱮ ᱦᱚᱲ ᱠᱚ ᱪᱟᱞᱟᱜ ᱛᱟᱦᱮᱸᱫ, ᱚᱸᱰᱮ ᱦᱚᱸ ᱠᱟᱹᱭᱡᱟᱹ ᱠᱷᱟᱹᱯᱟᱹᱨᱤ ᱦᱩᱭᱩᱜ ᱛᱟᱦᱮᱸᱫ ᱟᱨᱠᱤ, ᱦᱩᱦᱤ ᱠᱚ ᱛᱟᱦᱮᱸᱫ ᱠᱚ᱾ ᱚᱱᱟ ᱠᱷᱟᱹᱛᱤᱨ ᱛᱮ ᱪᱮᱫ ᱠᱚ ᱪᱤᱠᱟᱹᱭ ᱛᱟᱦᱮᱸᱫ, ᱥᱟᱠᱨᱟᱛ ᱫᱚᱥᱟᱨ ᱦᱤᱞᱳᱜ ᱢᱤᱢᱤᱫᱴᱟᱝ ᱥᱮᱫ ᱨᱮᱱ ᱦᱚᱲ ᱫᱚ, ᱢᱚᱱᱮ ᱠᱟᱜ ᱢᱮ ᱢᱚᱬᱮ ᱛᱩᱨᱩᱭ ᱜᱚᱴᱟᱝ ᱟᱛᱳ ᱨᱮᱱ ᱦᱚᱲ, ᱩᱱᱠᱩ ᱢᱤᱫ ᱛᱮᱠᱚ ᱪᱟᱞᱟᱜᱼᱟ᱾ ᱟᱫᱚ ᱚᱱᱮ ᱚᱱᱟ ᱜᱷᱟᱴ ᱨᱮ ᱪᱟᱞᱟᱣ ᱠᱟᱛᱮ ᱡᱩᱫᱤ ᱡᱟᱦᱟᱱᱟᱜ ᱠᱷᱟᱹᱯᱟᱹᱨᱤ, ᱠᱟᱹᱭᱡᱟᱹ ᱠᱷᱟᱹᱯᱟᱹᱨᱤ ᱦᱩᱭᱩᱜᱼᱟ, ᱚᱸᱰᱮ ᱜᱷᱟᱴ ᱯᱟᱨᱜᱟᱱᱟ ᱡᱟᱦᱟᱸᱭ ᱛᱟᱦᱮᱱᱟ, ᱩᱱᱤ ᱫᱚ, ᱩᱱᱤ ᱜᱷᱟᱴ ᱯᱟᱨᱜᱟᱱᱟᱭ ᱵᱤᱪᱟᱹᱨ ᱜᱚᱴᱟ ᱠᱟᱜᱼᱟ᱾ ᱚᱱᱟ ᱫᱚ ᱜᱷᱟᱴ ᱯᱟᱨᱜᱟᱱᱟ, ᱚᱱᱟ ᱜᱷᱟᱴ ᱵᱤᱪᱟᱹᱨ ᱠᱚ ᱢᱮᱛᱟᱜᱼᱟ᱾ ᱮᱨᱯᱚᱨ ᱦᱩᱭᱩᱜ ᱠᱟᱱᱟ ᱞᱚᱼᱵᱤᱨ ᱵᱟᱭᱥᱤ᱾ ᱞᱚᱼᱵᱤᱨ ᱫᱚ ᱦᱩᱭᱩᱜ ᱠᱟᱱᱟ ᱥᱮᱸᱫᱽᱨᱟ ᱴᱟᱺᱰᱤ ᱨᱮᱱᱟᱜ ᱵᱤᱪᱟᱹᱨ ᱠᱟᱱᱟ᱾ ᱢᱟᱱᱮ ᱚᱱᱟ ᱵᱤᱪᱟᱹᱨ ᱫᱚ ᱤᱧ ᱡᱟᱦᱟᱸ ᱛᱤᱱᱟᱹᱜ ᱤᱧ ᱵᱟᱰᱟᱭ ᱠᱟᱫᱟ, ᱚᱸᱰᱮ ᱜᱮ ᱮᱦᱚᱵᱚᱜᱼᱟ ᱟᱨ ᱚᱸᱰᱮ ᱜᱮ ᱢᱩᱪᱟᱹᱫᱚᱜᱼᱟ᱾ ᱚᱱᱟ ᱫᱚ ᱟᱛᱳ ᱚᱲᱟᱜ ᱠᱷᱚᱱ ᱫᱚ ᱚᱸᱰᱮ ᱫᱚ ᱛᱤᱥ ᱦᱚᱸ ᱵᱟᱝ ᱪᱟᱞᱟᱜᱼᱟ᱾ ᱟᱛᱳ ᱚᱲᱟᱜ ᱨᱮᱱᱟᱜ ᱡᱟᱦᱟᱸ ᱵᱤᱪᱟᱹᱨ ᱠᱟᱱᱟ, ᱚᱱᱟ ᱵᱤᱪᱟᱹᱨ ᱫᱚ ᱚᱱᱮᱧ ᱢᱮᱱ ᱠᱮᱫ, ᱟᱛᱳ ᱨᱮ ᱡᱩᱫᱤ ᱵᱟᱝ ᱥᱟᱞᱟ ᱜᱚᱴᱟᱜᱼᱟ, ᱛᱟᱦᱚᱞᱮ ᱠᱷᱟᱱ ᱚᱱᱟ ᱫᱚ ᱯᱩᱲᱥᱤ ᱨᱮ ᱪᱟᱞᱟᱜᱼᱟ᱾ ᱯᱩᱲᱥᱤ ᱨᱮ ᱡᱩᱫᱤ ᱵᱟᱝ ᱥᱟᱞᱟ ᱜᱚᱴᱟᱜᱼᱟ, ᱚᱱᱟ ᱫᱚ ᱯᱤᱲ ᱨᱮ ᱪᱟᱞᱟᱜᱼᱟ᱾ ᱯᱤᱲ ᱨᱮ ᱡᱩᱫᱤ ᱵᱟᱝ ᱥᱟᱞᱟ ᱜᱚᱴᱟᱜᱼᱟ, ᱚᱱᱟ ᱫᱚ ᱢᱩᱞᱩᱠ ᱨᱮ ᱪᱟᱞᱟᱜᱼᱟ᱾ ᱢᱩᱞᱩᱠ ᱨᱮ ᱡᱩᱫᱤ ᱵᱟᱝ ᱥᱟᱞᱟ ᱜᱚᱴᱟᱜᱼᱟ, ᱚᱱᱟ ᱫᱚ ᱫᱮᱥ ᱨᱮ ᱪᱟᱞᱟᱜᱼᱟ᱾ ᱫᱮᱥ ᱨᱮ ᱡᱩᱫᱤ ᱵᱟᱝ ᱥᱟᱞᱟ ᱜᱚᱴᱟᱜᱼᱟ, ᱚᱱᱟ ᱫᱚ ᱫᱤᱥᱚᱢ ᱨᱮ ᱪᱟᱞᱟᱜᱼᱟ᱾ ᱮᱵᱚᱝ ᱱᱤᱭᱟᱹ ᱢᱟᱲᱟᱝ ᱫᱷᱟᱹᱨᱤᱡ ᱛᱮ ᱫᱮᱥ ᱢᱤᱫᱴᱟᱝ ᱯᱨᱚᱵᱷᱤᱱᱥ ᱛᱟᱦᱮᱸ ᱠᱟᱱᱟ᱾ ᱡᱮᱢᱚᱱ ᱩᱱᱤ ᱯᱟᱨᱜᱟᱱᱟᱭ ᱛᱟᱦᱮᱸ ᱠᱟᱱᱟ, ᱫᱮᱥ ᱢᱟᱹᱡᱷᱤ ᱛᱟᱦᱮᱸ ᱠᱟᱱᱟ, ᱩᱱᱠᱩ ᱫᱚ ᱢᱟᱹᱡᱷᱤ ᱠᱚᱜᱮ ᱠᱚ ᱛᱟᱦᱮᱸ ᱠᱟᱱᱟ, ᱯᱟᱨᱜᱟᱱᱟ ᱠᱚᱫᱚ ᱵᱟᱠᱚ ᱛᱟᱦᱮᱸ ᱠᱟᱱᱟ᱾ ᱯᱤᱲ ᱠᱚᱨᱮ ᱫᱚ ᱯᱟᱨᱜᱟᱱᱟ ᱠᱚ ᱛᱟᱦᱮᱱ ᱛᱟᱦᱮᱸᱫ᱾ ᱟᱫᱚ ᱚᱱᱟᱛᱮ ᱱᱚᱜᱼᱚᱭ ᱡᱮ ᱟᱨ ᱞᱚᱼᱵᱤᱨ ᱡᱟᱦᱟᱸ ᱥᱩᱛᱟᱹᱱ ᱴᱟᱺᱰᱤ, ᱥᱩᱛᱟᱹᱱ ᱴᱟᱺᱰᱤ ᱫᱚ ᱠᱷᱟᱹᱞᱤ ᱟᱡᱚᱫᱤᱭᱟᱹ ᱵᱩᱨᱩ ᱪᱚᱴ ᱨᱮᱜᱮ ᱢᱮᱱᱟᱜᱼᱟ, ᱱᱚᱝᱠᱟᱱ ᱠᱟᱛᱷᱟ ᱫᱚ ᱵᱟᱝ ᱠᱟᱱᱟ᱾ ᱡᱟᱦᱟᱸ ᱛᱤᱱᱟᱹᱜ ᱡᱟᱭᱜᱟ ᱨᱮ ᱥᱮᱸᱫᱽᱨᱟ ᱠᱚ ᱠᱚᱨᱟᱣᱟ, ᱩᱱᱟᱹᱜ ᱡᱟᱭᱜᱟ ᱨᱮᱜᱮ ᱥᱩᱛᱟᱹᱱ ᱴᱟᱺᱰᱤ ᱢᱮᱱᱟᱜᱼᱟ᱾ ᱚᱱᱟᱛᱮ ᱥᱩᱛᱟᱹᱱ ᱴᱟᱺᱰᱤ ᱫᱚ ᱞᱚᱵᱤᱨ ᱫᱚᱨᱵᱟᱨ ᱴᱷᱟᱶ ᱫᱚ ᱵᱟᱝ ᱠᱟᱱᱟ᱾ ᱚᱱᱟ ᱫᱚ ᱵᱤᱪᱟᱹᱨᱟᱠᱚ, ᱵᱤᱪᱟᱹᱨ ᱫᱚ ᱦᱩᱭᱩᱜᱼᱟ, ᱢᱮᱱᱠᱷᱟᱱ ᱚᱱᱟ ᱴᱷᱟᱶ ᱫᱚ ᱵᱟᱝ ᱠᱟᱱᱟ᱾ ᱥᱩᱛᱟᱹᱱ ᱴᱟᱺᱰᱤ ᱫᱚ ᱟᱨ ᱢᱤᱫᱴᱟᱝ ᱠᱚ ᱢᱮᱛᱟᱜᱼᱟ, ᱤᱧ ᱡᱟᱦᱟᱸᱧ ᱵᱩᱡᱟ, ᱵᱟᱰᱟᱭᱤᱧ ᱟᱨᱠᱤ, ᱚᱱᱟ ᱫᱚ ᱦᱩᱭᱩᱜ ᱠᱟᱱᱟ ᱜᱤᱯᱤᱛᱤᱡ ᱴᱟᱺᱰᱤ᱾ ᱚᱸᱰᱮ ᱫᱚᱠᱚ ᱠᱩᱲᱤᱭᱟᱹ ᱟᱠᱷᱲᱟ ᱠᱚ᱾ ᱚᱸᱰᱮ ᱫᱚ ᱟᱨ ᱢᱤᱫᱴᱟᱝ ᱡᱤᱱᱤᱥ ᱦᱩᱭᱩᱜᱼᱟ, ᱚᱱᱟ ᱫᱚ ᱫᱳᱸᱜᱮᱲ ᱠᱚ ᱫᱚᱱᱟ᱾ ᱟᱹᱰᱤ ᱪᱮᱦᱨᱟ ᱢᱤᱫᱴᱟᱝ ᱫᱤᱨᱦᱤ ᱵᱟᱵᱟᱭ ᱢᱮᱱ ᱠᱮᱫ ᱛᱟᱵᱚᱱᱟ ᱡᱮ ᱚᱱᱮ ᱛᱟᱯᱟᱢ ᱛᱩᱯᱩᱫ ᱠᱷᱟᱹᱯᱟᱹᱨᱤ ᱡᱚᱠᱷᱚᱱ ᱠᱚ ᱜᱚᱯᱚᱡ ᱠᱟᱱᱟ, ᱴᱷᱤᱠ ᱩᱱᱜᱮ ᱚᱱᱟᱛᱮ ᱫᱳᱸᱜᱮᱲ ᱫᱚᱱ ᱫᱚ ᱚᱸᱰᱮ ᱮᱦᱚᱵ ᱞᱮᱱ ᱛᱟᱦᱮᱸᱫ᱾ ᱡᱮ ᱚᱱᱟ ᱫᱳᱸᱜᱮᱲ ᱫᱚᱱ, ᱚᱱᱟ ᱫᱚ ᱦᱩᱭᱩᱜ ᱠᱟᱱᱟ ᱢᱤᱫᱴᱟᱝ ᱥᱮᱸᱫᱽᱨᱟ ᱨᱮᱱᱟᱜ ᱢᱤᱫᱴᱟᱝ ᱦᱟᱹᱴᱤᱧ ᱠᱟᱱᱟ᱾ ᱟᱨ ᱚᱱᱟ ᱫᱳᱸᱜᱮᱲ ᱫᱚᱱ ᱛᱟᱞᱟᱛᱮ ᱛᱟᱯᱟᱢ ᱞᱟᱹᱜᱤᱫ, ᱟᱜ ᱥᱟᱨ ᱛᱩᱧ ᱞᱟᱹᱜᱤᱫ ᱪᱮᱫ ᱞᱮᱠᱟ ᱠᱟᱛᱮᱧ ᱛᱟᱯᱟᱢᱟ, ᱚᱱᱟ ᱢᱤᱫᱴᱟᱝ ᱮᱰᱩᱠᱮᱥᱚᱱ ᱚᱱᱟ ᱫᱳᱸᱜᱮᱲ ᱫᱚᱱ ᱛᱟᱞᱟᱨᱮ ᱛᱟᱦᱮᱸ ᱠᱟᱱᱟ᱾ ᱚᱱᱟᱛᱮ ᱥᱮᱸᱫᱽᱨᱟ ᱥᱟᱞᱟᱜ ᱫᱚ ᱮᱠᱢᱟᱛᱨᱚ ᱡᱚᱯᱲᱟᱣ ᱢᱮᱱᱟᱜᱼᱟ ᱠᱩᱲᱤᱭᱟᱹ ᱟᱨ ᱫᱳᱸᱜᱮᱲ᱾ ᱚᱸᱰᱮ ᱟᱨ ᱮᱴᱟᱜ ᱠᱤᱪᱷᱩ ᱮᱱᱮᱡ ᱥᱮᱨᱮᱧ ᱨᱮᱱᱟᱜ ᱠᱟᱨᱵᱟᱨ ᱫᱚ ᱚᱸᱰᱮ ᱫᱚ ᱵᱟᱝ ᱦᱩᱭᱩᱜᱼᱟ᱾ 3 ᱱᱚᱢᱵᱚᱨ ᱡᱟᱦᱟᱸ ᱠᱟᱛᱷᱟ ᱠᱟᱱᱟ, ᱱᱚᱜᱼᱚᱭ ᱡᱮ ᱥᱩᱛᱟᱹᱱ ᱴᱟᱺᱰᱤᱧ ᱞᱟᱹᱭᱫᱟ, ᱢᱟᱱᱮ ᱟᱞᱮ ᱡᱷᱟᱲᱜᱟ ᱨᱮᱫᱚ, ᱡᱷᱟᱲᱜᱟ ᱟᱨ ᱢᱮᱫᱤᱱᱯᱩᱨ ᱡᱮᱞᱟ ᱨᱮᱫᱚ ᱵᱳᱫᱷᱚᱭ ᱡᱷᱚᱛᱚ ᱠᱷᱚᱱ ᱡᱟᱹᱥᱛᱤ ᱥᱮᱸᱫᱽᱨᱟ ᱦᱩᱭᱩᱜᱼᱟ᱾ ᱡᱷᱚᱛᱚ ᱠᱷᱚᱱ ᱡᱟᱹᱥᱛᱤ, ᱵᱟᱝ ᱨᱮᱦᱚᱸ 8-10ᱴᱤ ᱜᱟᱱ ᱥᱮᱸᱫᱽᱨᱟ ᱦᱩᱭᱩᱜᱼᱟ᱾ ᱦᱮᱸ, ᱚᱱᱟ ᱡᱟᱭᱜᱟ ᱠᱚᱨᱮ, ᱡᱷᱚᱛᱚ ᱡᱟᱭᱜᱟ ᱨᱮᱜᱮ ᱱᱚᱝᱠᱟ ᱥᱩᱛᱟᱹᱱ ᱴᱟᱺᱰᱤ ᱢᱮᱱᱟᱜᱼᱟ᱾ ᱟᱫᱚ ᱚᱱᱟ ᱥᱩᱛᱟᱹᱱ ᱴᱟᱺᱰᱤ ᱨᱮᱫᱚ ᱠᱚᱠᱷᱚᱱᱳ ᱱᱚᱜᱼᱚ ᱱᱚᱣᱟ ᱫᱚ ᱤᱧ ᱫᱚ ᱵᱟᱹᱧ ᱟᱸᱡᱚᱢ ᱟᱠᱟᱫᱟ ᱡᱮ ᱚᱸᱰᱮ ᱟᱭᱤᱱ ᱱᱚᱣᱟ ᱥᱚᱝᱡᱳᱡᱚᱱ ᱵᱤᱭᱳᱡᱚᱱ ᱦᱩᱭᱩᱜᱼᱟ, ᱟᱨ ᱵᱟᱝ ᱦᱩᱭ ᱠᱟᱱᱟ᱾ ᱢᱚᱴᱟᱢᱩᱴᱤ ᱤᱧᱟᱹᱜ ᱛᱮᱦᱮᱧ ᱤᱧ ᱥᱟᱵ ᱫᱟᱲᱮᱭᱟᱜᱼᱟᱢ, 50-60 ᱵᱚᱪᱷᱚᱨ ᱨᱮᱱᱟᱜ ᱢᱤᱫᱴᱟᱝ ᱠᱟᱛᱷᱟᱧ ᱢᱮᱱᱫᱟ᱾ ᱦᱮᱸ, ᱢᱟᱱᱮ ᱤᱧ ᱦᱟᱨᱟ ᱠᱟᱛᱮ ᱤᱧ ᱫᱚ ᱛᱚ 12-13 ᱵᱚᱪᱷᱚᱨ ᱠᱷᱚᱱ ᱜᱮ ᱱᱚᱣᱟ ᱠᱚ ᱠᱟᱹᱢᱤ ᱥᱟᱞᱟᱜ ᱡᱚᱲᱟᱣ ᱢᱤᱱᱟᱹᱧᱟ᱾ ᱟᱫᱚ ᱩᱱ ᱠᱷᱚᱱ ᱜᱮ, ᱟᱨ ᱩᱱ ᱨᱮᱱ ᱦᱟᱲᱟᱢ ᱠᱚ ᱥᱟᱞᱟᱜ ᱤᱧ ᱜᱟᱛᱮ ᱠᱟᱱᱟᱧ, ᱢᱮᱥᱟ ᱟᱠᱟᱱᱟ ᱫᱚᱢᱮ᱾ ᱤᱧ ᱫᱚ ᱦᱟᱲᱟᱢ ᱠᱚ ᱥᱟᱞᱟᱜ ᱜᱮᱛᱤᱧ ᱠᱟᱨᱵᱟᱨ ᱛᱟᱦᱮᱸ ᱠᱟᱱ ᱛᱤᱧᱟᱹ, ᱩᱱᱠᱩ ᱠᱚᱴᱷᱮᱱ ᱠᱷᱚᱱ ᱦᱚᱸ ᱱᱚᱣᱟ ᱵᱟᱹᱧ ᱟᱸᱡᱚᱢ ᱟᱠᱟᱫᱟ᱾ ᱫᱤᱥᱚᱢ ᱵᱤᱪᱟᱹᱨ ᱢᱤᱫᱴᱟᱝ ᱦᱩᱭ ᱞᱮᱱᱟ, ᱚᱱᱟ ᱫᱚ ᱦᱩᱭᱩᱜ ᱠᱟᱱᱟ ᱵᱮᱛᱠᱩᱸᱫᱽᱨᱤ ᱥᱩᱨ ᱨᱮ ᱢᱤᱫᱴᱟᱝ ᱫᱤᱥᱚᱢ ᱱᱟᱭᱠᱮ ᱛᱟᱦᱮᱸ ᱠᱟᱱᱟᱭ᱾ ᱩᱱᱤ ᱧᱩᱛᱩᱢ ᱦᱩᱭᱩᱜ ᱠᱟᱱ ᱛᱟᱭᱟ ᱵᱤᱡᱚᱭ ᱠᱨᱤᱥᱱᱚ ᱢᱟᱱᱰᱤ᱾ ᱟᱨ ᱟᱞᱮ ᱟᱛᱳ ᱥᱩᱨ ᱨᱮ, ᱢᱟᱱᱮ ᱡᱚᱛᱚ ᱠᱚ ᱩᱨᱩᱢᱮᱭᱟ ᱠᱷᱮᱨᱣᱟᱞ ᱥᱚᱨᱮᱱ ᱫᱚ, ᱩᱱᱠᱩ ᱟᱛᱳ ᱨᱤᱱᱤᱡ ᱜᱮ ᱢᱤᱫᱴᱟᱝ, ᱢᱟᱱᱮ ᱯᱟᱥᱮᱨ ᱟᱛᱳ ᱠᱟᱱ ᱛᱟᱠᱚᱣᱟ, ᱢᱤᱫᱴᱟᱝ ᱟᱛᱳ ᱦᱚᱸ ᱞᱟᱹᱭ ᱜᱟᱱᱚᱜᱼᱟ᱾ ᱩᱱᱤ ᱫᱚ ᱫᱤᱥᱚᱢ ᱜᱚᱰᱮᱛ ᱮ ᱛᱟᱦᱮᱸ ᱠᱟᱱᱟ᱾ ᱩᱱᱤᱭᱟᱜ ᱧᱩᱛᱩᱢ ᱦᱩᱭᱩᱜ ᱠᱟᱱᱟ ᱩᱫᱚᱭ ᱪᱚᱱᱫᱨᱚ ᱥᱚᱨᱮᱱ᱾ ᱟᱹᱰᱤ ᱫᱤᱱ ᱫᱷᱩᱨᱤᱭᱟᱹ ᱵᱤᱪᱟᱹᱨ ᱦᱩᱭ ᱞᱮᱱᱟ, ᱟᱹᱰᱤ ᱫᱤᱱ᱾ ᱢᱩᱪᱟᱹᱫ ᱨᱮ ᱡᱟᱦᱟᱸ ᱨᱮ ᱵᱟᱨᱩᱜᱷᱩᱴᱩ ᱫᱷᱩᱞᱟᱹᱴ ᱦᱩᱭᱩᱜᱼᱟ, ᱚᱱᱟ ᱫᱚ ᱠᱚᱞᱞᱟᱱᱯᱩᱨ ᱯᱤᱲ ᱠᱚ ᱢᱮᱛᱟᱜᱼᱟ᱾ ᱠᱚᱞᱞᱟᱱᱯᱩᱨ ᱯᱤᱲ, ᱚᱸᱰᱮ ᱫᱚ ᱜᱚᱴᱟ ᱥᱤᱞᱫᱟᱹ ᱢᱮᱫᱤᱱᱯᱩᱨ ᱫᱷᱟᱹᱨᱤᱡ ᱨᱮᱱᱟᱜ ᱵᱤᱪᱟᱹᱨ ᱚᱸᱰᱮ ᱦᱩᱭᱩᱜ ᱛᱟᱦᱮᱸᱫ᱾ ᱚᱸᱰᱮ ᱜᱮ ᱢᱤᱫᱴᱮᱱ ᱡᱚᱡᱚ ᱫᱟᱨᱮ ᱢᱮᱱᱟᱜᱼᱟ, ᱡᱚᱡᱚ ᱵᱩᱴᱟᱹ᱾ ᱚᱸᱰᱮ ᱟᱹᱰᱤ ᱫᱤᱱ ᱫᱷᱩᱨᱤᱭᱟᱹ ᱵᱤᱪᱟᱹᱨ, ᱵᱤᱪᱟᱹᱨ, ᱵᱤᱪᱟᱹᱨ ᱛᱮ ᱢᱩᱪᱟᱹᱫ ᱨᱮ, ᱢᱟᱱᱮ, ᱯᱨᱟᱭ ᱡᱟᱹᱱᱤᱡ 2 ᱵᱚᱪᱷᱚᱨ ᱜᱟᱱ ᱪᱟᱞᱟᱣ ᱞᱮᱱᱟ ᱟᱨᱠᱤ, ᱱᱚᱝᱠᱟ ᱟᱨᱠᱤ, ᱦᱮᱸ᱾ ᱛᱮ ᱩᱱᱫᱚ ᱫᱚᱢᱮ ᱤᱧ ᱫᱩᱧ ᱦᱚᱯᱚᱱ ᱜᱮᱭᱟ, ᱟᱨ ᱩᱱᱤ ᱩᱫᱚᱭ ᱥᱚᱨᱮᱱ ᱥᱟᱞᱟᱜ ᱫᱚ ᱤᱧ ᱫᱚ ᱠᱟᱹᱴᱤᱡ ᱦᱟᱨᱟ ᱠᱟᱛᱮ ᱫᱚ ᱫᱚᱢᱮ ᱢᱟᱱᱮᱧ ᱢᱮᱥᱟᱜ ᱛᱟᱦᱮᱸᱫ ᱟᱨᱠᱤ, ᱩᱱᱤ ᱢᱤᱛᱟᱹᱧ ᱛᱟᱦᱮᱸᱫ ᱮ᱾ ᱟᱞᱮ ᱚᱲᱟᱜ ᱦᱚᱸ ᱫᱚᱢᱮ ᱦᱤᱡᱩᱜ ᱥᱮᱱᱚᱜ ᱛᱟᱦᱮᱸ ᱠᱟᱱ ᱛᱟᱭᱟ᱾ ᱟᱫᱚ ᱱᱚᱝᱠᱟ ᱠᱟᱛᱮ ᱩᱱᱠᱩ ᱠᱚᱴᱷᱮᱱ ᱠᱷᱚᱱ ᱡᱟᱦᱟᱸᱧ ᱟᱸᱡᱚᱢ ᱟᱠᱟᱫᱟ, ᱚᱱᱟ ᱫᱚ ᱦᱩᱭᱩᱜ ᱠᱟᱱᱟ ᱱᱚᱝᱠᱟ ᱜᱮ, ᱚᱱᱟ ᱠᱚᱨᱮ ᱜᱮ ᱱᱚᱜᱼᱚᱭ ᱡᱮ ᱟᱛᱳ ᱯᱤᱲ, ᱯᱩᱲᱥᱤ ᱯᱤᱲ, ᱢᱩᱞᱩᱠ, ᱱᱚᱜᱼᱚ ᱱᱚᱣᱟ ᱠᱚᱨᱮ ᱜᱮ ᱚᱱᱟ ᱟᱹᱭᱤᱱ ᱠᱚᱫᱚ ᱥᱟᱞᱟ ᱜᱚᱴᱟᱭᱟᱠᱚ ᱟᱨᱠᱤ᱾ ᱚᱱᱟ ᱥᱮᱸᱫᱽᱨᱟ ᱴᱟᱺᱰᱤ ᱨᱮᱫᱚ ᱚᱸᱰᱮ ᱫᱚ ᱛᱤᱥ ᱦᱚᱸ ᱚᱱᱟ ᱫᱚ ᱵᱟᱝ ᱪᱟᱞᱟᱜᱼᱟ ᱟᱨᱠᱤ, ᱦᱮᱸ᱾ ᱢᱟᱱᱮ ᱤᱧᱟᱹᱜ ᱟᱸᱡᱚᱢ ᱨᱮᱱᱟᱜ ᱠᱟᱛᱷᱟ ᱫᱚ ᱱᱚᱜᱼᱚ ᱱᱚᱣᱟ ᱠᱟᱱᱟ ᱟᱨᱠᱤ᱾ ᱟᱫᱚ ᱱᱚᱣᱟ ᱫᱚ ᱟᱨᱦᱚᱸ ᱥᱚᱜ ᱥᱮᱴᱮᱡ ᱫᱚᱨᱠᱟᱨ ᱠᱟᱱᱟ᱾ ᱠᱷᱟᱱ ᱱᱚᱜᱼᱚᱭ ᱡᱮ ᱥᱩᱯᱨᱤᱢ ᱠᱳᱨᱴ, ᱚᱱᱟ ᱫᱚ ᱥᱩᱯᱨᱤᱢ ᱠᱳᱨᱴ ᱦᱚᱸ ᱵᱟᱝ ᱦᱩᱭᱩᱜᱼᱟ, ᱚᱱᱟ ᱫᱚ ᱥᱮᱸᱫᱽᱨᱟ ᱴᱟᱺᱰᱤ ᱠᱟᱱᱟ᱾ ᱟᱵᱚ ᱫᱚ ᱥᱮᱸᱫᱽᱨᱟ ᱫᱚ ᱚᱠᱟ ᱴᱷᱮᱱ ᱠᱷᱚᱱ ᱮᱦᱚᱵᱚᱜᱼᱟ? ᱮᱠᱫᱚᱢ ᱦᱟᱱᱟ ᱢᱟᱜᱽ ᱥᱤᱢ ᱡᱚᱢ ᱛᱟᱭᱚᱢ ᱦᱤᱞᱳᱜ ᱠᱷᱚᱱ ᱮᱦᱚᱵᱚᱜᱼᱟ᱾ ᱟᱨ ᱢᱤᱫᱴᱟᱝ ᱱᱚᱝᱠᱟᱱ ᱠᱩᱲᱤᱭᱟᱹ ᱟᱠᱷᱲᱟ ᱦᱩᱭᱩᱜᱼᱟ, ᱚᱱᱟ ᱫᱚ ᱥᱟᱠᱨᱟᱛ ᱦᱤᱞᱳᱜ᱾ ᱦᱮᱸ, ᱟᱫᱚ ᱦᱚᱸᱜᱼᱚᱭ ᱡᱮ ᱠᱟᱨᱵᱟᱨ ᱠᱚ, ᱚᱸᱰᱮ ᱫᱚ ᱵᱚᱨᱚᱢ ᱞᱟᱹᱭ ᱜᱟᱱᱚᱜᱼᱟ ᱡᱮ ᱡᱤᱵᱚᱱ ᱥᱳᱭᱞᱤ, ᱢᱟᱱᱮ ᱡᱟᱦᱟᱸ ᱱᱤᱛᱚᱜ ᱮᱰᱩᱠᱮᱥᱚᱱ ᱨᱮᱠᱚ ᱟᱹᱜᱩ ᱟᱠᱟᱫᱟ, ᱚᱱᱟ ᱯᱟᱨᱴ ᱠᱟᱱᱟ᱾ ᱦᱮᱸ, ᱚᱱᱟ ᱠᱚᱫᱚ ᱚᱸᱰᱮ ᱪᱚᱨᱪᱟᱜᱼᱟ ᱟᱨᱠᱤ᱾ ᱟᱫᱚ ᱚᱱᱟᱛᱮ ᱟᱨᱦᱚᱸ ᱜᱟᱹᱦᱤᱨ ᱜᱟᱹᱦᱤᱨ ᱛᱮ ᱱᱚᱣᱟ ᱠᱚᱫᱚ ᱩᱭᱦᱟᱹᱨ ᱫᱚᱨᱠᱟᱨ ᱠᱟᱱᱟ᱾ ᱛᱚᱵᱮᱭᱮᱱᱟ ᱯᱟᱞᱮᱱ, ᱦᱮᱸ, ᱢᱟᱱᱮ ᱟᱵᱚ ᱫᱚ ᱢᱟᱱᱮ ᱢᱤᱫᱴᱟᱝ ᱡᱟᱭᱜᱟ ᱨᱮᱵᱚᱱ ᱦᱮᱡ ᱫᱟᱲᱮᱭᱟᱜᱼᱟ᱾ ᱵᱟᱝᱠᱷᱟᱱ ᱥᱩᱛᱟᱹᱱ ᱴᱟᱺᱰᱤ ᱨᱮ, ᱢᱟᱱᱮ ᱜᱤᱯᱤᱛᱤᱡ ᱴᱟᱺᱰᱤ ᱨᱮ ᱡᱩᱫᱤ ᱟᱹᱭᱤᱱ ᱜᱚᱴᱟᱜᱼᱟ, ᱛᱟᱦᱞᱮ ᱥᱟᱱᱛᱟᱲ ᱡᱟᱹᱛᱟᱜ ᱥᱟᱶᱛᱟ ᱠᱤᱭᱟᱜ ᱫᱚ ᱵᱟᱹᱪᱩᱜ ᱛᱟᱠᱚᱣᱟ? ᱱᱚᱣᱟ ᱢᱟ ᱟᱨ ᱟᱹᱰᱤ ᱢᱟᱨᱟᱝ ᱛᱮ ᱠᱩᱠᱞᱤ ᱨᱟᱠᱟᱵᱼᱟ ᱟᱨᱠᱤ, ᱟᱹᱰᱤ ᱢᱟᱨᱟᱛᱛᱚᱠ ᱠᱩᱠᱞᱤ ᱨᱟᱠᱟᱵᱼᱟ᱾ ᱢᱟᱱᱮ ᱜᱤᱯᱤᱛᱤᱡ ᱴᱟᱺᱰᱤ ᱨᱮ, ᱡᱟᱦᱟᱸ ᱨᱮ ᱠᱩᱲᱤᱭᱟᱹ ᱴᱟᱺᱰᱤ ᱠᱚ ᱢᱮᱛᱟᱜᱼᱟ, ᱠᱩᱲᱤᱭᱟᱹ ᱴᱟᱺᱰᱤ ᱨᱮ ᱟᱹᱭᱤᱱ ᱜᱚᱴᱟᱜᱼᱟ, ᱱᱤᱭᱚᱢ ᱜᱚᱴᱟᱜᱼᱟ, ᱟᱹᱭᱤᱱ ᱥᱚᱝᱥᱳᱫᱷᱚᱱ ᱵᱤᱭᱳᱡᱚᱱ ᱦᱩᱭᱩᱜᱼᱟ, ᱚᱱᱟ ᱡᱩᱫᱤ ᱥᱩᱯᱨᱤᱢ ᱠᱳᱨᱴ ᱦᱩᱭᱩᱜᱼᱟ, ᱛᱟᱦᱞᱮ ᱠᱩᱲᱤᱭᱟᱹ ᱴᱟᱺᱰᱤ ᱨᱮᱱᱟᱜ ᱠᱟᱨᱵᱟᱨ ᱫᱚ ᱚᱠᱟᱜᱼᱟ? ᱱᱚᱣᱟ ᱢᱤᱫᱴᱟᱝ ᱢᱟᱨᱟᱛᱛᱚᱠ ᱠᱩᱠᱞᱤ ᱠᱟᱱᱟ ᱟᱨᱠᱤ, ᱦᱮᱸ᱾ ᱟᱫᱚ ᱚᱱᱟᱛᱮ ᱟᱯᱟᱛᱚᱛᱚ ᱤᱧᱟᱹᱜ ᱡᱟᱦᱟᱸ ᱵᱟᱰᱟᱭ ᱛᱮ, ᱚᱱᱟ ᱫᱚ ᱠᱚᱠᱷᱚᱱᱳ ᱟᱛᱳ ᱚᱲᱟᱜ ᱨᱮᱱᱟᱜ ᱠᱟᱹᱭᱡᱟᱹ ᱠᱷᱟᱹᱯᱟᱹᱨᱤᱢ ᱞᱟᱹᱭ, ᱠᱚᱲᱟ ᱠᱩᱲᱤᱭᱟᱜ ᱵᱤᱪᱟᱹᱨᱮᱢ ᱞᱟᱹᱭ, ᱠᱚᱠᱷᱚᱱᱳ ᱚᱱᱟ ᱵᱤᱪᱟᱹᱨ ᱨᱮᱫᱚ ᱚᱸᱰᱮ ᱫᱚ ᱵᱟᱝ ᱪᱟᱞᱟᱜᱼᱟ᱾ ᱚᱸᱰᱮ ᱡᱩᱫᱤ ᱪᱟᱞᱟᱜᱼᱟ, ᱛᱟᱦᱚᱞᱮ ᱠᱷᱟᱱ ᱵᱩᱡᱽ ᱠᱟᱜ ᱢᱮ, ᱟᱵᱚᱣᱟᱜ ᱥᱚᱢᱟᱡᱽ ᱵᱮᱵᱚᱥᱛᱷᱟ, ᱱᱚᱜᱼᱚᱭ ᱡᱮ ᱥᱚᱥᱟᱥᱚᱱ ᱵᱮᱵᱚᱥᱛᱷᱟ, ᱱᱚᱣᱟ ᱫᱚ ᱚᱠᱟ ᱠᱚᱴᱷᱮᱱ ᱪᱚ ᱟᱹᱰᱤ ᱩᱥᱛᱟᱹᱨ ᱰᱷᱤᱞᱟᱹ ᱜᱮᱭᱟ᱾ ᱟᱨ ᱟᱵᱚᱣᱟᱜ ᱵᱤᱪᱟᱹᱨ ᱨᱮ ᱟᱹᱰᱤ ᱪᱮᱦᱨᱟ ᱱᱚᱣᱟ ᱢᱤᱫᱴᱟᱝ ᱛᱚᱛᱛᱷᱚ ᱤᱧ ᱫᱚ ᱵᱟᱹᱧ ᱵᱟᱰᱟᱭ ᱛᱟᱦᱮᱸᱫ, ᱞᱟᱹᱭ ᱠᱮᱫ ᱛᱟᱵᱚᱱᱟ ᱫᱷᱤᱨᱤ ᱦᱟᱲᱟᱢ, ᱫᱷᱤᱨᱤ ᱵᱟᱵᱟ, ᱡᱮ ᱠᱟᱛᱷᱟ, ᱢᱟᱱᱮ, ᱠᱩᱲᱤ ᱜᱤᱫᱽᱨᱟᱹ ᱩᱱᱠᱤᱱ ᱡᱮᱠᱚ ᱠᱷᱮᱪᱟ ᱜᱚᱡ ᱠᱮᱫ ᱠᱤᱱᱟ ᱥᱮᱠᱚ ᱵᱚᱸᱜᱟ ᱠᱮᱫ ᱠᱤᱱᱟ ᱠᱚ, ᱢᱟᱱᱮ ᱥᱟᱱᱛᱟᱲ ᱡᱟᱹᱛᱟᱜ ᱡᱟᱦᱟᱸ ᱥᱟᱥᱚᱱ ᱵᱮᱵᱚᱥᱛᱷᱟ, ᱱᱚᱣᱟ ᱨᱮᱫᱚ ᱜᱚᱡ ᱠᱟᱜ ᱫᱚ ᱠᱳᱱᱳ ᱟᱹᱨᱤ ᱵᱟᱹᱪᱩᱜᱼᱟ᱾ ᱦᱚᱲ ᱜᱚᱡ ᱠᱟᱠᱚ, ᱱᱚᱜᱼᱚ ᱱᱚᱣᱟ ᱟᱹᱨᱤ ᱵᱟᱹᱪᱩᱜᱼᱟ᱾ ᱟᱫᱚ ᱚᱸᱰᱮ ᱪᱤᱠᱟᱹᱛᱮ ᱜᱷᱚᱴᱟᱣ ᱮᱱᱟ, ᱱᱚᱣᱟ ᱦᱚᱸ ᱢᱤᱫᱴᱟᱝ ᱠᱤᱱᱛᱩ, ᱡᱩᱫᱤᱭᱳ ᱟᱸᱡᱚᱢ ᱠᱟᱛᱷᱟ ᱜᱮ ᱢᱮᱱ ᱠᱮᱫᱟᱭ ᱮᱱᱛᱮ, ᱱᱚᱣᱟ ᱦᱚᱸ ᱠᱤᱱᱛᱩ ᱟᱹᱰᱤ ᱢᱟᱨᱟᱝ ᱠᱩᱠᱞᱤ ᱠᱟᱛᱷᱟ ᱠᱟᱱᱟ᱾ ᱟᱵᱚᱣᱟᱜ ᱵᱤᱪᱟᱹᱨ ᱟᱪᱟᱨ ᱨᱮᱱᱟᱜ ᱨᱟᱭ ᱨᱮᱫᱚ ᱠᱚᱠᱷᱚᱱᱳ ᱢᱟᱱᱮ ᱯᱷᱟᱸᱥᱤ ᱥᱮ ᱦᱚᱲ ᱜᱚᱡ ᱱᱚᱜᱼᱚ ᱱᱚᱝᱠᱟᱱ ᱨᱟᱭ ᱛᱤᱥ ᱦᱚᱸ ᱵᱟᱝ ᱦᱩᱭᱩᱜᱼᱟ, ᱵᱟᱹᱪᱩᱜᱼᱟ ᱟᱨᱠᱤ᱾ ᱩᱱ ᱨᱮᱜᱮ ᱛᱚ ᱟᱵᱚᱨᱮᱱ ᱦᱟᱯᱲᱟᱢ ᱠᱚᱫᱚ ᱠᱚ ᱢᱮᱱᱟ, ᱢᱟᱱᱮ ᱟᱞᱮ ᱫᱚ ᱫᱟᱜ ᱟᱛᱮ ᱞᱮ ᱫᱩᱲᱩᱵᱼᱟ, ᱥᱮᱸᱜᱮᱞ ᱟᱛᱮ ᱫᱚ ᱵᱟᱝ᱾ ᱟᱨ ᱪᱮᱫ ᱛᱮᱱᱟᱜ ᱟᱨ ᱢᱤᱫᱴᱟᱝ ᱤᱧ ᱩᱭᱦᱟᱹᱨᱮᱫ ᱛᱟᱦᱮᱸᱫ, ᱢᱟᱱᱮ ᱱᱚᱣᱟ ᱫᱚ ᱱᱚᱝᱠᱟᱱ ᱠᱟᱛᱷᱟ ᱠᱟᱱᱟ ᱮᱱᱛᱮ, ᱦᱮᱸ᱾ ᱛᱟᱦᱞᱮ ᱱᱚᱰᱮ ᱥᱩᱥᱟᱱᱛᱚ ᱫᱟ ᱟᱨ ᱢᱤᱫᱴᱟᱝ ᱠᱩᱠᱞᱤ ᱱᱚᱰᱮᱧ ᱛᱚᱸᱜᱮ ᱛᱚᱨᱟᱣᱟ᱾ ᱥᱩᱯᱨᱤᱢ ᱠᱳᱨᱴ ᱡᱟᱦᱟᱸ ᱠᱟᱛᱷᱟ ᱢᱮᱱᱚᱜᱚᱜ ᱠᱟᱱ ᱛᱟᱦᱮᱸᱫ ᱥᱮ ᱩᱱᱫᱤᱱ ᱠᱷᱚᱱᱟᱜ ᱵᱟᱰᱟᱭ ᱦᱩᱭᱩᱜ ᱛᱟᱦᱮᱸᱫ, ᱡᱚᱛᱚ ᱦᱚᱲ ᱜᱮ ᱯᱟᱞᱮᱱ ᱠᱚ ᱵᱟᱲᱟᱭ ᱛᱟᱦᱮᱸᱫ ᱡᱮ ᱡᱟᱦᱟᱸ ᱥᱩᱛᱟᱹᱱ ᱴᱟᱺᱰᱤ ᱠᱟᱱᱟ, ᱚᱱᱟ ᱫᱚ ᱥᱟᱱᱛᱟᱲ ᱥᱮ ᱦᱚᱲ ᱦᱚᱯᱚᱱᱟᱜ ᱥᱩᱯᱨᱤᱢ ᱠᱳᱨᱴ ᱠᱟᱱᱟ᱾ ᱡᱩᱫᱤ ᱟᱢᱮᱢ ᱢᱮᱱᱫᱟ ᱚᱱᱟ ᱥᱩᱯᱨᱤᱢ ᱠᱳᱨᱴ ᱵᱟᱝ ᱠᱟᱱᱟ, ᱛᱟᱦᱞᱮ ᱠᱤ ᱦᱚᱲ ᱦᱚᱯᱚᱱᱟᱜ ᱥᱩᱯᱨᱤᱢ ᱠᱳᱨᱴ ᱞᱮᱠᱟᱱᱟᱜ ᱴᱷᱟᱶ ᱵᱟᱹᱱᱩᱜ ᱟᱠᱟᱫᱟ? ᱚᱱᱟ ᱫᱚ ᱛᱚ ᱚᱱᱟ ᱵᱤᱪᱟᱹᱨ ᱵᱮᱵᱚᱥᱛᱷᱟ ᱜᱮᱛᱚ, ᱟᱛᱳ ᱠᱷᱚᱱ ᱡᱟᱦᱟᱸ ᱵᱤᱪᱟᱹᱨ ᱦᱩᱭᱩᱜᱼᱟ, ᱫᱤᱥᱚᱢ ᱵᱤᱪᱟᱹᱨ ᱫᱷᱟᱹᱨᱤᱡ ᱦᱩᱭᱩᱜ ᱛᱟᱦᱮᱸᱫ᱾ ᱦᱮᱸ, ᱚᱱᱟ ᱫᱤᱥᱚᱢ ᱵᱤᱪᱟᱹᱨ ᱡᱟᱦᱟᱸ ᱡᱟᱭᱜᱟ ᱠᱟᱱᱟ, ᱦᱮᱸ, ᱚᱸᱰᱮ ᱜᱮ ᱚᱱᱟ ᱠᱚᱫᱚ ᱠᱚ ᱥᱟᱞᱟ ᱜᱚᱴᱟᱭ ᱛᱟᱦᱮᱸᱫ ᱚᱱᱟ ᱡᱟᱭᱜᱟ ᱨᱮ᱾ ᱠᱤᱱᱛᱩ ᱠᱚᱠᱷᱚᱱᱳ ᱱᱚᱣᱟ ᱫᱚ ᱤᱧ ᱫᱚ ᱵᱟᱹᱧ ᱵᱟᱰᱟᱭᱟ ᱡᱮ ᱚᱱᱟ ᱞᱚᱵᱤᱨ ᱫᱚᱨᱵᱟᱨ ᱫᱚ ᱚᱸᱰᱮ ᱫᱚ, ᱢᱟᱱᱮ, ᱥᱩᱛᱟᱹᱱ ᱴᱟᱺᱰᱤ, ᱜᱤᱯᱤᱛᱤᱡ ᱴᱟᱺᱰᱤ ᱨᱮ ᱱᱚᱣᱟ ᱟᱭᱤᱱ ᱥᱚᱝᱡᱳᱡᱚᱱ ᱵᱤᱭᱳᱡᱚᱱᱚᱜᱼᱟ ᱱᱚᱣᱟ ᱫᱚ᱾ ᱟᱨ ᱱᱚᱣᱟ ᱫᱚ ᱦᱩᱭᱩᱜ ᱠᱟᱱᱟ ᱪᱮᱫ ᱞᱮᱠᱟ? ᱱᱚᱣᱟ ᱫᱚ ᱟᱵᱚ ᱡᱩᱫᱤ ᱱᱤᱛ ᱟᱨ ᱠᱟᱹᱴᱤᱡ ᱜᱟᱹᱦᱤᱨ ᱧᱚᱜ ᱵᱚᱱ ᱩᱭᱦᱟᱹᱨᱟ ᱥᱮ, ᱱᱚᱣᱟ ᱫᱚ ᱦᱟᱦᱟᱲᱟ ᱜᱮ ᱵᱩᱡᱷᱟᱹᱜᱼᱟ ᱦᱟᱸᱜ᱾ ᱡᱟᱦᱟᱸᱭ ᱜᱮ ᱜᱟᱹᱦᱤᱨ, ᱟᱵᱚ ᱫᱚ ᱟᱥᱚᱞᱮ ᱫᱚᱢᱮ ᱩᱭᱦᱟᱹᱨ, ᱵᱮᱥᱤᱨ ᱵᱷᱟᱜᱽ ᱦᱚᱲ ᱜᱮ, ᱢᱟᱱᱮ, ᱮᱠᱫᱚᱢ, ᱢᱟᱱᱮ, ᱦᱚᱭ ᱨᱮᱵᱚᱱ ᱚᱴᱟᱝᱚᱜᱼᱟ ᱟᱨᱠᱤ᱾ ᱦᱮᱸ, ᱱᱚᱣᱟ ᱦᱩᱭᱩᱜ ᱠᱟᱱᱟ ᱢᱤᱫᱴᱟᱝ ᱫᱩᱠ ᱨᱮᱱᱟᱜ ᱠᱟᱛᱷᱟ, ᱟᱹᱰᱤ ᱨᱟᱹᱜᱤ ᱛᱮ ᱦᱚᱭ ᱨᱮᱵᱚᱱ ᱚᱴᱟᱝᱚᱜᱼᱟ᱾ ᱱᱚᱜᱼᱚᱭ ᱡᱮᱢᱚᱱ ᱚᱱᱟ ᱵᱤᱪᱟᱹᱨ ᱨᱮᱫᱚ ᱥᱮ, ᱢᱟᱱᱮ, ᱠᱚᱠᱷᱚᱱᱳ ᱟᱨ, ᱢᱟᱱᱮ, ᱚᱱᱟ ᱫᱚ ᱫᱤᱨᱦᱤ ᱨᱟᱭ ᱮᱢᱟ, ᱫᱤᱨᱦᱤ᱾ ᱫᱤᱨᱦᱤ ᱜᱮ ᱟᱥᱚᱞᱤᱡ ᱠᱟᱱᱟᱭ ᱚᱱᱟ ᱥᱩᱛᱟᱹᱱ ᱴᱟᱺᱰᱤ ᱨᱮ ᱡᱟᱦᱟᱸ ᱦᱩᱭᱩᱜᱼᱟ ᱵᱤᱪᱟᱹᱨ ᱟᱨᱠᱤ, ᱴᱷᱤᱠ ᱟᱪᱷᱮ? ᱜᱤᱯᱤᱛᱤᱡ ᱴᱟᱺᱰᱤ ᱨᱮᱱᱟᱜ ᱡᱟᱦᱟᱸ ᱵᱤᱪᱟᱹᱨ ᱦᱩᱭᱩᱜᱼᱟ, ᱥᱮᱸᱫᱽᱨᱟ ᱴᱟᱺᱰᱤ ᱨᱮᱱᱟᱜ ᱡᱟᱦᱟᱸ ᱵᱤᱪᱟᱹᱨ ᱦᱩᱭᱩᱜᱼᱟ, ᱚᱸᱰᱮᱱᱤᱡ ᱥᱚᱨᱵᱮ ᱥᱚᱨᱵᱟ ᱫᱚ ᱫᱤᱨᱦᱤ ᱠᱟᱱᱟᱭ᱾ ᱮᱵᱚᱝ ᱫᱤᱨᱦᱤ ᱫᱚ ᱵᱤᱪᱟᱹᱨ ᱫᱚ ᱴᱷᱤᱠ ᱵᱟᱭ ᱵᱤᱪᱟᱹᱨᱟ᱾ ᱩᱱᱤ ᱪᱮᱫ ᱮ ᱪᱤᱠᱟᱹᱭᱟ? ᱚᱱᱮ ᱡᱮ ᱠᱩᱞᱠᱟᱹ ᱩᱴᱷᱟᱹᱣ ᱠᱟᱛᱷᱟᱢ ᱢᱮᱱ ᱠᱮᱫ ᱛᱟᱵᱚᱱ ᱫᱚ, ᱦᱮᱸ, ᱦᱮᱸ, ᱦᱮᱸ᱾ ᱚᱱᱟ ᱠᱩᱞᱠᱟᱹ ᱩᱴᱷᱟᱹᱣ ᱨᱮᱱᱟᱜ ᱵᱚᱸᱜᱟ ᱫᱟᱲᱮ ᱥᱟᱢᱟᱝ ᱠᱟᱛᱮ ᱩᱱᱤ ᱫᱚ ᱚᱱᱟ ᱨᱟᱭ ᱮ ᱮᱢᱟ᱾ ᱱᱚᱣᱟ ᱦᱚᱸ ᱤᱧ ᱟᱹᱰᱤ ᱦᱚᱲᱤᱧ ᱠᱩᱞᱤ ᱟᱠᱟᱫ ᱠᱚᱣᱟ, ᱟᱪᱪᱷᱟ, ᱠᱩᱞᱠᱟᱹ ᱫᱚ ᱪᱮᱫ ᱞᱮᱠᱟ ᱠᱚ ᱩᱴᱷᱟᱹᱣᱟ? ᱢᱮᱱᱠᱷᱟᱱ ᱟᱹᱰᱤ ᱦᱚᱲᱤᱧ ᱠᱩᱞᱤ ᱟᱠᱟᱫ ᱠᱚᱣᱟ, ᱟᱹᱰᱤ ᱦᱚᱲ᱾ ᱢᱟᱱᱮ ᱜᱤᱫᱽᱨᱟᱹ ᱠᱷᱚᱱ ᱤᱧᱟᱹᱜ ᱫᱚᱢᱮ ᱱᱚᱣᱟ ᱵᱟᱰᱟᱭ ᱨᱮᱱᱟᱜ ᱤᱪᱪᱷᱟᱹ ᱛᱟᱦᱮᱸ ᱠᱟᱱ ᱛᱤᱧᱟᱹ, ᱚᱱᱮ ᱡᱮ ᱥᱩᱯᱨᱤᱢ ᱠᱳᱨᱴ, ᱦᱮᱱ ᱠᱳᱨᱴ, ᱱᱚᱣᱟ ᱠᱚ ᱟᱨᱠᱤ᱾ ᱵᱮᱥᱤᱨ ᱵᱷᱟᱜᱽ ᱜᱮᱠᱚ ᱞᱟᱹᱭ ᱠᱟᱫᱟ, ᱱᱚᱣᱟ ᱫᱚ ᱞᱟᱹᱭ ᱜᱤᱧ ᱟᱸᱡᱚᱢ ᱟᱠᱟᱫ ᱠᱚᱣᱟ, ᱤᱧ ᱫᱚ ᱧᱮᱞ ᱫᱚ ᱵᱟᱹᱧ ᱧᱮᱞ ᱟᱠᱟᱫ ᱠᱚᱣᱟ᱾ ᱛᱚᱵᱮ ᱦᱮᱸ, ᱵᱟᱨ ᱦᱚᱲ ᱠᱤᱱ ᱞᱟᱹᱭ ᱠᱟᱣᱫᱤᱧᱟ, ᱢᱤᱫᱴᱟᱝ ᱫᱚ ᱩᱱᱠᱩ ᱫᱚ ᱦᱩᱭᱩᱜ ᱠᱟᱱᱟ ᱫᱚᱢᱮ, ᱩᱱᱠᱩ ᱫᱚ ᱚᱱᱟ ᱠᱩᱲᱤᱭᱟᱹ ᱟᱠᱚ ᱫᱚᱢᱮ᱾ ᱪᱟᱠᱩᱞᱤᱭᱟᱹ ᱥᱩᱨ ᱨᱮᱱᱟᱜ ᱢᱤᱫᱴᱟᱝ ᱟᱛᱳ, ᱚᱱᱟ ᱫᱚ ᱜᱳᱭᱫᱚ ᱢᱚᱦᱟᱫᱷᱟᱱ ᱠᱚ ᱢᱮᱛᱟᱜᱼᱟ᱾ ᱢᱤᱫ ᱦᱚᱲ ᱢᱟᱫᱷᱚᱵ ᱫᱟᱫᱟ, ᱩᱱᱤᱭᱟᱜ ᱴᱟᱭᱴᱮᱞ ᱫᱚ ᱥᱚᱢᱵᱷᱚᱵᱚᱛᱚ ᱦᱮᱢᱵᱨᱚᱢ ᱠᱟᱱᱟ᱾ ᱩᱱᱤ ᱫᱚ ᱱᱮᱛᱟᱨ ᱯᱷᱮᱥᱵᱩᱠ ᱠᱚᱨᱮ ᱡᱩᱫᱤ ᱯᱮ ᱧᱮᱞᱮᱭᱟ, ᱧᱮᱞᱮᱯᱮ, ᱢᱟᱱᱮ ᱫᱚᱢᱮ, ᱢᱟᱱᱮ ᱥᱤᱧ ᱥᱤᱝᱨᱟᱹᱭ ᱠᱩᱲᱤᱭᱟᱹ ᱚᱱᱟ ᱫᱚᱭ ᱪᱟᱞᱟᱜᱼᱟ ᱟᱨᱠᱤ᱾ ᱦᱮᱸ, ᱩᱱᱤ ᱫᱚ ᱚᱱᱟ ᱨᱮᱱ ᱦᱤᱨᱳ ᱠᱟᱱᱟᱭ ᱢᱳᱴ ᱠᱟᱛᱷᱟ᱾ ᱩᱱᱤ ᱢᱤᱫ ᱫᱷᱟᱣ ᱢᱮᱛᱟᱫᱤᱧ ᱛᱟᱦᱮᱸᱫ, ᱟᱹᱰᱤ ᱪᱮᱦᱨᱟ ᱠᱟᱛᱮ ᱵᱮᱠᱠᱷᱟ ᱠᱟᱛᱮ ᱢᱮᱛᱟᱫᱤᱧᱟ, ᱟᱥᱚᱞᱮ ᱵᱚᱠᱚᱧ, ᱱᱚᱣᱟ ᱫᱚ ᱟᱥᱚᱞᱮ ᱠᱩᱞᱠᱟᱹ ᱩᱴᱷᱟᱹᱣ ᱫᱚ, ᱚᱱᱟ ᱫᱚ ᱡᱚᱠᱷᱚᱱ ᱜᱮ ᱫᱤᱨᱦᱤ ᱢᱟᱱᱮ ᱨᱟᱭ ᱮ ᱮᱢᱟ ᱡᱮ ᱱᱤᱛᱚᱜ ᱫᱚ ᱠᱩᱞᱠᱟᱹ ᱩᱴᱷᱟᱹᱣ ᱦᱩᱭᱩᱜᱼᱟ, ᱚᱱᱟ ᱵᱤᱪᱟᱹᱨ ᱠᱮᱫᱟ ᱠᱚ, ᱩᱱᱤ ᱦᱚᱸ ᱵᱟᱭ ᱜᱚᱛᱟᱜ ᱠᱟᱱᱟ ᱥᱤᱠᱟᱹᱨᱤᱭᱟᱹ, ᱱᱩᱭ ᱦᱚᱸ ᱵᱟᱭ ᱜᱚᱛᱟᱜ ᱠᱟᱱᱟ, ᱚᱠᱚᱭᱤᱡ ᱠᱟᱱᱟᱭ ᱛᱟᱦᱞᱮ ᱥᱟᱹᱞ? ᱦᱮᱸ, ᱟᱫᱚ ᱩᱱ ᱥᱚᱢᱚᱭ ᱪᱮᱫ ᱪᱤᱠᱟᱹᱜ ᱛᱟᱦᱮᱸᱫ, ᱢᱟᱱᱮ ᱫᱤᱨᱜᱷᱚ ᱢᱤᱫᱴᱟᱝ ᱯᱨᱚᱠᱨᱤᱭᱟ ᱠᱟᱱᱟ ᱱᱚᱣᱟ ᱫᱚ᱾ ᱛᱳᱯᱳᱱ ᱠᱚ ᱤᱫᱤ ᱠᱤᱱᱟ᱾ ᱛᱟᱦᱞᱮ ᱥᱮᱛᱟᱜ ᱛᱚᱨᱟ ᱱᱚᱣᱟ ᱫᱚᱵᱚᱱ ᱠᱟᱹᱢᱤᱭᱟ᱾ ᱥᱮᱛᱟᱜ ᱨᱮ ᱪᱮᱫ ᱦᱩᱭᱩᱜᱼᱟ? ᱥᱮᱛᱟᱜ ᱨᱮ ᱵᱟᱨ ᱦᱚᱲ ᱜᱮ ᱜᱷᱚᱲᱟ ᱠᱟᱛᱮ ᱠᱚ ᱤᱫᱤ ᱠᱤᱱᱟ, ᱚᱠᱟ ᱴᱷᱮᱱ ᱡᱟᱦᱟᱸ ᱨᱮᱜᱮ ᱯᱩᱠᱷᱨᱤ ᱢᱮᱱᱟᱜᱼᱟ, ᱵᱟᱝᱠᱷᱟᱱ ᱫᱚ ᱜᱟᱰᱟ ᱢᱮᱱᱟᱜᱼᱟ, ᱦᱮᱸ, ᱡᱟᱦᱟᱸ ᱨᱮ ᱥᱮᱸᱫᱽᱨᱟ ᱠᱚ ᱪᱟᱞᱟᱣ ᱠᱟᱱᱟ᱾ ᱚᱱᱟ ᱫᱚ ᱢᱟᱱᱮ ᱥᱩᱫᱷᱩ ᱢᱟᱛᱨᱚ ᱡᱮ ᱚᱱᱟ ᱟᱡᱚᱫᱤᱭᱟᱹ ᱵᱩᱨᱩ ᱪᱮᱛᱟᱱ ᱨᱮᱜᱮ ᱱᱚᱝᱠᱟ ᱫᱚ ᱵᱟᱝ᱾ ᱚᱱᱟ ᱦᱩᱭ ᱫᱟᱲᱮᱭᱟᱜᱼᱟ ᱨᱟᱱᱤᱡᱷᱳᱲ ᱥᱮᱸᱫᱽᱨᱟ ᱨᱮ ᱦᱩᱭ ᱫᱟᱲᱮᱭᱟᱜᱼᱟ, ᱚᱱᱟ ᱦᱩᱭ ᱫᱟᱲᱮᱭᱟᱜᱼᱟ ᱫᱚᱞᱢᱟ ᱵᱩᱨᱩ ᱥᱮᱸᱫᱽᱨᱟ ᱨᱮ ᱦᱩᱭ ᱫᱟᱲᱮᱭᱟᱜᱼᱟ, ᱚᱱᱟ ᱥᱮᱸᱫᱽᱨᱟ ᱢᱮᱞ ᱥᱮᱸᱫᱽᱨᱟ ᱨᱮ ᱦᱩᱭ ᱫᱟᱲᱮᱭᱟᱜᱼᱟ, ᱱᱚᱜᱼᱚ ᱱᱚᱝᱠᱟ ᱟᱨᱠᱤ, ᱦᱮᱸ᱾ ᱵᱚᱨᱭᱟ ᱥᱮᱸᱫᱽᱨᱟ ᱨᱮ ᱦᱩᱭ ᱫᱟᱲᱮᱭᱟᱜᱼᱟ, ᱱᱚᱣᱟ ᱡᱟᱦᱟᱸ ᱨᱮᱜᱮ ᱥᱮᱸᱫᱽᱨᱟ ᱦᱩᱭᱩᱜᱼᱟ ᱚᱸᱰᱮ ᱜᱮ᱾ ᱟᱫᱚ ᱪᱮᱫ ᱠᱚ ᱪᱤᱠᱟᱹᱭᱟ, ᱩᱱᱠᱤᱱ ᱜᱷᱚᱲᱟ ᱠᱟᱛᱮ ᱠᱚ ᱤᱫᱤ ᱠᱤᱱᱟ, ᱛᱮᱠᱚ ᱪᱟᱞᱟᱜᱼᱟ, ᱤᱭᱟᱹᱨᱠᱤ ᱯᱷᱩᱪᱠᱟᱹᱢᱤ ᱠᱟᱛᱮ ᱠᱚ ᱪᱟᱞᱟᱜᱼᱟ, ᱟᱹᱰᱤ ᱨᱚᱠᱚᱢ ᱠᱟᱛᱷᱟ ᱚᱸᱰᱮ ᱠᱚ ᱨᱚᱲᱟ, ᱦᱮᱸ᱾ ᱨᱚᱲ ᱨᱚᱲ ᱛᱮ ᱦᱚᱴᱟᱛ ᱜᱮ ᱦᱚᱭᱛᱳ ᱢᱤᱫ ᱦᱚᱲ ᱚᱸᱰᱮ ᱠᱩᱞᱤ ᱠᱮᱫᱮᱭᱟ, "ᱮᱭ ᱵᱟᱹᱵᱩ, ᱢᱟᱭᱟ ᱞᱟᱹᱭ ᱛᱟᱵᱚᱱ ᱢᱮᱥᱮ, ᱥᱟᱹᱨᱤ ᱥᱟᱹᱨᱤ ᱟᱢᱤᱡ ᱠᱟᱱᱟᱭ ᱥᱮ ᱦᱟᱹᱱᱤᱡ ᱠᱟᱱᱟᱭ?" ᱦᱮᱸ, ᱭᱟ ᱵᱟᱝ ᱪᱤᱠᱟᱹᱜᱼᱟ, ᱛᱟᱦᱞᱮ ᱱᱚᱰᱮ ᱜᱮᱵᱚᱱ ᱯᱟᱨᱚᱢ ᱠᱟᱜᱼᱟ ᱦᱟᱸᱜ, ᱪᱮᱫᱟᱜ ᱡᱤᱣᱤ ᱫᱚᱢ ᱱᱟᱥᱟᱣ ᱛᱟᱢᱟ? ᱱᱚᱜᱼᱚ ᱱᱚᱝᱠᱟ ᱠᱟᱛᱮ ᱚᱱᱮ ᱡᱮ ᱢᱤᱫ ᱵᱟᱨ ᱜᱷᱚᱱᱴᱟ ᱫᱷᱩᱨᱤᱭᱟᱹ ᱚᱸᱰᱮ ᱠᱚ ᱛᱩᱯᱩ ᱟᱹᱜᱩ ᱠᱮᱫ ᱠᱤᱱᱟ, ᱛᱩᱯᱩ ᱠᱤᱱᱟ ᱠᱚ, ᱛᱟᱨᱯᱚᱨᱮ ᱠᱚ ᱟᱹᱜᱩ ᱠᱤᱱᱟ, ᱵᱮᱲᱟ ᱨᱟᱠᱟᱵ ᱥᱮᱫ ᱥᱟᱢᱟᱝ ᱠᱟᱛᱮ ᱫᱤᱨᱦᱤ ᱵᱟᱵᱟ ᱟᱡ ᱟᱹᱠᱤᱱ ᱥᱩᱨ ᱨᱮ ᱫᱩᱲᱩᱵ ᱟᱭ, ᱵᱮᱲᱟ ᱨᱟᱠᱟᱵ ᱥᱮᱫ ᱥᱟᱢᱟᱝ ᱠᱟᱛᱮ ᱠᱚ ᱫᱩᱲᱩᱵ ᱠᱤᱱᱟ᱾ ᱚᱸᱰᱮ ᱢᱤᱫᱴᱟᱝ ᱥᱟᱢᱟᱝ ᱨᱮ ᱟᱴᱮᱫ ᱫᱷᱤᱨᱤ ᱛᱟᱦᱮᱱᱟ᱾ ᱚᱱᱟ ᱟᱴᱮᱫ ᱫᱷᱤᱨᱤ ᱪᱮᱛᱟᱱ ᱨᱮ ᱩᱱᱤ ᱥᱟᱹᱞᱟᱜ ᱤᱱᱵᱚᱨᱚ ᱜᱮᱫ ᱠᱟᱛᱮ ᱫᱷᱚᱨᱚᱢ ᱧᱩᱛᱩᱢ ᱛᱮ, ᱱᱚᱣᱟ ᱦᱩᱭᱩᱜ ᱠᱟᱱᱟ ᱟᱹᱰᱤ ᱢᱟᱨᱟᱝ ᱢᱤᱫᱴᱟᱝ ᱠᱟᱛᱷᱟ ᱠᱟᱱᱟ, ᱫᱷᱚᱨᱚᱢ ᱧᱩᱛᱩᱢ ᱛᱮ ᱚᱸᱰᱮ ᱥᱟᱢᱟᱝ ᱨᱮ ᱥᱟᱨᱡᱚᱢ ᱥᱟᱠᱟᱢ ᱨᱮ ᱪᱮᱛᱟᱱ ᱨᱮᱠᱚ ᱫᱚᱦᱚᱣᱟᱠᱤᱱᱟ᱾ ᱛᱟᱨᱯᱚᱨᱮ ᱠᱚ ᱢᱮᱛᱟ ᱠᱤᱱᱟ, ᱟᱨᱦᱚᱸ ᱩᱱ ᱥᱚᱢᱚᱭ ᱠᱤᱱᱛᱩ ᱠᱚ ᱢᱮᱛᱟ ᱠᱤᱱᱟ, "ᱵᱟᱹᱵᱩ, ᱟᱨ ᱢᱤᱫ ᱫᱷᱟᱣ ᱩᱭᱦᱟᱹᱨ ᱠᱟᱛᱮ ᱠᱤᱱᱛᱩ ᱢᱮᱱ ᱵᱤᱱ, ᱡᱩᱫᱤ ᱡᱟᱦᱟᱸᱭᱤᱡ ᱮ ᱵᱟᱝ ᱠᱟᱱ ᱠᱷᱟᱱ, ᱱᱚᱣᱟ ᱤᱱᱵᱚᱨᱚ ᱡᱚᱢ ᱞᱮᱠᱷᱟᱱ ᱜᱮ ᱩᱱᱤ ᱠᱤᱱᱛᱩ ᱢᱟᱭᱟᱢ ᱜᱮ ᱩᱞᱟᱹ ᱠᱟᱛᱮ ᱜᱩᱡᱩᱜᱼᱟᱭ᱾" ᱢᱤᱫᱴᱟᱝ ᱥᱚᱢᱚᱭ ᱫᱷᱟᱹᱨᱤᱡ ᱫᱚ ᱥᱟᱱᱛᱟᱲ ᱱᱚᱜᱼᱚ ᱱᱚᱣᱟ ᱫᱷᱚᱨᱚᱢ ᱵᱚᱸᱜᱟ ᱵᱩᱨᱩ ᱪᱮᱛᱟᱱ ᱨᱮ ᱟᱹᱰᱤ ᱟᱸᱴ ᱯᱟᱹᱛᱭᱟᱹᱣ ᱛᱟᱦᱮᱸ ᱠᱟᱱ ᱛᱟᱠᱚᱣᱟ᱾ ᱢᱟᱱᱮ ᱱᱤᱛ ᱦᱚᱸ ᱯᱟᱹᱛᱭᱟᱹᱣ ᱢᱮᱱᱟᱜᱼᱟ, ᱠᱤᱱᱛᱩ ᱩᱱ ᱚᱠᱛᱚ ᱨᱮᱱᱟᱜ ᱠᱟᱛᱷᱟ ᱫᱚ ᱟᱨᱦᱚᱸ ᱡᱟᱹᱥᱛᱤ ᱯᱟᱹᱛᱭᱟᱹᱣ ᱛᱟᱦᱮᱸ ᱠᱟᱱ ᱛᱟᱠᱚᱣᱟ᱾ ᱟᱫᱚ ᱦᱚᱸᱜᱼᱚᱭ ᱡᱮ ᱱᱩᱱ ᱢᱟᱨᱟᱝ ᱢᱤᱫᱴᱟᱝ ᱯᱨᱚᱠᱨᱤᱭᱟ, ᱚᱱᱟ ᱯᱨᱚᱠᱨᱤᱭᱟ ᱞᱟᱦᱟ ᱨᱮᱜᱮ ᱡᱟᱦᱟᱸᱭ ᱵᱟᱝ ᱡᱟᱦᱟᱸᱭ ᱴᱷᱮᱱ ᱠᱷᱚᱱ ᱚᱱᱟ ᱠᱟᱛᱷᱟ ᱫᱚ ᱩᱰᱩᱠᱚᱜ ᱛᱟᱦᱮᱸᱫ, ᱞᱟᱹᱭᱫᱟ, "ᱵᱟᱵᱟ, ᱱᱩᱭ ᱫᱚ ᱤᱧᱤᱡ ᱫᱚᱭ ᱵᱟᱝ ᱠᱟᱱᱟ᱾" ᱦᱮᱸ, ᱟᱫᱚ ᱚᱱᱟ ᱫᱩᱲᱩᱵ ᱴᱷᱟᱶ ᱫᱷᱟᱹᱨᱤᱡ ᱦᱚᱸ ᱵᱟᱝ ᱪᱟᱞᱟᱜᱼᱟ᱾ ᱢᱟᱱᱮ ᱱᱩᱱᱟᱹᱜ ᱫᱷᱟᱹᱨᱤᱡ ᱱᱚᱜᱼᱚ ᱱᱚᱣᱟ ᱜᱚᱞᱯᱚ ᱫᱚ ᱱᱩᱭ, ᱩᱱᱤ ᱢᱟᱫᱷᱚᱵ ᱫᱟᱫᱟᱭ ᱢᱮᱛᱟᱫᱤᱧ ᱛᱟᱦᱮᱸᱫ᱾ ᱚᱱᱟ ᱟᱛᱳ ᱨᱤᱱᱤᱡ ᱜᱮ ᱟᱨ ᱢᱤᱫᱴᱟᱝ ᱠᱚᱲᱟ, ᱩᱱᱤ ᱫᱚ ᱵᱤᱨᱮᱱ ᱛᱟᱭ ᱧᱩᱛᱩᱢ, ᱩᱱᱤ ᱦᱚᱸ ᱠᱩᱲᱤᱭᱟᱹ ᱠᱚᱲᱟ ᱠᱟᱱ ᱜᱮᱭᱟᱭ᱾ ᱦᱮᱸ, ᱵᱤᱨᱮᱱ ᱢᱟᱱᱰᱤ ᱛᱟᱭ ᱧᱩᱛᱩᱢ᱾ ᱩᱱᱤ ᱦᱚᱸ ᱛᱷᱩᱛᱤ ᱛᱷᱩᱛᱤ ᱛᱮ ᱢᱤᱫ ᱫᱤᱱᱮ ᱢᱮᱛᱟᱫᱤᱧᱟ ᱪᱮ ᱟᱞᱮ ᱱᱚᱣᱟ ᱪᱤᱞᱠᱤᱜᱚᱲ ᱨᱮ, ᱚᱱᱟ ᱵᱤᱨ ᱨᱮ ᱱᱚᱝᱠᱟ ᱟᱹᱰᱤ ᱫᱤᱱ ᱨᱮᱱᱟᱜ ᱠᱟᱛᱷᱟ, ᱥᱚᱢᱵᱷᱚᱵᱚᱛᱚ ᱚᱱᱟ ᱫᱚ 88, 90 ᱥᱟᱞ ᱱᱚᱜᱼᱚ ᱱᱚᱝᱠᱟ ᱦᱩᱭᱩᱜᱼᱟ, ᱩᱱ ᱨᱮᱱᱟᱜ ᱠᱟᱛᱷᱟ ᱠᱟᱱᱟ᱾ ᱞᱟᱹᱭᱫᱟᱭ ᱩᱱ ᱫᱚ ᱟᱡ 5, 6 ᱨᱮ ᱯᱟᱲᱦᱟᱜ ᱟᱭ ᱟᱨᱠᱤ᱾ ᱟᱫᱚᱭ ᱪᱟᱞᱟᱣ ᱟᱠᱟᱱᱟ᱾ ᱛᱚ ᱪᱟᱞᱟᱣ ᱠᱟᱛᱮ ᱟᱫᱚ ᱤᱱᱟᱹᱜ ᱫᱷᱟᱹᱨᱤᱡ ᱩᱱᱠᱩ ᱫᱚ ᱚᱱᱮ ᱫᱩᱲᱩᱵ ᱟᱠᱟᱱᱟ ᱠᱚ ᱟᱨᱠᱤ᱾ ᱚᱱᱟ ᱤᱱᱵᱚᱨᱚ ᱡᱟᱦᱟᱸ ᱦᱟᱸᱜ ᱟᱨᱠᱤ, ᱦᱮᱸ, ᱵᱮᱲᱟ ᱨᱟᱠᱟᱵ ᱥᱮᱫ ᱥᱟᱢᱟᱝ ᱠᱟᱛᱮ ᱠᱤᱱ ᱫᱩᱲᱩᱵ ᱟᱠᱟᱱᱟ᱾ ᱴᱷᱤᱠ ᱠᱤᱱ ᱡᱚᱢᱟ, ᱞᱟᱹᱭᱫᱟᱭ ᱤᱧ ᱫᱚ ᱠᱟᱹᱴᱤᱡ, ᱢᱟᱱᱮ, ᱜᱤᱫᱽᱨᱟᱹ ᱦᱚᱲ ᱛᱚ, ᱞᱟᱹᱭᱫᱟᱭ 6, 7 ᱨᱤᱧ ᱯᱟᱲᱦᱟᱜᱼᱟ, ᱟᱫᱚ ᱠᱟᱹᱴᱤᱡ ᱥᱟᱦᱟ ᱧᱚᱜ ᱨᱮᱜᱤᱧ ᱛᱟᱦᱮᱸ ᱠᱟᱱᱟ᱾ ᱞᱟᱹᱭᱫᱟᱭ ᱴᱷᱤᱠ ᱠᱤᱱ ᱡᱚᱢᱟ ᱦᱟᱸᱜ, ᱴᱷᱤᱠ ᱩᱱ ᱥᱚᱢᱚᱭ ᱢᱤᱫ ᱦᱚᱲ ᱫᱚ ᱚᱱᱠᱟᱛᱮ ᱫᱟᱹᱲ ᱵᱮᱨᱮᱫ ᱠᱟᱛᱮ ᱱᱚᱝᱠᱟ ᱚᱲᱮᱡ ᱜᱮ ᱫᱟᱹᱲ ᱠᱮᱫᱟᱭ ᱥᱮ, ᱦᱮᱸ, ᱠᱩᱴᱷᱤᱱᱮ ᱫᱟᱹᱲ ᱠᱮᱫᱟ᱾ ᱞᱟᱹᱭᱫᱟ ᱟᱫᱚ ᱚᱱᱟ ᱡᱚᱢ ᱫᱷᱟᱹᱨᱤᱡ ᱫᱚ ᱵᱟᱝ ᱦᱩᱭ ᱞᱮᱱᱟ᱾ ᱦᱮᱸ, ᱞᱟᱹᱭᱫᱟᱭ ᱦᱚᱸᱜᱼᱚ ᱱᱚᱣᱟ ᱦᱩᱭᱩᱜ ᱠᱟᱱᱟ ᱵᱤᱪᱟᱹᱨ ᱟᱪᱟᱨ ᱟᱨᱠᱤ᱾ ᱟᱫᱚ ᱪᱮᱫ ᱪᱤᱠᱟᱹ ᱠᱚᱜᱼᱟ ᱵᱟᱝ ᱪᱤᱠᱟᱹ ᱠᱚᱜᱼᱟ, ᱛᱮ ᱚᱠᱚᱭ ᱦᱚᱸ ᱤᱧ ᱟᱹᱣᱨᱤ ᱠᱚ ᱞᱟᱹᱭ ᱫᱟᱲᱮᱭᱟᱹᱧᱟ᱾ ᱤᱧ ᱫᱚ ᱠᱤᱱᱛᱩ ᱛᱚᱞᱟᱥ ᱟᱠᱟ ᱜᱮ ᱢᱤᱱᱟᱹᱧᱟ᱾ ᱟᱫᱚ ᱚᱱᱟᱛᱮ ᱦᱚᱸᱜᱼᱚᱭ ᱡᱮ ᱥᱩᱯᱨᱤᱢ ᱠᱳᱨᱴ ᱡᱩᱫᱤ ᱵᱚᱱ ᱢᱮᱛᱟᱜᱼᱟ, ᱛᱟᱦᱚᱞᱮ ᱠᱷᱟᱱ ᱠᱤᱱᱛᱩ ᱥᱚᱢᱟᱡᱽ ᱵᱮᱵᱚᱥᱛᱷᱟ ᱠᱩᱲᱤᱭᱟᱹ ᱴᱟᱺᱰᱤ ᱨᱮ ᱤᱫᱤ ᱠᱟᱛᱮ ᱥᱩᱯᱨᱤᱢ ᱠᱳᱨᱴᱚᱜᱼᱟ, ᱱᱚᱣᱟ ᱫᱚ ᱢᱟᱱᱮ ᱟᱨ ᱢᱤᱫᱴᱟᱝ ᱞᱟᱠᱷ ᱴᱟᱠᱟ ᱨᱮᱱᱟᱜ ᱠᱩᱠᱞᱤ ᱥᱮᱴᱮᱨ ᱜᱚᱫᱚᱜᱼᱟ᱾ ᱱᱚᱣᱟ ᱵᱟᱵᱚᱫ ᱛᱮ ᱛᱩᱱᱠᱷᱤ ᱛᱚᱞᱟᱥ ᱫᱚ ᱡᱟᱹᱨᱤ ᱜᱮ ᱛᱟᱦᱮᱱᱟ᱾ ᱱᱚᱣᱟ ᱵᱟᱵᱚᱫ ᱛᱮ ᱟᱭᱢᱟ ᱠᱤᱪᱷᱩ ᱠᱟᱛᱷᱟ ᱛᱤᱦᱤᱧ ᱵᱟᱰᱟᱭ ᱦᱩᱭᱩᱜᱚᱜ ᱠᱟᱱᱟ ᱵᱟᱱᱟᱨ ᱜᱚᱢᱠᱮ ᱴᱷᱮᱱ ᱠᱷᱚᱱᱟᱜ ᱜᱮ᱾ ᱟᱨᱦᱚᱸ ᱵᱚᱱ ᱵᱟᱰᱟᱭᱟ ᱟᱨᱦᱚᱸ ᱟᱭᱢᱟ ᱠᱤᱪᱷᱩ ᱠᱟᱛᱷᱟ ᱠᱚ, ᱢᱮᱱᱠᱷᱟᱱ ᱚᱠᱛᱚ ᱱᱤᱛ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱥᱮᱸᱫᱽᱨᱟ ᱴᱟᱺᱰᱤ ᱵᱟᱵᱚᱫ ᱛᱮ, ᱟᱵᱚ ᱵᱚᱱ ᱜᱟᱞᱢᱟᱨᱟᱣᱮᱫ ᱛᱟᱦᱮᱸᱫ ᱱᱚᱰᱮ ᱵᱤᱪᱟᱹᱨ ᱦᱚᱨᱟ ᱵᱟᱵᱚᱫ ᱛᱮ, ᱥᱟᱱᱛᱟᱲ ᱦᱚᱯᱚᱱᱟᱜ ᱥᱩᱯᱨᱤᱢ ᱠᱳᱨᱴ, ᱱᱚᱣᱟ ᱠᱚ ᱵᱟᱵᱚᱫ ᱛᱮ᱾ ᱟᱨ ᱱᱚᱣᱟ ᱠᱚ ᱵᱟᱵᱚᱫ ᱛᱮ ᱪᱟᱨᱪᱟ ᱞᱟᱹᱜᱤᱫ ᱛᱮ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱜ ᱟᱠᱟᱫ ᱠᱤᱱᱟᱹ, ᱢᱮᱱᱟᱭ ᱠᱟᱫᱮᱭᱟ ᱟᱡᱚᱫᱤᱭᱟᱹ ᱵᱩᱨᱩ ᱫᱤᱦᱨᱤ ᱵᱟᱵᱟ ᱥᱮᱢ ᱥᱩᱱᱫᱚᱨ ᱢᱟᱱᱰᱤ ᱜᱚᱢᱠᱮ, ᱟᱨ ᱢᱮᱱᱟᱭ ᱠᱟᱫᱮᱭᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱯᱷᱟᱣᱩᱱᱰᱟᱨ ᱯᱨᱮᱥᱤᱰᱮᱱᱴ ᱥᱩᱥᱟᱱᱛᱚ ᱥᱚᱨᱮᱱ ᱜᱚᱢᱠᱮ᱾ ᱮᱸᱰᱮᱠᱷᱟᱱ ᱱᱚᱰᱮ ᱟᱭᱢᱟ ᱠᱤᱪᱷᱩ ᱠᱟᱛᱷᱟ ᱟᱸᱡᱚᱢ ᱦᱩᱭᱱᱟ᱾ ᱢᱮᱱᱠᱷᱟᱱ ᱦᱚᱸᱜᱼᱚᱭ ᱱᱚᱣᱟ ᱥᱮᱸᱫᱽᱨᱟ ᱠᱚᱨᱮᱱᱟᱜ ᱡᱚᱠᱷᱚᱱ ᱜᱮ ᱠᱟᱛᱷᱟ ᱦᱤᱡᱩᱜᱚᱜ ᱠᱟᱱᱟ, ᱥᱮᱸᱫᱽᱨᱟ ᱨᱮᱱᱟᱜ ᱟᱭᱢᱟ ᱞᱮᱠᱟᱱᱟᱜ ᱥᱮᱸᱫᱽᱨᱟ ᱢᱮᱱᱟᱜ ᱟᱠᱟᱫᱟ᱾ ᱱᱚᱰᱮ ᱥᱮᱢ ᱥᱩᱱᱫᱚᱨ ᱜᱚᱢᱠᱮ ᱴᱷᱮᱱ ᱱᱤᱛᱤᱧ ᱦᱤᱡᱩᱜᱼᱟ᱾ ᱱᱚᱜᱼᱚᱭ ᱡᱮ ᱥᱮᱸᱫᱽᱨᱟ ᱨᱮ ᱜᱚᱜᱚ ᱦᱚᱲ ᱠᱚ, ᱠᱩᱲᱤ ᱦᱚᱯᱚᱱ ᱠᱚ ᱵᱟᱝ ᱠᱚ ᱪᱟᱞᱟᱜᱼᱟ, ᱵᱟᱝ ᱠᱚ ᱪᱟᱞᱟᱜᱼᱟ ᱥᱮ ᱵᱟᱝ ᱪᱟᱞᱟᱣ ᱨᱮᱱᱟᱜ ᱠᱟᱨᱚᱱ ᱫᱚ ᱪᱮᱫ ᱠᱟᱱᱟ? ᱟᱥᱚᱞ ᱫᱚ ᱡᱟᱦᱟᱸ ᱢᱤᱫᱴᱤᱡ ᱥᱮᱨᱮᱧ ᱵᱚᱱ ᱥᱮᱨᱮᱧᱟ, ᱡᱟᱦᱟᱸᱭ ᱠᱚᱲᱟ ᱜᱤᱫᱽᱨᱟᱹ ᱟᱡᱚᱫᱤᱭᱟᱹ ᱥᱮᱸᱫᱽᱨᱟ ᱵᱟᱭ ᱪᱟᱞᱟᱣ ᱟᱠᱟᱱᱟ, ᱩᱱᱤ ᱫᱚ ᱮᱸᱜᱟᱛ ᱠᱩᱠᱷᱤ ᱨᱮᱜᱮ ᱢᱮᱱᱟᱭᱟ᱾ ᱟᱨ ᱡᱟᱦᱟᱸᱭ ᱠᱩᱲᱤ ᱜᱤᱫᱽᱨᱟᱹ ᱪᱟᱠᱚᱞᱛᱟᱹᱲᱤ ᱵᱟᱭ ᱪᱷᱟᱛᱟᱭ ᱪᱟᱞᱟᱣ ᱟᱠᱟᱱᱟ, ᱩᱱᱤ ᱦᱚᱸ ᱮᱸᱜᱟᱛ ᱠᱩᱠᱷᱤ ᱨᱮᱜᱮ ᱢᱮᱱᱟᱭᱟ᱾ ᱱᱚᱣᱟ ᱨᱮᱱᱟᱜ ᱟᱹᱰᱤ ᱵᱤᱥᱛᱟᱨᱤᱛᱚ ᱢᱮᱱᱟᱜᱼᱟ᱾ ᱟᱫᱚ ᱚᱱᱛᱮ ᱫᱚ ᱵᱟᱹᱧ ᱞᱟᱦᱟᱜ ᱠᱟᱱᱟ, ᱞᱟᱦᱟᱜ ᱠᱟᱹᱱᱟᱹᱧ ᱱᱚᱛᱮ, ᱡᱮ ᱟᱡᱚᱫᱤᱭᱟᱹ ᱥᱮᱸᱫᱽᱨᱟ ᱫᱚ ᱡᱮᱦᱮᱛᱩ ᱵᱟᱵᱟ ᱦᱚᱲ ᱵᱚᱱ ᱪᱟᱞᱟᱜᱼᱟ, ᱵᱤᱪᱟᱹᱨ ᱟᱪᱟᱨ ᱵᱚᱱ ᱪᱟᱞᱟᱜᱼᱟ, ᱱᱚᱣᱟ ᱫᱚ ᱮᱴᱟᱜ ᱮᱴᱟᱜ ᱡᱟᱦᱟᱸ ᱠᱚ ᱥᱮᱸᱫᱽᱨᱟ ᱢᱮᱱᱟᱜᱼᱟ, ᱱᱚᱣᱟ ᱠᱷᱚᱱᱟᱜ ᱫᱚ ᱟᱞᱟᱫᱟ ᱜᱮᱭᱟ᱾ ᱚᱱᱟ ᱫᱚᱠᱚ ᱢᱮᱛᱟᱜ ᱠᱟᱱᱟ ᱯᱟᱱᱛᱮ ᱥᱮᱸᱫᱽᱨᱟ᱾ ᱱᱚᱛᱮ ᱞᱚᱵᱚᱫᱟ ᱨᱟᱭᱠᱟ ᱵᱩᱨᱩ ᱡᱷᱟᱲᱠᱷᱚᱸᱰ ᱠᱚᱨᱮ ᱢᱮᱱᱟᱜᱼᱟ, ᱠᱩᱭᱞᱟᱹᱯᱟᱞ ᱨᱟᱭᱠᱟ ᱵᱩᱨᱩ ᱠᱚᱨᱮ ᱢᱮᱱᱟᱜᱼᱟ, ᱱᱚᱛᱮ ᱵᱷᱩᱡᱩᱰᱤ ᱠᱚᱨᱮ ᱢᱮᱱᱟᱜᱼᱟ, ᱵᱟᱸᱠᱩᱲᱟ ᱨᱮ 10-15ᱴᱤ ᱢᱮᱱᱟᱜᱼᱟ, ᱱᱮᱥ ᱞᱤᱥᱴ ᱨᱮᱦᱚᱸ ᱠᱚ ᱮᱢ ᱞᱮᱫᱟ᱾ ᱢᱮᱫᱽᱱᱟᱯᱩᱨ ᱦᱚᱸ ᱟᱹᱰᱤ ᱟᱢᱫᱟ 10-15ᱴᱤ ᱢᱮᱱᱟᱜᱼᱟ, ᱥᱩᱥᱟᱱᱛᱚ ᱵᱟᱹᱵᱩᱭ ᱞᱟᱹᱭ ᱠᱮᱫᱟ᱾ ᱛᱚ ᱱᱚᱝᱠᱟ ᱜᱮ ᱫᱤᱥᱚᱢ ᱨᱮᱫᱚ ᱟᱹᱰᱤ ᱟᱢᱫᱟ ᱥᱮᱸᱫᱽᱨᱟ ᱢᱮᱱᱟᱜᱼᱟ, ᱠᱤᱱᱛᱩ ᱚᱱᱟ ᱥᱮᱸᱫᱽᱨᱟ ᱥᱚᱸᱜᱮ ᱱᱚᱣᱟ ᱥᱮᱸᱫᱽᱨᱟ ᱫᱚ ᱟᱞᱟᱜᱽ ᱜᱮᱭᱟ᱾ ᱡᱟᱨ ᱡᱚᱱᱱᱮ ᱦᱚᱸ ᱚᱸᱰᱮ ᱫᱚ ᱵᱟᱠᱚ ᱪᱟᱞᱟᱜ ᱠᱟᱱ ᱛᱟᱦᱮᱸᱫ ᱟᱵᱚ ᱦᱚᱲ᱾ ᱤᱧ ᱠᱟᱹᱴᱤᱡ ᱧᱚᱜ ᱤᱧ ᱛᱟᱦᱮᱸ ᱠᱟᱱᱟ, ᱤᱱᱠᱟᱹ ᱡᱚᱠᱷᱚᱱ 3-4 ᱨᱤᱧ ᱯᱟᱲᱦᱟᱜ ᱠᱟᱱ ᱛᱟᱦᱮᱱᱟ, ᱟᱞᱮ ᱟᱹᱛᱩ ᱫᱚ ᱦᱩᱭᱩᱜ ᱠᱟᱱᱟ ᱚᱸᱰᱮ ᱡᱟᱦᱟᱸ ᱟᱹᱛᱩ ᱨᱮᱫᱚ ᱞᱤᱸᱫᱤᱨ ᱰᱟᱹᱦᱤ ᱜᱚᱞᱵᱩᱱᱩᱝ ᱠᱚ ᱢᱮᱛᱟᱜᱼᱟ᱾ ᱟᱫᱚ ᱥᱮᱫᱟᱭ ᱫᱚ ᱚᱱᱟ ᱦᱚᱨ ᱰᱟᱦᱟᱨ ᱦᱚᱸ ᱵᱟᱝ ᱛᱟᱦᱮᱸ ᱠᱟᱱᱟ, ᱦᱮᱸᱫᱮ ᱪᱤᱠᱟᱹᱲ ᱦᱚᱨ ᱦᱚᱸ ᱵᱟᱝ ᱛᱟᱦᱮᱸ ᱠᱟᱱᱟ, ᱟᱨ ᱴᱤᱭᱩᱵᱽᱣᱮᱞ ᱥᱮ ᱠᱩᱧ ᱠᱚᱦᱚᱸ ᱵᱟᱝ ᱛᱟᱦᱮᱸ ᱠᱟᱱᱟ ᱤᱧᱟᱹᱜ ᱢᱮᱫ ᱥᱟᱢᱟᱝ ᱨᱮ᱾ ᱟᱫᱚ ᱚᱱᱟ ᱨᱮᱫᱚ ᱪᱤᱠᱟᱹᱭᱮᱫ ᱛᱟᱦᱮᱱᱟᱠᱚ, ᱟᱞᱮ ᱨᱮᱱ ᱜᱚᱜᱚ ᱛᱟᱠᱚ, ᱫᱤᱫᱤ ᱛᱟᱠᱚ, 2 ᱫᱤᱱ ᱢᱟᱲᱟᱝ ᱠᱷᱚᱱᱟᱜ ᱵᱟᱨᱭᱟ ᱯᱮᱭᱟ ᱴᱩᱠᱩᱡ ᱨᱮ ᱫᱟᱜ ᱞᱮ ᱫᱚᱦᱚ ᱠᱟᱜ ᱠᱟᱱᱟ᱾ ᱠᱟᱨᱚᱱ ᱫᱤᱥᱩᱣᱟᱹ ᱠᱚ ᱦᱤᱡᱩᱜᱼᱟ ᱱᱚᱣᱟ ᱟᱞᱮᱭᱟᱜ ᱵᱟᱹᱭᱦᱟᱹᱲ ᱠᱚᱨᱮ, ᱟᱫᱚ ᱧᱩ ᱫᱟᱜ ᱵᱟᱝ ᱧᱟᱢᱚᱜ᱾ ᱟᱨ ᱮᱱ ᱦᱤᱞᱳᱜ ᱫᱚ ᱟᱞᱮ ᱫᱚ ᱵᱟᱦᱨᱮ ᱫᱚ ᱩᱱᱠᱩ ᱟᱭᱳ ᱦᱚᱲ ᱠᱚ ᱵᱟᱠᱚ ᱚᱰᱚᱠᱚᱜ ᱛᱟᱞᱮᱭᱟ᱾ ᱠᱟᱨᱚᱱ ᱫᱚ ᱦᱩᱭᱩᱜ ᱠᱟᱱᱟ, ᱱᱚᱣᱟ ᱫᱚ ᱥᱮᱸᱫᱽᱨᱟ ᱠᱟᱨᱠᱟ ᱠᱟᱱᱟ, ᱟᱨ ᱱᱚᱣᱟ ᱠᱚᱫᱚ ᱠᱮᱵᱚᱞ ᱢᱟᱛᱨᱚ ᱵᱟᱵᱟ ᱦᱚᱲᱟᱜ ᱜᱮ ᱠᱟᱱᱟ᱾ ᱟᱫᱚ ᱚᱱᱟ ᱠᱷᱟᱹᱛᱤᱨᱟᱜ ᱟᱭᱳ ᱦᱚᱲ ᱫᱚ ᱟᱵᱚᱣᱟᱜ ᱥᱟᱶᱛᱟ ᱨᱮ ᱚᱸᱰᱮ ᱫᱚ ᱵᱟᱠᱚ ᱪᱟᱞᱟᱜᱼᱟ᱾ ᱟᱨ ᱮᱴᱟᱜ ᱮᱴᱟᱜ ᱡᱟᱦᱟᱸ ᱠᱚᱨᱮ ᱯᱟᱱᱛᱮ ᱥᱮᱸᱫᱽᱨᱟ ᱵᱚᱱ ᱢᱮᱛᱟᱜ ᱠᱟᱱᱟ, ᱚᱱᱟ ᱠᱚᱨᱮ ᱦᱚᱸ ᱟᱥᱟ ᱠᱚᱨᱤ ᱵᱟᱨᱭᱟ ᱯᱮᱭᱟᱧ ᱪᱟᱞᱟᱣ ᱟᱠᱟᱱᱟ, ᱱᱚᱰᱮ ᱡᱷᱟᱲᱠᱷᱚᱸᱰ ᱨᱮᱱᱟᱜ ᱦᱚᱸᱧ ᱪᱟᱞᱟᱣ ᱟᱠᱟᱱᱟ, ᱟᱨ ᱱᱚᱰᱮ ᱵᱷᱩᱡᱩᱰᱤ ᱠᱚᱧ ᱪᱟᱞᱟᱣ ᱵᱟᱲᱟ ᱟᱠᱟᱱᱟ, ᱱᱚᱰᱮ ᱞᱚᱵᱚᱫᱟ ᱨᱟᱭᱠᱟ ᱵᱩᱨᱩ ᱦᱩᱭᱩᱜᱼᱟ, ᱵᱟᱱᱫᱣᱟᱱ ᱵᱞᱚᱠ ᱠᱚᱨᱮ, ᱚᱱᱟ ᱠᱚᱨᱮᱧ ᱪᱟᱞᱟᱣ ᱟᱠᱟᱱᱟ᱾ ᱠᱤᱱᱛᱩ ᱱᱚᱣᱟ ᱠᱚᱨᱮ ᱦᱚᱸ ᱚᱱᱠᱟ ᱜᱮ᱾ ᱛᱚᱵᱮ ᱱᱤᱛᱚᱜ ᱫᱚ ᱪᱤᱠᱟᱹᱜ ᱠᱟᱱᱟ, ᱡᱚᱛᱚ ᱜᱮ ᱠᱟᱹᱴᱤᱡ ᱵᱚᱱ ᱪᱟᱨᱫᱤᱠᱮ ᱨᱮ ᱚᱱᱟ ᱟᱵᱚᱣᱟᱜ ᱩᱫᱽᱫᱮᱥᱥᱚ ᱵᱟᱝ ᱠᱟᱛᱮ ᱚᱱᱮᱠᱴᱟ ᱠᱤᱪᱷᱩ ᱵᱚᱱ ᱥᱟᱦᱟ ᱧᱚᱜᱚᱜ ᱠᱟᱱᱛᱮ, ᱚᱱᱮᱠ ᱜᱮ ᱱᱤᱛᱚᱜ ᱫᱚ ᱦᱟᱺᱰᱤ ᱯᱟᱹᱣᱨᱟᱹ, ᱢᱟᱱᱮ ᱯᱟᱛᱟ ᱴᱟᱺᱰᱤ ᱞᱮᱠᱟ ᱡᱤᱞ ᱵᱷᱟᱹᱡᱤ ᱠᱚ ᱪᱟᱞᱟᱜ ᱠᱟᱱᱛᱮ, ᱟᱫᱚ ᱟᱠᱚ ᱚᱲᱟᱜ ᱥᱩᱨ ᱠᱚᱨᱮ ᱫᱚ ᱟᱭᱳ ᱦᱚᱲ ᱠᱚ ᱦᱟᱺᱰᱤ ᱠᱚ ᱟᱠᱷᱨᱤᱧᱮᱫ ᱜᱮᱭᱟ, ᱵᱟᱝ ᱢᱮᱱᱛᱮ ᱫᱚ ᱵᱟᱝᱟ᱾ ᱩᱱ ᱥᱚᱢᱚᱭ ᱫᱚ ᱠᱤᱱᱛᱩ ᱵᱟᱝ ᱛᱟᱦᱮᱸ ᱠᱟᱱᱟ᱾ ᱩᱱ ᱥᱚᱢᱚᱭ ᱫᱚ ᱛᱩᱢᱫᱟᱜ ᱴᱟᱢᱟᱠ, ᱥᱟᱠᱣᱟ ᱥᱟᱰᱮ ᱞᱮᱱᱠᱷᱟᱱ ᱜᱮ ᱚᱱᱟ ᱮᱨᱤᱭᱟ ᱨᱮᱱ ᱫᱚ 2 ᱫᱤᱱ ᱫᱚ ᱟᱭᱳ ᱦᱚᱲ ᱫᱚ ᱵᱟᱦᱨᱮ ᱫᱚ ᱵᱟᱠᱚ ᱩᱰᱩᱠᱚᱜ ᱠᱟᱱ ᱛᱟᱦᱮᱸᱱᱟ᱾ ᱪᱮᱫᱟᱜ ᱵᱟᱝᱢᱟ ᱚᱠᱚᱭ ᱵᱟᱵᱟ ᱦᱚᱲ ᱚᱠᱟ ᱫᱤᱥᱚᱢ ᱨᱤᱱᱤᱡ ᱠᱟᱱᱟᱭ, ᱪᱮᱫ ᱠᱟᱱ ᱛᱟᱠᱚᱣᱟ, ᱟᱫᱚ ᱩᱱᱠᱩ ᱫᱚ ᱚᱱᱛᱮ ᱵᱟᱠᱚ ᱪᱟᱞᱟᱜ ᱠᱟᱱ ᱛᱟᱦᱮᱸᱱᱟ᱾ ᱱᱚᱝᱠᱟ ᱟᱯᱱᱟᱨᱟᱜ ᱢᱮᱫ ᱥᱟᱢᱟᱝ ᱨᱮᱜᱮ ᱧᱮᱞ ᱦᱩᱭ ᱠᱟᱱᱟ᱾ ᱟᱫᱚ ᱥᱮᱭ ᱡᱚᱱᱱᱮ ᱵᱟᱵᱟ ᱠᱚᱴᱷᱮᱱ ᱠᱩᱞᱤ, ᱪᱮᱫᱟᱜ ᱵᱟᱠᱚ ᱪᱟᱞᱟᱜᱼᱟ? ᱟᱫᱚ ᱟᱭᱳ ᱠᱚᱣᱟᱜ ᱫᱚ ᱥᱮᱸᱫᱽᱨᱟ ᱜᱮᱛᱚ ᱵᱟᱝ ᱠᱟᱱᱟ᱾ ᱡᱟ ᱠᱚ ᱠᱚᱨᱟᱣᱟ ᱥᱮᱸᱫᱽᱨᱟ, ᱚᱱᱟ ᱫᱚ ᱵᱟᱵᱟ ᱦᱚᱲ ᱠᱚ ᱠᱚᱨᱟᱣᱟ᱾ ᱥᱮᱭ ᱡᱚᱱᱱᱮ ᱟᱭᱳ ᱦᱚᱲ ᱫᱚ ᱥᱮᱸᱫᱽᱨᱟ ᱠᱚᱨᱮ ᱫᱚ ᱵᱟᱠᱚ ᱪᱟᱞᱟᱜᱼᱟ᱾ ᱮᱠᱟᱞ᱾ ᱮᱱᱛᱮᱠᱷᱟᱱ ᱥᱮᱸᱫᱽᱨᱟ ᱵᱟᱵᱚᱫ ᱛᱮ ᱠᱩᱠᱞᱤ ᱦᱚᱸ ᱛᱟᱦᱮᱸ ᱠᱟᱱᱟ, ᱥᱮ ᱟᱭᱢᱟ ᱦᱚᱲᱟᱜ ᱢᱚᱱᱮ ᱨᱮ ᱱᱚᱣᱟ ᱡᱟᱜᱟᱜ ᱠᱟᱱ ᱛᱟᱦᱮᱸ, ᱪᱮᱫᱟᱜ ᱜᱚᱜᱚ ᱦᱚᱲ ᱠᱚ ᱥᱮᱸᱫᱽᱨᱟ ᱵᱟᱠᱚ ᱪᱟᱞᱟᱜᱼᱟ? ᱢᱮᱱᱠᱷᱟᱱ ᱟᱨᱦᱚᱸ ᱢᱤᱫᱴᱟᱝ ᱠᱩᱠᱞᱤ ᱢᱮᱱᱟᱜ ᱟᱠᱟᱫᱟ, ᱚᱱᱟ ᱦᱚᱸ ᱟᱭᱢᱟ ᱦᱚᱲᱟᱜ ᱢᱚᱱᱮ ᱨᱮ ᱡᱟᱜᱟᱜ ᱠᱟᱱᱟ᱾ ᱥᱩᱥᱟᱱᱛᱚ ᱫᱟ ᱴᱷᱮᱱᱤᱧ ᱦᱤᱡᱩᱜᱼᱟ, ᱡᱮ ᱱᱚᱜᱼᱚᱭ ᱡᱟᱦᱟᱸ ᱠᱚ ᱵᱤᱪᱟᱹᱨ ᱟᱪᱟᱨ ᱢᱮᱱᱟᱜ ᱟᱠᱟᱫᱟ, ᱚᱱᱟ ᱠᱚᱨᱮᱫ ᱦᱚᱸ ᱠᱩᱲᱤ ᱦᱚᱯᱚᱱᱟᱜ ᱡᱟᱦᱟᱸ ᱵᱷᱩᱢᱤᱠᱟ ᱛᱟᱦᱮᱸ ᱨᱮᱱᱟᱜ ᱠᱟᱛᱷᱟ ᱠᱟᱱᱟ, ᱥᱮ ᱩᱱᱠᱩᱣᱟᱜ ᱡᱟᱦᱟᱸ ᱮᱱᱮᱢ ᱡᱩᱫᱤ ᱵᱚᱱ ᱢᱮᱱᱟ, ᱚᱱᱟ ᱵᱤᱪᱟᱹᱨ ᱟᱪᱟᱨ ᱥᱩᱨ ᱨᱮ ᱫᱚᱢᱮ ᱮᱠᱴᱟ ᱵᱟᱝ ᱠᱚ ᱛᱟᱦᱮᱸ ᱦᱚᱪᱚ ᱟᱠᱚᱣᱟ, ᱱᱚᱝᱠᱟᱱᱟᱜ ᱠᱟᱛᱷᱟ ᱠᱚ ᱟᱸᱡᱚᱢ ᱧᱟᱢᱚᱜᱚᱜᱼᱟ᱾ ᱟᱢᱟᱜ ᱢᱚᱛᱟᱢᱚᱛ ᱪᱮᱫ ᱱᱚᱣᱟ ᱵᱟᱵᱚᱫ ᱛᱮ? ᱱᱚᱰᱮ ᱫᱚ ᱵᱤᱪᱟᱹᱨ ᱟᱪᱟᱨ ᱡᱟᱦᱟᱸ ᱨᱮ ᱦᱩᱭᱩᱜᱼᱟ, ᱟᱫᱚ ᱞᱟᱹᱠᱛᱤ ᱡᱚᱠᱷᱚᱱ ᱯᱟᱲᱟᱜᱼᱟ, ᱩᱱ ᱫᱚ ᱠᱩᱲᱤ ᱦᱚᱯᱚᱱ ᱠᱚᱠᱚ ᱦᱚᱦᱚ ᱟᱠᱚᱣᱟ᱾ ᱡᱩᱫᱤ ᱞᱟᱹᱠᱛᱤ ᱵᱟᱹᱱᱩᱜᱼᱟ, ᱱᱚᱰᱮ ᱫᱚ ᱟᱫᱚ ᱛᱟᱦᱞᱮ ᱵᱟᱠᱚ ᱦᱚᱦᱚ ᱟᱠᱚᱣᱟ᱾ ᱱᱚᱣᱟ ᱫᱚ ᱮᱴᱟᱜ ᱴᱷᱮᱱ ᱠᱷᱚᱱ ᱠᱟᱹᱴᱤᱡ ᱪᱩᱞᱩᱝ ᱨᱚᱲ ᱫᱚᱨᱠᱟᱨ ᱢᱮᱱᱟᱜᱼᱟ ᱵᱳᱫᱷᱚᱭ ᱟᱨᱠᱤ᱾ ᱱᱚᱣᱟ ᱫᱚ ᱡᱷᱚᱛᱚ ᱜᱮᱛᱚ ᱤᱧ ᱦᱚᱸ ᱠᱤᱪᱷᱩᱴᱟ ᱫᱚ ᱟᱭ ᱩᱢᱟᱹᱱ ᱨᱮᱱᱟᱜ ᱨᱚᱲ ᱠᱟᱱᱟ ᱟᱨᱠᱤ, ᱦᱮᱸ ᱥᱮ? ᱟᱵᱚ ᱥᱟᱱᱛᱟᱲ ᱥᱚᱢᱟᱡᱽ ᱨᱮ ᱠᱤᱪᱷᱩ ᱠᱤᱪᱷᱩ ᱟᱹᱨᱤ ᱦᱟᱯᱲᱟᱢ ᱠᱚᱠᱚ ᱛᱮᱭᱟᱨ ᱦᱚᱴᱚ ᱟᱠᱟᱫᱟ᱾ ᱟᱫᱚ ᱚᱱᱟ ᱟᱹᱨᱤ ᱦᱚᱸ ᱩᱭᱦᱟᱹᱨ ᱛᱚᱨᱟ ᱫᱚᱨᱠᱟᱨ ᱢᱮᱱᱟᱜᱼᱟ, ᱟᱨ ᱵᱟᱝᱠᱷᱟᱱ ᱫᱚ ᱚᱠᱟ ᱥᱟᱞᱟᱜ ᱚᱠᱟ ᱵᱟᱢ ᱢᱤᱞᱟᱹᱣ ᱫᱟᱲᱮᱭᱟᱜᱼᱟ ᱟᱨᱠᱤ᱾ ᱡᱮᱢᱚᱱ ᱠᱩᱲᱤ ᱦᱚᱯᱚᱱ ᱫᱚ ᱵᱟᱠᱚ ᱥᱤᱭᱳᱜᱼᱟ᱾ ᱡᱮᱢᱚᱱ ᱠᱩᱲᱤ ᱦᱚᱯᱚᱱ ᱫᱚ ᱥᱟᱹᱲᱤᱢ ᱵᱟᱠᱚ ᱫᱟᱞᱚᱵᱟ᱾ ᱟᱫᱚ ᱱᱚᱣᱟ ᱨᱮᱱᱟᱜ ᱪᱮᱫ ᱵᱮᱠᱠᱷᱟ ᱢᱮᱱᱟᱜᱼᱟ, ᱚᱱᱟ ᱵᱮᱠᱠᱷᱟ ᱡᱟᱭᱜᱟ ᱨᱮᱫᱚ ᱵᱟᱹᱧ ᱪᱟᱞᱟᱜ ᱠᱟᱱᱟ, ᱡᱩᱫᱤ ᱡᱟᱦᱟᱸ ᱛᱤᱥ ᱞᱟᱹᱭ ᱫᱚᱨᱠᱟᱨ ᱠᱷᱟᱱᱤᱧ ᱞᱟᱹᱭᱟ, ᱦᱮᱸ᱾ ᱟᱫᱚ ᱱᱚᱜᱼᱚ ᱱᱚᱣᱟ ᱨᱮ ᱥᱟᱨᱟᱫᱤᱱ ᱱᱚᱜᱼᱚ ᱱᱚᱣᱟ ᱠᱟᱛᱷᱟ ᱫᱚ ᱞᱟᱹᱭ ᱵᱟᱝ ᱜᱟᱱᱚᱜᱼᱟ ᱡᱮ ᱪᱮᱫᱟᱜ ᱛᱟᱦᱞᱮ ᱠᱩᱲᱤ ᱦᱚᱯᱚᱱ ᱠᱚ ᱱᱚᱰᱮ ᱪᱮᱫᱟᱜ ᱫᱟᱣ ᱵᱟᱠᱚ ᱧᱟᱢᱟ, ᱩᱢᱩᱠ ᱵᱟᱠᱚ ᱧᱟᱢᱟ, ᱛᱩᱥᱩᱠ ᱵᱟᱠᱚ ᱧᱟᱢᱟ, ᱦᱮᱸ᱾ ᱚᱸᱰᱮ ᱡᱟᱦᱟᱸ ᱞᱮᱠᱟ ᱠᱟᱛᱮ ᱨᱚᱲᱚᱜᱼᱟ ᱠᱟᱛᱷᱟ ᱠᱚ, ᱯᱟᱨᱜᱟᱱᱟ ᱩᱱ ᱥᱚᱢᱚᱭ ᱨᱮᱱ ᱡᱟᱦᱟᱸ ᱞᱮᱠᱟᱱ ᱯᱟᱨᱜᱟᱱᱟ ᱠᱚᱠᱚ ᱛᱟᱦᱮᱸ ᱠᱟᱱᱟ ᱟᱨᱠᱤ, ᱯᱟᱨᱜᱟᱱᱟ ᱠᱚᱜᱮ ᱡᱟᱹᱥᱛᱤ ᱠᱟᱭ ᱛᱮᱠᱚ ᱵᱤᱪᱟᱹᱨ ᱛᱟᱦᱮᱸᱫ᱾ ᱢᱤᱫᱴᱟᱝ ᱯᱟᱨᱜᱟᱱᱟ ᱤᱧᱤᱧ ᱵᱟᱰᱟᱭ ᱛᱟᱦᱮᱸᱫ, ᱡᱟᱦᱟᱸᱭ ᱯᱟᱨᱜᱟᱱᱟ ᱫᱚ ᱟᱡᱚᱫᱤᱭᱟᱹ ᱵᱩᱨᱩ ᱨᱮᱜᱮ ᱡᱤᱣᱤ ᱵᱟᱹᱛᱤ ᱤᱬᱤᱡ ᱞᱮᱱ ᱛᱟᱭᱟ ᱥᱩᱠᱨᱤ ᱴᱷᱮᱱ ᱦᱟᱹᱢᱵᱩᱲ ᱦᱚᱪᱚ ᱠᱟᱛᱮ᱾ ᱤᱥᱟᱱ ᱯᱟᱨᱜᱟᱱᱟ ᱠᱚ ᱢᱮᱛᱟᱭ ᱛᱟᱦᱮᱸᱫ, ᱟᱞᱮᱭᱟᱜ ᱱᱚᱣᱟ ᱵᱟᱸᱥᱛᱚᱞᱟ ᱚᱸᱰᱮ ᱛᱟᱠᱚ ᱚᱲᱟᱜ ᱟᱨᱠᱤ, ᱵᱟᱸᱫᱷᱜᱚᱲᱟ ᱠᱚ ᱢᱮᱛᱟᱜᱼᱟ᱾ ᱟᱫᱚ ᱚᱸᱰᱮ ᱡᱚᱠᱷᱚᱱ ᱠᱚ ᱨᱚᱲᱟ ᱥᱮ, ᱱᱩᱱᱟᱹᱜ ᱟᱯᱟᱞᱦᱮᱫ ᱛᱮ, ᱱᱩᱱᱟᱹᱜ ᱢᱚᱡᱽ ᱠᱟᱛᱮ ᱦᱚᱸᱠᱚ ᱨᱚᱲᱟ, ᱟᱨ ᱱᱚᱛᱮ ᱨᱚᱲ ᱨᱚᱲ ᱛᱮ ᱠᱤᱪᱷᱩ ᱠᱤᱪᱷᱩ ᱵᱟᱠᱟᱲ ᱥᱟᱹᱴᱤᱭᱟᱹ ᱠᱟᱛᱷᱟ ᱦᱚᱸ ᱦᱤᱡᱩᱜᱼᱟ᱾ ᱛᱟᱦᱞᱮ ᱠᱷᱟᱱ ᱚᱸᱰᱮ ᱟᱭᱳ ᱦᱚᱲᱟᱜ ᱢᱟᱹᱱ ᱥᱚᱢᱢᱟᱱ ᱟᱢ ᱡᱩᱫᱤ ᱚᱸᱰᱮ ᱵᱟᱢ ᱫᱚᱦᱚ ᱫᱟᱲᱮᱭᱟᱜᱼᱟ, ᱦᱮᱸ, ᱛᱟᱦᱞᱮ ᱚᱸᱰᱮ ᱫᱚ ᱟᱭᱳ ᱦᱚᱲ ᱵᱟᱝ ᱪᱟᱞᱟᱜ ᱜᱮ ᱵᱩᱜᱤ ᱫᱚ ᱠᱟᱱᱟ᱾ ᱚᱸᱰᱮ ᱪᱮᱫᱟᱜ ᱮ ᱪᱟᱞᱟᱜᱼᱟ? ᱟᱨ ᱢᱤᱫᱴᱟᱝ ᱠᱟᱛᱷᱟ ᱠᱟᱱᱟ, ᱟᱛᱳ ᱠᱚᱨᱮ ᱡᱚᱠᱷᱚᱱ ᱠᱚ ᱫᱩᱲᱩᱵᱼᱟ, ᱚᱸᱰᱮ ᱦᱚᱸ ᱡᱚᱠᱷᱚᱱ ᱟᱭᱳ ᱦᱚᱲ ᱵᱟᱠᱚ ᱪᱟᱞᱟᱜᱼᱟ ᱥᱮ, ᱢᱮᱱᱠᱷᱟᱱ ᱟᱢᱤᱡ, ᱢᱟᱱᱮ ᱟᱭᱤᱡ ᱪᱷᱟᱛᱟ ᱩᱢᱩᱞ, ᱚᱱᱟ ᱵᱤᱪᱟᱹᱨ ᱴᱟᱺᱰᱤ ᱨᱮ ᱪᱮᱫ ᱮ ᱨᱚᱲᱟ ᱵᱟᱭ ᱨᱚᱲᱟ, ᱟᱭᱳ ᱦᱚᱲ ᱠᱤᱱᱛᱩ ᱟᱭᱤᱡ ᱮᱨᱟ ᱛᱟᱭ ᱠᱤᱱᱛᱩ ᱚᱱᱟᱭ ᱵᱟᱰᱟᱭᱟ᱾ ᱮᱵᱚᱝ ᱩᱱᱤ ᱟᱹᱰᱤ ᱢᱚᱡᱽ ᱠᱟᱛᱮ ᱱᱚᱜᱼᱚ ᱱᱚᱣᱟ ᱠᱟᱛᱷᱟᱭ ᱢᱮᱛᱟᱭᱟ᱾ ᱢᱟᱱᱮ ᱢᱟᱡᱷᱮ ᱢᱟᱡᱷᱮ ᱛᱚ ᱱᱚᱜᱼᱚ ᱱᱚᱝᱠᱟ ᱦᱚᱸᱠᱚ ᱢᱮᱱ ᱜᱮᱭᱟ, "ᱟᱢ ᱫᱚ ᱟᱞᱚᱢ ᱨᱚᱲ ᱵᱟᱲᱟᱭᱟᱧ ᱢᱮᱛᱟᱫ ᱢᱮᱭᱟ᱾" ᱟᱛᱳ ᱦᱚᱲ ᱠᱚ ᱡᱟᱦᱟᱸ ᱞᱮᱠᱟᱭᱟ ᱠᱚ, ᱡᱟᱦᱟᱸ ᱪᱤᱠᱟᱹ ᱦᱚᱪᱚ ᱠᱚᱢᱮ, ᱟᱢ ᱫᱚ ᱚᱸᱰᱮ ᱫᱚ ᱵᱚᱦᱚᱜ ᱟᱞᱚᱢ ᱜᱚᱞᱟᱣ ᱛᱟᱢᱟ᱾ ᱢᱟᱱᱮ ᱦᱩᱭᱩᱜ ᱠᱟᱱᱟ, ᱯᱚᱨᱚᱠᱠᱷᱚ ᱵᱷᱟᱵᱽᱛᱮ ᱟᱭᱳ ᱦᱚᱲ ᱦᱚᱸ ᱚᱸᱰᱮ ᱫᱚ ᱥᱮᱞᱮᱫ ᱫᱚ ᱢᱮᱱᱟᱭᱟ᱾ ᱟᱨ ᱵᱟᱝᱠᱷᱟᱱ ᱮᱨᱟ ᱩᱨᱩ ᱟᱹᱠᱤᱱ ᱠᱤᱱ ᱨᱚᱯᱚᱲ ᱠᱟᱛᱮ ᱠᱤᱱ ᱪᱟᱞᱟᱜᱼᱟᱭ ᱡᱮ ᱱᱚᱜᱼᱚ ᱱᱚᱣᱟ ᱛᱚ ᱵᱤᱪᱟᱹᱨ ᱦᱩᱭᱩᱜᱼᱟ, ᱛᱟᱦᱞᱮ ᱪᱮᱫ ᱞᱟᱝ ᱪᱤᱠᱟᱹᱭᱟ? ᱠᱤᱪᱷᱩ ᱠᱤᱪᱷᱩ ᱵᱤᱪᱟᱹᱨ ᱫᱚ ᱱᱚᱝᱠᱟ ᱦᱚᱸ ᱦᱩᱭᱩᱜᱼᱟ ᱡᱮ ᱠᱩᱲᱤ ᱦᱚᱯᱚᱱ ᱜᱮᱠᱚ ᱵᱟᱰᱟᱭᱟ᱾ ᱠᱤᱪᱷᱩ ᱠᱤᱪᱷᱩ ᱟᱛᱳ ᱨᱮᱱᱟᱜ ᱠᱤᱪᱷᱩ ᱠᱤᱪᱷᱩ ᱜᱷᱚᱴᱚᱱᱟ ᱫᱚ ᱱᱚᱝᱠᱟ ᱦᱚᱸ ᱧᱮᱞ ᱟᱠᱟᱱᱟ ᱡᱮ ᱠᱩᱲᱤ ᱦᱚᱯᱚᱱ ᱜᱮᱠᱚ ᱵᱟᱰᱟᱭᱟ᱾ ᱟᱹᱰᱤ ᱜᱟᱱ ᱡᱩᱫᱤ ᱞᱟᱹᱠᱛᱤ ᱯᱟᱲᱟᱜᱼᱟ, ᱛᱟᱦᱞᱮ ᱢᱤᱫ ᱵᱟᱨ ᱠᱩᱲᱤ ᱦᱚᱯᱚᱱ ᱚᱸᱰᱮ ᱦᱚᱦᱚ ᱠᱟᱛᱮ ᱠᱚ ᱢᱮᱛᱟ ᱠᱚᱣᱟ, "ᱦᱮᱸ ᱦᱤᱞᱤ ᱥᱮ ᱦᱮᱸ ᱢᱟᱹᱭ, ᱱᱚᱜᱼᱚ ᱱᱚᱣᱟ ᱠᱟᱛᱷᱟ ᱠᱤ ᱟᱢ ᱫᱚᱢ ᱟᱸᱡᱚᱢ ᱟᱠᱟᱫ ᱛᱟᱦᱮᱸᱫ?" ᱩᱱᱤ ᱡᱩᱫᱤ ᱞᱟᱹᱭᱟᱭ, "ᱦᱮᱸ, ᱱᱚᱣᱟ ᱫᱚ ᱮᱠᱫᱚᱢ ᱥᱟᱹᱨᱤ ᱜᱮ ᱠᱟᱛᱷᱟ ᱠᱟᱱ ᱜᱮᱭᱟ", ᱚᱱᱛᱚᱛᱚ ᱯᱚᱠᱠᱷᱮ ᱟᱞᱮ ᱟᱛᱳ ᱨᱮᱱᱟᱜ ᱠᱟᱛᱷᱟ ᱱᱚᱣᱟᱧ ᱞᱟᱹᱭ ᱮᱫᱟ ᱟᱨᱠᱤ, "ᱦᱮᱸ, ᱮᱠᱫᱚᱢ ᱱᱚᱣᱟ ᱠᱚᱫᱚᱞᱮ ᱟᱸᱡᱚᱢ ᱟᱠᱟᱫᱟ, ᱱᱩᱠᱩ ᱫᱚᱠᱚ ᱱᱚᱝᱠᱟᱱ ᱜᱮᱭᱟ, ᱦᱟᱱᱠᱟᱱ ᱜᱮᱭᱟ ᱠᱚ, ᱱᱚᱣᱟ ᱫᱚᱭ ᱱᱚᱝᱠᱟ ᱟᱠᱟᱫᱟ", ᱩᱱᱤ ᱦᱚᱸᱭ ᱢᱮᱱ ᱫᱟᱲᱮᱭᱟᱜᱼᱟ, ᱱᱟᱹᱭ ᱦᱚᱸᱭ ᱢᱮᱱ ᱫᱟᱲᱮᱭᱟᱜᱼᱟ᱾ ᱦᱮᱸ, ᱟᱫᱚ ᱚᱱᱟ ᱢᱮᱱ ᱛᱟᱭᱚᱢ ᱜᱮ ᱟᱫᱚ ᱠᱚ ᱢᱮᱛᱟ ᱠᱚᱣᱟ, "ᱟᱪᱪᱷᱟ ᱦᱤᱞᱤ, ᱛᱟᱦᱞᱮ ᱥᱮ ᱢᱟᱹᱭ, ᱫᱩ ᱟᱫᱚ ᱟᱢ ᱫᱚ ᱚᱲᱟᱜ ᱪᱟᱞᱟᱜ ᱢᱮ᱾" ᱵᱟᱹᱠᱤ ᱠᱟᱛᱷᱟ ᱫᱚ ᱩᱱ ᱨᱮᱜᱮ ᱟᱫᱚ ᱱᱩᱠᱩ ᱠᱚᱫᱚ ᱠᱚ ᱜᱟᱞᱢᱟᱨᱟᱣ ᱜᱚᱴᱟᱭᱟ᱾ ᱟᱫᱚ ᱦᱩᱭ ᱫᱟᱲᱮᱭᱟᱜᱼᱟ ᱦᱚᱸᱜᱼᱚ ᱱᱚᱝᱠᱟ ᱜᱮ ᱥᱟᱶᱛᱟ ᱨᱮᱱᱟᱜ ᱥᱚᱥᱟᱥᱚᱱ ᱵᱮᱵᱚᱥᱛᱷᱟ ᱨᱮ ᱛᱤᱨᱞᱟᱹ ᱠᱚᱣᱟᱜ ᱢᱟᱹᱱ ᱟᱞᱚ ᱢᱟᱞᱚᱴᱚᱜ ᱞᱟᱹᱜᱤᱫ ᱛᱮᱜᱮ ᱟᱵᱚᱨᱮᱱ ᱦᱟᱯᱲᱟᱢ ᱠᱚ ᱚᱱᱟ ᱵᱤᱪᱟᱹᱨ ᱴᱷᱟᱶ ᱨᱮᱫᱚ ᱟᱭᱳ ᱦᱚᱲ ᱠᱚᱣᱟᱜ ᱪᱟᱞᱟᱜ ᱫᱚᱠᱚ ᱦᱟᱹᱯᱤᱫ ᱞᱮᱫ ᱛᱟᱦᱮᱸᱫ, ᱢᱟᱱᱮ ᱡᱮ ᱟᱯᱮ ᱫᱚ ᱵᱟᱯᱮ ᱦᱮᱡ ᱞᱮᱱ ᱨᱮᱦᱚᱸ ᱜᱟᱱᱚᱜᱼᱟ᱾ ᱦᱩᱭ ᱫᱟᱲᱮᱭᱟᱜᱼᱟ ᱱᱚᱣᱟ ᱟᱨᱠᱤ᱾ ᱮᱠᱟᱞ, ᱟᱹᱰᱤ ᱱᱟᱯᱟᱭ ᱠᱟᱛᱷᱟ ᱠᱟᱱᱟ᱾ ᱥᱮ ᱱᱚᱣᱟ ᱯᱟᱱᱛᱮ ᱯᱟᱱᱛᱮ ᱛᱮ ᱟᱹᱰᱤ ᱜᱟᱱ ᱵᱷᱤᱛᱨᱤ ᱨᱮᱱᱟᱜ ᱠᱟᱛᱷᱟ ᱦᱚᱸ ᱵᱟᱰᱟᱭ ᱧᱟᱢ ᱮᱱᱟ ᱵᱟᱱᱟᱨ ᱜᱚᱢᱠᱮ ᱴᱷᱮᱱ ᱠᱷᱚᱱᱟᱜ ᱜᱮ᱾ ᱚᱸᱰᱮ ᱚᱲᱯᱟᱛ ᱨᱮᱦᱮᱫ ᱦᱟᱹᱵᱤᱡ ᱛᱤᱱᱟᱹᱜ ᱴᱟ ᱥᱮᱴᱮᱨ ᱜᱟᱱ ᱞᱮᱱᱟ ᱥᱮ ᱵᱟᱝ ᱜᱟᱱ ᱞᱮᱱᱟ, ᱢᱮᱱᱠᱷᱟᱱ ᱨᱮᱦᱮᱫ ᱨᱮᱱᱟᱜ ᱢᱤᱫ ᱵᱟᱨ ᱜᱟᱵᱮ ᱨᱟᱥᱟ ᱫᱚ ᱧᱟᱢᱮᱱ ᱜᱮᱭᱟ᱾ ᱟᱨ ᱛᱤᱦᱤᱧ ᱚᱠᱛᱚ ᱦᱚᱸ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱟᱨ ᱱᱚᱝᱠᱟᱱ ᱚᱠᱛᱚ ᱨᱮ ᱟᱹᱰᱤ ᱫᱟᱢᱟᱱ ᱠᱟᱛᱷᱟ ᱢᱮᱱ ᱠᱷᱟᱹᱛᱤᱨ ᱛᱮ, ᱥᱮᱸᱫᱽᱨᱟ ᱵᱟᱵᱚᱫ ᱛᱮ, ᱵᱤᱪᱟᱹᱨ ᱵᱟᱵᱚᱫ ᱛᱮ, ᱮᱠᱫᱚᱢ ᱨᱮᱦᱮᱫ ᱨᱮᱱᱟᱜ ᱜᱟᱵᱮ ᱥᱟᱸᱥ ᱵᱟᱰᱟᱭ ᱦᱚᱪᱚ ᱞᱟᱹᱜᱤᱫ ᱛᱮ ᱵᱟᱱᱟᱨ ᱜᱚᱢᱠᱮ ᱜᱮ, ᱢᱮᱱᱫᱚ ᱫᱤᱦᱨᱤ ᱵᱟᱵᱟ ᱥᱟᱢ ᱥᱩᱱᱫᱚᱨ ᱢᱟᱱᱰᱤ ᱜᱚᱢᱠᱮ ᱟᱨ ᱯᱟᱹᱴᱷᱩᱣᱟᱹ ᱜᱟᱶᱛᱟ ᱨᱮᱱ ᱯᱷᱟᱣᱩᱱᱰᱟᱨ ᱢᱟᱱᱚᱛᱟᱱ ᱥᱩᱥᱟᱱᱛᱚ ᱥᱚᱨᱮᱱ ᱜᱚᱢᱠᱮ, ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜ ᱠᱟᱱᱟ᱾ ᱟᱨ ᱟᱵᱚ ᱵᱚᱱ ᱦᱮᱸ, ᱢᱟ ᱮᱱᱠᱷᱟᱱ᱾ ᱡᱚᱦᱟᱨ ᱜᱮ᱾ ᱟᱵᱚ ᱵᱚᱱ ᱟᱸᱡᱚᱢ ᱠᱮᱫᱟ ᱥᱮᱵᱚᱱ ᱧᱮᱞᱮᱫ ᱛᱟᱦᱮᱸᱫ ᱱᱩᱱᱟᱹᱜ ᱜᱷᱟᱹᱲᱤᱡ ᱵᱤᱪᱟᱹᱨ ᱠᱚᱨᱮᱱᱟᱜ ᱡᱟᱦᱟᱸ ᱨᱟᱫᱟ ᱢᱮᱱᱟᱜ ᱟᱠᱟᱫᱟ, ᱚᱠᱟ ᱞᱮᱠᱟ ᱦᱚᱨ ᱛᱮ ᱪᱮᱫ ᱞᱮᱠᱟ ᱠᱟᱛᱮᱫ ᱦᱩᱭᱩᱜᱚᱜᱼᱟ, ᱚᱱᱟ ᱨᱮᱱᱟᱜ ᱯᱷᱮᱰᱟᱛ ᱠᱚᱦᱚᱸ ᱱᱟᱥᱮ ᱱᱟᱥᱮ ᱫᱚᱵᱚᱱ ᱵᱟᱰᱟᱭ ᱧᱟᱢ ᱫᱟᱲᱮᱭᱟᱫᱟ᱾ ᱟᱨ ᱟᱵᱚ ᱴᱷᱤᱠ ᱦᱚᱨ ᱛᱮᱵᱚᱱ ᱛᱟᱲᱟᱢ ᱮᱫᱟ ᱥᱮ ᱮᱴᱟᱜ ᱦᱚᱨ ᱛᱮᱵᱚᱱ ᱪᱟᱞᱟᱜ ᱠᱟᱱᱟ, ᱱᱚᱣᱟ ᱛᱩᱞᱟᱹᱡᱚᱠᱷᱟ ᱨᱮᱱᱟᱜ ᱫᱟᱭᱵᱷᱟᱨ ᱢᱟ ᱥᱟᱱᱟᱢ ᱦᱚᱲᱟᱜ ᱜᱮ ᱠᱟᱱᱟ᱾ ᱟᱯᱮ ᱥᱟᱱᱟᱢ ᱠᱚᱣᱟᱜ ᱜᱮ ᱱᱚᱣᱟ ᱵᱟᱵᱚᱫ ᱛᱮ ᱩᱭᱦᱟᱹᱨ ᱨᱮᱱᱟᱜ ᱞᱟᱹᱠᱛᱤ ᱢᱮᱱᱟᱜ ᱟᱠᱟᱫᱟ᱾ ᱟᱨ ᱱᱚᱝᱠᱟ ᱜᱮ ᱟᱨᱦᱚᱸ ᱜᱟᱵᱮ ᱥᱟᱸᱥ ᱠᱚ ᱧᱟᱢ ᱞᱟᱹᱜᱤᱫ ᱛᱮ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ ᱨᱮᱱᱟᱜ ᱠᱟᱹᱢᱤ ᱦᱚᱨᱟ ᱠᱚ᱾ ᱡᱚᱦᱟᱨ᱾